ᱦᱟᱞᱮᱞᱩᱭᱟ᱾ ᱦᱟᱞᱮᱞᱩᱭᱟ᱾ ᱛᱚ ᱡᱟᱱᱟᱢ ᱫᱤᱱ ᱵᱟᱠᱷᱨᱟ ᱛᱮ ᱠᱤᱪᱷᱩ ᱠᱟᱛᱷᱟ ᱛᱮᱦᱮᱧ ᱵᱚᱱ ᱟᱸᱡᱚᱢᱟ᱾ ᱡᱚᱱᱢᱚᱫᱤᱱ ᱵᱤᱥᱚᱭ ᱨᱮ ᱟᱵᱮ ᱢᱟᱱᱮ ᱟᱡᱤ ᱥᱩᱱᱤᱵᱩ᱾ ᱦᱚᱞᱟ ᱢᱤᱫᱴᱮᱱ ᱪᱟᱨᱪ ᱨᱮ ᱤᱧ ᱪᱟᱞᱟᱣ ᱞᱮᱱᱟ᱾ ଗତକାଲି ମୁଁ ଗୋଟେ ଚର୍ଚ୍ଚକୁ ଯାଇଥିଲି। ᱟᱨ ᱚᱸᱰᱮ ᱦᱤᱱᱫᱤ ᱛᱤᱧ ᱯᱨᱚᱪᱟᱨᱮᱫ ᱛᱟᱦᱮᱸ ᱠᱟᱱᱟ᱾ ସେଠାରେ ମୁଁ ହିନ୍ଦୀରେ ପ୍ରଚାର କରୁଥିଲି। ᱟᱨ ᱡᱟᱦᱟᱸ ᱯᱨᱚᱪᱟᱨ ᱤᱧ ᱦᱤᱱᱫᱤ ᱛᱮ ᱩᱱᱤ ᱯᱨᱚᱪᱟᱨᱮᱫ ᱛᱟᱦᱮᱸ ᱠᱟᱱᱟ, ଯେଉଁ ପ୍ରଚାର ମୁଁ ହିନ୍ଦୀରେ କରୁଥିଲି, ᱟᱨ ᱚᱱᱟ ᱯᱨᱚᱪᱟᱨ ᱛᱮᱦᱮᱧ ᱟᱵᱚ ᱥᱟᱱᱛᱟᱲ ᱛᱮ ᱱᱚᱰᱮᱧ ᱯᱨᱚᱪᱟᱨ᱾ ସେଇ ପ୍ରଚାର ମୁଁ ଆଜି ସାନ୍ତାଳୀରେ କରିବି। ᱪᱮᱫᱟᱜ ᱥᱮ ᱡᱟᱱᱟᱢ ᱫᱤᱱ ᱢᱤᱫᱴᱮᱱ ᱟᱹᱰᱤ ᱜᱩᱨᱩᱛᱛᱚᱯᱩᱨᱱᱚ ᱵᱤᱥᱚᱭ ᱠᱟᱱᱟ᱾ କାହିଁକି ନା ଜନ୍ମଦିନ ଅତି ଗୁରୁତ୍ୱପୂର୍ଣ୍ଣ ଦିନ। ᱡᱤᱥᱩᱣᱟᱜ ᱡᱟᱱᱟᱢ ᱫᱤᱱ ᱜᱚᱴᱟ ᱫᱷᱟᱹᱨᱛᱤ ᱨᱮᱱ ᱦᱚᱲ ᱠᱚ ᱢᱟᱱᱟᱣ ᱵᱟᱛᱟᱣᱟ᱾ ଯୀଶୁଙ୍କ ଜନ୍ମଦିନ ସମଗ୍ର ଜଗତର ଲୋକ ପାଳନ୍ତି। ᱢᱮᱱᱠᱷᱟᱱ ᱪᱮᱫ ᱠᱚ ᱢᱟᱱᱟᱣ ᱵᱟᱛᱟᱣ ᱮᱫᱟ, ᱚᱠᱚᱭᱟᱜ ᱡᱟᱱᱟᱢ ᱫᱤᱱ ᱠᱚ ᱢᱟᱱᱟᱣ ᱵᱟᱛᱟᱣ ᱮᱫᱟ, ᱩᱱᱤ ᱫᱚ ᱵᱟᱠᱚ ᱵᱟᱲᱟᱭᱟ᱾ ହେଲେ କାହାର ଜନ୍ମଦିନ ସେମାନେ ପାଳନ କରୁଛନ୍ତି, ତାଙ୍କୁ ହିଁ ଜାଣନ୍ତି ନାହିଁ। ᱡᱤᱥᱩ ᱵᱟᱠᱚ ᱵᱟᱲᱟᱭ ᱠᱟᱫᱮᱭᱟ᱾ ଯୀଶୁଙ୍କୁ ଜାଣି ନାହାନ୍ତି। ᱢᱮᱱᱠᱷᱟᱱ ᱡᱤᱥᱩᱣᱟᱜ ᱡᱟᱱᱟᱢ ᱫᱤᱱ ᱠᱚ ᱢᱟᱱᱟᱣᱟ᱾ ହେଲେ ଯୀଶୁଙ୍କର ଜନ୍ମଦିନ ପାଳନ କରନ୍ତି। ᱤᱧ ᱛᱮᱦᱮᱧ ᱟᱯᱮ ᱡᱟᱦᱟᱸ ᱡᱟᱱᱟᱢ ᱫᱤᱱ ᱠᱟᱛᱷᱟᱧ ᱞᱟᱹᱭ ᱟᱯᱮᱭᱟ, ଆଜି ମୁଁ ଆପଣଙ୍କୁ ଯେଉଁ ଜନ୍ମଦିନ କଥା କହିବି, ᱚᱱᱟ ᱫᱚ ᱡᱤᱥᱩᱣᱟᱜ ᱡᱟᱱᱟᱢ ᱫᱤᱱ ᱵᱟᱠᱷᱨᱟ ᱫᱚ ᱵᱟᱹᱧ ᱞᱟᱹᱭ ᱟᱯᱮᱭᱟ᱾ ତାହା ଯୀଶୁଙ୍କ ଜନ୍ମଦିନ ବିଷୟରେ କହିବି ନାହିଁ। ᱚᱱᱟ ᱡᱟᱱᱟᱢ ᱫᱤᱱ ᱫᱚ ᱠᱟᱱᱟ ᱟᱯᱮᱭᱟᱜ ᱡᱟᱱᱟᱢ ᱫᱤᱱ᱾ ତାହା ହେଉଛି ଆପଣମାନଙ୍କର ଜନ୍ମଦିନ। ᱦᱟᱞᱮᱞᱩᱭᱟ᱾ ᱚᱱᱟ ᱡᱟᱱᱟᱢ ᱫᱤᱱ ᱫᱚ ᱚᱠᱚᱭᱟᱜ ᱡᱟᱱᱟᱢ ᱫᱤᱱ? ସେଇ ଜନ୍ମଦିନ କାହାର ଜନ୍ମଦିନ? ᱚᱱᱟ ᱫᱚ ᱟᱯᱮᱭᱟᱜ ᱡᱟᱱᱟᱢ ᱫᱤᱱ᱾ ତାହା ଆପଣଙ୍କର ଜନ୍ମଦିନ। ᱤᱧᱟᱹᱜ ᱡᱟᱱᱟᱢ ᱫᱤᱱ᱾ ମୋର ଜନ୍ମଦିନ। ᱜᱚᱴᱟ ᱫᱷᱟᱹᱨᱛᱤ ᱨᱮᱱ ᱥᱟᱱᱟᱢ ᱵᱤᱥᱣᱟᱥᱤ ᱠᱚᱣᱟᱜ ᱡᱟᱱᱟᱢ ᱫᱤᱱ᱾ ତାହା ଏହି ସମଗ୍ର ଜଗତର ସମଗ୍ର ବିଶ୍ୱାସୀମାନଙ୍କର ଜନ୍ମଦିନ। ᱚᱱᱟ ᱫᱚ ᱪᱮᱫ ᱞᱮᱠᱟᱱᱟᱜ ᱡᱟᱱᱟᱢ ᱫᱤᱱ ᱠᱟᱱᱟ? ତାହା କିପରି ଜନ୍ମଦିନ? ᱚᱱᱟ ᱡᱟᱱᱟᱢ ᱫᱤᱱ ᱠᱟᱛᱷᱟᱧ ᱞᱟᱹᱭ ᱟᱯᱮᱭᱟ᱾ ସେଇ ଜନ୍ମଦିନ ବିଷୟରେ କହିବି। ᱫᱩᱞᱟᱹᱲᱤᱭᱟᱹ ᱵᱚᱭᱦᱟ ᱢᱤᱥᱨᱟ ᱠᱚ, ପ୍ରିୟର ଭାଇ ଭଉଣୀମାନେ, ᱞᱩᱠ 2 ᱦᱟᱹᱴᱤᱧ ᱨᱮᱭᱟᱜ 10 ᱟᱨ 11 ᱠᱟᱹᱞᱤ ᱨᱮ ᱚᱞ ᱟᱠᱟᱱᱟ᱾ ଲୁକ 2 ଅଧ୍ୟାୟ 10 ଏବଂ 11 ପଦରେ ଲେଖା ଅଛି। ᱚᱸᱰᱮ ᱱᱚᱝᱠᱟ ᱚᱞ ᱟᱠᱟᱱᱟ᱾ ସେଠାରେ ଲେଖା ଅଛି, ᱢᱮᱱᱫᱟ, "ᱟᱞᱚᱯᱮ ᱵᱚᱛᱚᱨᱚᱜᱼᱟ᱾" ଭୟ କର ନାହିଁ। ᱚᱸᱰᱮ ᱢᱮᱱᱫᱟ, "ᱟᱞᱚᱯᱮ ᱵᱚᱛᱚᱨᱚᱜᱼᱟ᱾" ଭୟ କର ନାହିଁ। ᱟᱯᱮ ᱞᱟᱹᱜᱤᱫ ᱛᱮ ᱢᱤᱫᱴᱮᱱ ᱨᱟᱹᱥᱠᱟᱹ ᱨᱮᱭᱟᱜ ᱠᱷᱚᱵᱚᱨᱤᱧ ᱟᱹᱜᱩ ᱟᱠᱟᱫᱟ᱾ ଆପଣମାନଙ୍କ ନିମନ୍ତେ ଆନନ୍ଦର ସୁସମାଚାର ନେଇ ଆସିଅଛି। ᱟᱞᱚᱯᱮ ᱵᱚᱛᱚᱨᱚᱜᱼᱟ᱾ ଭୟ କର ନାହିଁ। ᱟᱯᱮ ᱪᱮᱫᱟᱜ ᱟᱞᱚᱯᱮ ᱵᱚᱛᱚᱨᱚᱜᱼᱟ? କାହିଁକି ଭୟ କରିବ ନାହିଁ? ᱪᱮᱫᱟᱜ ᱥᱮ ᱟᱯᱮ ᱞᱟᱹᱜᱤᱫ ᱛᱮ ᱢᱤᱫᱴᱮᱱ ᱠᱷᱚᱵᱚᱨᱤᱧ ᱟᱹᱜᱩ ᱟᱠᱟᱫᱟ᱾ କାରଣ ଆପଣଙ୍କ ନିମନ୍ତେ ଏକ ସୁସମାଚାର ଆଣିଅଛି। ᱟᱨ ᱚᱱᱟ ᱠᱷᱚᱵᱚᱨ ᱫᱚ ᱠᱟᱱᱟ ᱨᱟᱹᱥᱠᱟᱹ ᱨᱮᱱᱟᱜ ᱠᱷᱚᱵᱚᱨ᱾ ଆଉ ସେଇ ଖବର ହେଉଛି ଆନନ୍ଦର ଖବର। ᱪᱮᱫ ᱨᱮᱭᱟᱜ ᱠᱷᱚᱵᱚᱨ? ᱨᱟᱹᱥᱠᱟᱹ ᱨᱮᱱᱟᱜ ᱠᱷᱚᱵᱚᱨ᱾ ଆନନ୍ଦର ଖବର। ᱦᱟᱞᱮᱞᱩᱭᱟ᱾ ᱦᱟᱞᱮᱞᱩᱭᱟ᱾ ᱟᱯᱮ ᱞᱟᱹᱜᱤᱫ ᱛᱮ ᱢᱤᱫᱴᱮᱱ ᱠᱷᱚᱵᱚᱨ, ᱱᱤᱭᱩᱡᱽ ᱤᱧ ᱟᱹᱜᱩ ᱟᱠᱟᱫᱟ᱾ ଆପଣଙ୍କ ନିମନ୍ତେ ଏକ ଖବର ଆଣି ଆସିଛି। ᱵᱷᱟᱜᱮ ᱥᱚᱝᱵᱟᱫ ᱤᱧ ᱟᱹᱜᱩ ᱟᱠᱟᱫᱟ᱾ ସୁସମାଚାର ଆଣିଅଛି। ᱚᱱᱟ ᱵᱷᱟᱜᱮ ᱥᱚᱝᱵᱟᱫ ᱫᱚ ᱱᱚᱣᱟ ᱠᱟᱱᱟ᱾ ସେଇ ସୁସମାଚାର ଏହା। ᱚᱱᱟ ᱫᱚ ᱨᱟᱹᱥᱠᱟᱹ ᱨᱮᱱᱟᱜ ᱥᱚᱝᱵᱟᱫ᱾ ତାହା ଆନନ୍ଦର ସୁସମାଚାର। ᱚᱱᱟ ᱨᱟᱹᱥᱠᱟᱹ ᱨᱮᱱᱟᱜ ᱥᱚᱝᱵᱟᱫ ᱫᱚ ᱱᱚᱣᱟ ᱠᱟᱱᱟ᱾ ଏ ଆନନ୍ଦର ସମ୍ବାଦ ଏହା ଅଟେ। ᱡᱮ ᱟᱯᱮ ᱞᱟᱹᱜᱤᱫ ᱛᱮ, ଆପଣଙ୍କ ନିମନ୍ତେ, ᱟᱯᱮᱭᱟᱜ ᱱᱟᱜᱟᱨ ᱨᱮ, ଆପଣଙ୍କ ନଗରରେ, ᱢᱟᱱᱮ ᱡᱤᱦᱩᱫᱟ ᱱᱟᱜᱟᱨ ᱨᱮ, ଯିହୁଦା ନଗରରେ, ᱢᱟᱱᱮ ᱟᱯᱮ ᱱᱟᱜᱟᱨ, ᱟᱯᱮ ᱠᱚ ᱛᱟᱞᱟ ᱨᱮ, ଆପଣମାନଙ୍କ ମଧ୍ୟରେ ᱵᱟᱵᱟᱧᱪᱟᱣᱤᱡ ᱮ ᱡᱟᱱᱟᱢ ᱟᱠᱟᱱᱟ᱾ ଉଦ୍ଧାରକର୍ତ୍ତା ଜନ୍ମଗ୍ରହଣ କରିଅଛନ୍ତି। ᱦᱟᱞᱮᱞᱩᱭᱟ᱾ ହାଲେଲୁୟା। ᱟᱯᱮ ᱞᱟᱹᱜᱤᱫ ᱛᱮ, ଆପଣଙ୍କ ନିମନ୍ତେ, ᱟᱯᱮ ᱠᱚ ᱛᱟᱞᱟ ᱨᱮ, ଆପଣମାନଙ୍କ ମଧ୍ୟରେ ᱵᱟᱵᱟᱧᱪᱟᱣᱤᱡ ᱮ ᱡᱟᱱᱟᱢ ᱟᱠᱟᱱᱟ᱾ ଉଦ୍ଧାରକର୍ତ୍ତା ଜନ୍ମଗ୍ରହଣ କରିଅଛନ୍ତି। ᱯᱨᱚᱵᱷᱩ ᱡᱤᱥᱩᱭ ᱡᱟᱱᱟᱢ ᱟᱠᱟᱱᱟ᱾ ଯୀଶୁ ଖ୍ରୀଷ୍ଟ ଜନ୍ମଗ୍ରହଣ କରିଅଛନ୍ତି। ᱩᱱᱤ ᱫᱚ ᱠᱟᱱᱟᱭ ᱜᱚᱴᱟ ᱫᱷᱟᱹᱨᱛᱤ ᱨᱮᱱ ᱯᱟᱯᱨᱟᱝᱜᱚᱛᱤ᱾ ସେ ହେଉଛି ସମଗ୍ର ଜଗତର ଉଦ୍ଧାରକର୍ତ୍ତା। ᱜᱚᱴᱟ ᱫᱷᱟᱹᱨᱛᱤ ᱨᱮ᱾ ସମଗ୍ର ଜଗତର। ᱟᱨ ᱱᱚᱣᱟ ᱥᱚᱝᱵᱟᱫ ᱫᱚ ଏହି ସମ୍ବାଦ ᱥᱟᱱᱟᱢ ᱢᱟᱹᱱᱢᱤ ᱠᱚ ᱞᱟᱹᱜᱤᱫ ᱛᱮ ᱦᱩᱭᱩᱜᱼᱟ᱾ ସମସ୍ତଙ୍କ ନିମନ୍ତେ ହେବ। ᱪᱮᱫ ᱠᱟᱱᱟ ᱚᱱᱟ ᱥᱚᱝᱵᱟᱫ ᱫᱚ? କ'ଣ ଏଇ ସମ୍ବାଦ? ᱨᱟᱹᱥᱠᱟᱹ ᱨᱮᱱᱟᱜ ᱥᱚᱝᱵᱟᱫ᱾ ଆନନ୍ଦର ସମ୍ବାଦ। ᱨᱟᱹᱥᱠᱟᱹ ᱨᱮᱱᱟᱜ ᱥᱚᱝᱵᱟᱫ ᱫᱚ ᱪᱮᱫ ᱠᱟᱱᱟ? ଆନନ୍ଦଜନକ ସମ୍ବାଦ କ'ଣ? ᱟᱯᱮ ᱞᱟᱹᱜᱤᱫ ᱛᱮ ᱵᱟᱵᱟᱧᱪᱟᱣᱤᱡ ᱮ ᱡᱟᱱᱟᱢ ᱟᱠᱟᱱᱟ᱾ ଆପଣଙ୍କ ନିମନ୍ତେ ଉଦ୍ଧାରକର୍ତ୍ତା ଜନ୍ମଗ୍ରହଣ ᱩᱱᱤ ᱫᱚ ᱜᱚᱴᱟ ᱫᱷᱟᱹᱨᱛᱤ ᱨᱮᱱ ᱯᱟᱯᱨᱟᱝᱜᱚᱛᱤ ᱠᱟᱱᱟᱭ᱾ ସେ ସମଗ୍ର ଜଗତର ଉଦ୍ଧାରକର୍ତ୍ତା। ᱢᱮᱱᱠᱷᱟᱱ ᱩᱱᱤᱭᱟᱜ ᱡᱟᱱᱟᱢ ᱥᱟᱶᱛᱮ ᱟᱵᱚᱣᱟᱜ ᱡᱟᱱᱟᱢ ᱫᱚ ᱪᱮᱫ ᱠᱟᱱᱟ? ତାଙ୍କର ଜନ୍ମ ସହିତ ଆମର ଜନ୍ମ କ'ଣ? ᱤᱧ ᱢᱟᱧ ᱞᱟᱹᱭ ᱠᱮᱫᱟ ᱡᱮ ᱟᱵᱚᱣᱟᱜ ᱡᱟᱱᱟᱢ ᱫᱤᱱ ᱠᱟᱛᱷᱟᱧ ᱞᱟᱹᱭᱟ᱾ ମୁଁ କହିଲି ଯେ ଆମର ଜନ୍ମଦିନ ବିଷୟ। ᱛᱚ ᱩᱱᱤᱭᱟᱜ ᱡᱟᱱᱟᱢ ᱫᱤᱱ ᱥᱟᱶᱛᱮ ᱟᱵᱚᱣᱟᱜ ᱡᱟᱱᱟᱢ ᱫᱤᱱ ᱫᱚ ତାଙ୍କ ଜନ୍ମଦିନ ସହିତ ଆମର ଜନ୍ମଦିନ କାହିଁ? ᱧᱮᱞ ᱯᱮ, ᱤᱥᱥᱚᱨ ᱛᱤᱨᱮ ᱱᱚᱣᱟ ᱫᱷᱟᱹᱨᱛᱤ ᱵᱮᱱᱟᱣ ᱠᱮᱫᱟ᱾ ଦେଖନ୍ତୁ, ଈଶ୍ୱର ଯେତେବେଳେ ଏଇ ଜଗତ ସୃଷ୍ଟି କଲେ, ᱤᱥᱥᱚᱨ ᱤᱱᱟᱹ ᱛᱟᱭᱚᱢ ᱟᱫᱚᱢᱮ ᱵᱮᱱᱟᱣ ᱠᱮᱫᱮᱭᱟ᱾ ତାପରେ ସେ ଆଦମଙ୍କୁ ସୃଷ୍ଟି କଲେ। ᱟᱫᱚᱢ ᱛᱤᱨᱮ ᱱᱚᱣᱟ ᱫᱷᱟᱹᱨᱛᱤ ᱨᱮ ᱡᱟᱱᱟᱢ ᱮᱱᱟ᱾ ଆଦମ ଯେତେବେଳେ ଏଇ ଜଗତରେ ଜନ୍ମିଲେ, ᱟᱫᱚ ᱩᱱᱤ ᱟᱫᱚᱢ ᱨᱮ ᱟᱵᱚᱣᱟᱜ ᱡᱟᱱᱟᱢ ᱦᱚᱸ ᱦᱩᱭ ᱮᱱᱟ᱾ ସେଇ ଆଦମଙ୍କ ଠାରେ ଆମ୍ଭମାନଙ୍କର ଜନ୍ମ ମଧ୍ୟ ହୋଇଥିଲା। ᱟᱫᱚᱢ ᱡᱮ ᱦᱤᱞᱳᱜ, ᱢᱟᱱᱮ ᱢᱟᱱᱣᱟ ᱥᱚᱢᱟᱡᱽ ᱡᱮ ᱦᱤᱞᱳᱜ ᱠᱚ ᱡᱟᱱᱟᱢ ᱮᱱᱟ ᱚᱱᱟ ᱫᱷᱟᱹᱨᱛᱤ ᱨᱮ, ଆଦମଙ୍କ ସହିତ ମନୁଷ୍ୟ ଜାତି ଯେଉଁ ଦିନ ଜନ୍ମଗ୍ରହଣ କଲେ, ᱟᱨ ᱮᱱ ᱦᱤᱞᱳᱜ ᱜᱮ ᱟᱵᱚᱣᱟᱜ ᱦᱚᱸ ᱡᱟᱱᱟᱢ ᱦᱩᱭ ᱠᱟᱱᱟ᱾ ସେଇ ଦିନ ହିଁ ଆମ୍ଭମାନଙ୍କର ଜନ୍ମ ହୋଇଅଛି। ᱦᱟᱞᱮᱞᱩᱭᱟ᱾ ᱦᱟᱞᱮᱞᱩᱭᱟ᱾ ᱛᱚ ᱟᱫᱚᱢ ᱛᱤᱨᱮ ᱤᱥᱚᱨᱮ ᱵᱮᱱᱟᱣ ᱠᱮᱫᱮᱭᱟ᱾ ଆଦମକୁ ଯେତେବେଳେ ଈଶ୍ୱର ସୃଷ୍ଟି କଲେ, ᱢᱟᱱᱣᱟ ᱡᱟᱹᱛᱤ ᱛᱤᱨᱮᱠᱚ ᱥᱤᱨᱡᱟᱹᱣ ᱮᱱᱟ᱾ ମାନବ ଜାତି ଯେତେବେଳେ ସୃଷ୍ଟି କରାଗଲେ, ᱩᱱ ᱨᱮᱜᱮ ᱟᱵᱚᱣᱟᱜ ᱡᱚᱱᱚᱢ ᱦᱚᱸ ᱦᱩᱭ ᱟᱠᱟᱱ ᱛᱟᱦᱮᱸ ᱠᱟᱱᱟ᱾ ସେଇ ଦିନ ଆମମାନଙ୍କର ଜନ୍ମ ହୋଇଅଛି। ᱩᱱ ᱨᱮᱜᱮ ᱟᱵᱚᱣᱟᱜ ᱟᱠᱨᱤᱛᱤ ᱫᱚ ᱵᱮᱱᱟᱣ ᱟᱠᱟᱱ ᱛᱟᱦᱮᱸ ᱠᱟᱱᱟ᱾ ସେଇ ଦିନ ହିଁ ଆମମାନଙ୍କ ଆକୃତି ଗଢ଼ା ଯାଇଅଛି। ᱤᱥᱚᱨᱟᱜ ᱱᱚᱣᱟ ᱚᱱᱟ ᱛᱤ ᱨᱮᱭᱟᱜ ᱤᱭᱟᱹ ᱨᱮ ᱛᱟᱞᱩ ᱨᱮ ᱟᱵᱚᱣᱟᱜ ᱪᱮᱦᱨᱟ ᱫᱚ ᱮᱱ ᱦᱤᱞᱳᱜ ᱨᱮᱜᱮ ᱤᱥᱚᱨᱮ ᱵᱮᱱᱟᱣ ᱴᱷᱤᱠ ᱟᱠᱟᱫ ᱛᱟᱦᱮᱸ ᱠᱟᱱᱟ᱾ ଈଶ୍ୱର ସେଇ ଦିନ ତାଙ୍କ ହାତ ପାପୁଲିରେ ଆମର ଚେହେରା ଗଢ଼ିଥିଲେ। ᱦᱮᱸ, ᱟᱵᱚ ᱪᱮᱫ ᱞᱮᱠᱟ ᱵᱚᱱ ᱧᱮᱞᱚᱜᱼᱟ, ᱟᱵᱚᱣᱟᱜ ᱪᱮᱦᱨᱟ ᱪᱮᱫ ᱞᱮᱠᱟ ᱦᱩᱭᱩᱜᱼᱟ, ᱚᱠᱚᱭ ᱚᱠᱟ ᱞᱮᱠᱟ ᱵᱚᱱ ᱥᱟᱡᱟᱜᱼᱟ, ᱚᱱᱟ ᱠᱚᱫᱚ ᱮᱱ ᱦᱤᱞᱳᱜ ᱨᱮᱜᱮ ᱤᱥᱚᱨ ᱟᱫᱚᱢ ᱟᱭᱟᱜ ᱛᱤ ᱨᱮ, ᱩᱱᱤ ᱫᱚ ᱟᱭᱟᱜ ᱛᱤ ᱨᱮᱱᱟᱜ ᱛᱟᱹᱞᱩ ᱨᱮ ᱟᱵᱚ ᱫᱚᱭ ᱜᱚᱲᱟᱣ ᱞᱮᱫ ᱵᱚᱱᱟ, ᱵᱮᱱᱟᱣ ᱞᱮᱫ ᱵᱚᱱᱟ᱾ ଆଉ ଆମମାନଙ୍କର ଚେହେରା କିପରି ହେବ, ଆମମାନେ କିପରି ଦିଶିବୁ, ତାଙ୍କ ହାତ ପାପୁଲିରେ ସେଇ ଦିନ ଆମମାନଙ୍କୁ ଗଢ଼ିଥିଲେ। ᱟᱨ ᱚᱱᱟ ᱦᱚᱛᱮᱡ ᱛᱮᱜᱮ ᱟᱵᱚ ᱫᱚ ᱱᱚᱣᱟ ᱫᱷᱟᱹᱨᱛᱤ ᱨᱮᱵᱚᱱ ᱦᱮᱡ ᱫᱟᱲᱮ ᱠᱟᱣᱫᱟ ᱥᱮ ᱡᱚᱱᱢᱚ ᱦᱩᱭ ᱟᱠᱟᱱ ᱛᱟᱵᱚᱱᱟ᱾ ଏଥି ନିମନ୍ତେ ଆମେମାନେ ଏଇ ଜଗତକୁ ଆସିଅଛୁ ଏବଂ ଜନ୍ମଗ୍ରହଣ କରିଅଛୁ। ᱟᱯᱮ ᱫᱚ ᱱᱚᱣᱟ ᱫᱚ ᱟᱞᱚᱯᱮ ᱢᱚᱱᱮᱭᱟ ᱡᱮ ᱤᱧ ᱟᱭᱳ ᱵᱟᱵᱟ ᱦᱚᱛᱮᱡ ᱛᱮ ᱤᱧ ᱫᱚ ᱱᱚᱣᱟ ᱫᱷᱟᱹᱨᱛᱤ ᱨᱮ ᱡᱚᱱᱢᱚ ᱦᱩᱭᱮᱱ ᱛᱤᱧᱟᱹ᱾ ଆପଣମାନେ ଏପରି ଭାବନ୍ତୁ ନାହିଁ ଯେ ମୁଁ ପିତାମାତାଙ୍କ ଦ୍ୱାରା ମୁଁ ଏଇ ଜଗତରେ ଜନ୍ମ ଗ୍ରହଣ କରିଅଛି। ᱟᱭᱳ ᱵᱟᱵᱟ ᱫᱚ ᱢᱤᱫᱴᱮᱱ ᱢᱟᱫᱽᱫᱷᱚᱢ ᱠᱟᱱᱟ ᱠᱤᱱ᱾ ପିତାମାତା ଏକ ମାଧ୍ୟମ ଅଟନ୍ତି। ᱟᱨ ᱤᱥᱚᱨ ᱩᱱᱠᱤᱱ ᱫᱚ ᱟᱢ ᱱᱚᱣᱟ ᱫᱷᱟᱹᱨᱛᱤ ᱨᱮ ᱟᱹᱜᱩ ᱢᱮ ᱞᱟᱹᱜᱤᱫ ᱛᱮ ᱟᱢᱨᱮᱱ ᱟᱭᱳ ᱵᱟᱵᱟ ᱫᱚ ᱢᱟᱫᱽᱫᱷᱚᱢ ᱞᱮᱠᱟᱭ ᱵᱮᱵᱚᱦᱟᱨ ᱠᱮᱫ ᱠᱤᱱᱟ᱾ ଈଶ୍ୱର ଆପଣଙ୍କୁ ଏଇ ଜଗତକୁ ଆଣିବା ନିମନ୍ତେ ପିତାମାତାଙ୍କୁ ବ୍ୟବହାର କଲେ। ᱱᱚᱣᱟᱴᱟᱜ ᱠᱟᱛᱷᱟ ᱫᱚ ᱟᱹᱰᱤ ᱵᱮᱥ ᱴᱷᱤᱠ ᱛᱮ ᱟᱯᱮ ᱵᱩᱡᱷᱟᱹᱣ ᱛᱟᱵᱚᱱ ᱯᱮ᱾ ଏଇ ବାକ୍ୟ ଆପଣମାନେ ଅତି ଉତ୍ତମ ଭାବରେ ବୁଝନ୍ତୁ। ᱟᱢᱟᱜ ᱥᱤᱨᱡᱟᱹᱣ ᱫᱚ ᱛᱮᱦᱮᱧ ᱫᱚ ᱵᱟᱝ ᱦᱩᱭ ᱟᱠᱟᱱᱟ᱾ ଆପଣଙ୍କ ସୃଷ୍ଟି ଆଜି ହୋଇନାହିଁ। ᱟᱢᱟᱜ ᱪᱮᱦᱨᱟ ᱨᱮᱱᱟᱜ ᱟᱠᱨᱤᱛᱤ ᱫᱚ ᱱᱤᱛᱚᱜ ᱫᱚ ᱵᱟᱝ ᱵᱮᱱᱟᱣ ᱟᱠᱟᱱᱟ᱾ ଆପଣଙ୍କ ଚେହେରାର ଆକୃତି ଆଜି ଗଢ଼ା ଯାଇ ନାହିଁ। ᱢᱮᱱᱠᱷᱟᱱ ᱟᱢᱟᱜ ᱪᱮᱦᱨᱟ ᱨᱮᱱᱟᱜ ᱟᱠᱨᱤᱛᱤ ᱫᱚ ᱡᱮ ᱦᱤᱞᱳᱜ ᱢᱟᱱᱣᱟ ᱥᱚᱢᱟᱡᱽ, ᱢᱟᱱᱚᱵ ᱡᱟᱹᱛᱤ ᱤᱥᱚᱨᱮ ᱵᱮᱱᱟᱣ ᱠᱮᱫ ᱠᱚᱣᱟ, ᱮᱱ ᱦᱤᱞᱳᱜ ᱨᱮᱜᱮ ᱤᱥᱚᱨᱟᱜ ᱛᱤ ᱨᱮ ᱩᱱᱤ ᱫᱚᱭ ᱥᱟᱡᱟᱣ ᱞᱮᱫ ᱢᱮᱭᱟ, ᱵᱮᱱᱟᱣ ᱞᱮᱫ ᱢᱮᱭᱟ᱾ ଆପଣଙ୍କ ମୁଖମଣ୍ଡଳ ଯେଉଁଦିନ ଈଶ୍ୱର ମାନବ ଜାତିକୁ ସୃଷ୍ଟି କରୁଥିଲେ, ସେଇଦିନ ଆପଣଙ୍କ ମୁଖମଣ୍ଡଳ ଗଢ଼ିଥିଲେ। ᱟᱨ ᱚᱠᱟ ᱵᱚᱪᱷᱚᱨ ᱨᱮ ᱟᱢ ᱱᱚᱣᱟ ᱫᱷᱟᱹᱨᱛᱤ ᱨᱮᱢ ᱦᱤᱡᱩᱜᱼᱟ, ᱚᱱᱟ ᱠᱚ ᱫᱤᱱ ᱠᱚ, ᱰᱮᱴ ᱠᱚ ᱤᱥᱚᱨ ᱫᱚ ᱮᱱ ᱦᱤᱞᱳᱜ ᱨᱮᱜᱮ ᱴᱷᱤᱠ ᱩᱛᱟᱹᱨ ᱟᱠᱟᱫ ᱛᱟᱦᱮᱸ ᱠᱟᱱᱟ᱾ କେବେ କେଉଁ ବର୍ଷରେ ଆପଣ ଏଇ ଜଗତକୁ ଆସିବେ, ସେଇ ଡେଟ୍ ମଧ୍ୟ ଈଶ୍ୱର ଆଗରୁ ଫିକ୍ସ କରି ରଖିଥିଲେ। ᱟᱢᱮᱱ, ᱦᱟᱞᱮᱞᱩᱭᱟ᱾ ᱦᱟᱞᱮᱞᱩᱭᱟ᱾ ᱚᱱᱟ ᱠᱚᱫᱚ ᱤᱥᱚᱨ ᱡᱚᱛᱚ ᱠᱤᱪᱷᱩ ᱚᱱᱠᱟ ᱥᱮᱴᱤᱝ ᱠᱟᱛᱮ ᱮ ᱫᱚᱦᱚ ᱞᱮᱫᱟ᱾ ଏଇ ସବୁ ଈଶ୍ୱର ସେଟିଂ କରି ରଖିଥିଲେ। ᱱᱤᱭᱟᱹ ᱛᱟᱭᱚᱢ ᱦᱚᱸ ᱱᱚᱣᱟ ᱫᱷᱟᱹᱨᱛᱤ ᱨᱮ ᱛᱤᱱᱟᱹᱜ ᱢᱟᱹᱱᱢᱤ ᱠᱚ ᱦᱤᱡᱩᱜᱼᱟ, ᱡᱚᱱᱚᱢ ᱠᱚ ᱦᱟᱛᱟᱣᱟ, ଏହା ପରେ ମଧ୍ୟ ଏ ଜଗତରେ ଯେତେ ଲୋକ ଜନ୍ମିବେ ଏବଂ ଆସିବେ, ᱩᱱᱠᱩ ᱥᱟᱱᱟᱢ ᱠᱚᱣᱟᱜ ᱰᱮᱴ, ᱴᱟᱭᱤᱢ, ᱵᱚᱪᱷᱚᱨ, ᱡᱚᱛᱚ ᱠᱤᱪᱷᱩ ᱤᱥᱥᱚᱨ ᱫᱚ ᱢᱟᱲᱟᱝ ᱠᱷᱚᱱᱮ ᱚᱞ ᱫᱚᱦᱚ ᱟᱠᱟᱫᱟ᱾ ସେମାନଙ୍କର ସମୟ, କାଳ ଏବଂ ତିଥି ସବୁ ଈଶ୍ୱର ଆଗରୁ ସେ ସବୁ ମନୋନୀତ କରିଅଛନ୍ତି। ᱦᱮᱸ, ᱱᱤᱭᱳᱜ ᱠᱟᱛᱮ, ᱱᱤᱡᱩᱠᱛᱚ ᱠᱚᱨᱮ ᱨᱟᱠᱷᱤᱪᱚᱱᱛᱤ᱾ ᱦᱮᱸ, ᱛᱚ ᱟᱵᱚᱣᱟᱜ ᱥᱟᱱᱟᱢ ᱰᱟᱴᱟ ᱤᱥᱥᱚᱨ ᱫᱚ ᱮᱱ ᱦᱤᱞᱳᱜ ᱨᱮᱜᱮ ᱵᱮᱱᱟᱣ ᱟᱠᱟᱫ ᱛᱟᱦᱮᱸ ᱠᱟᱱᱟ᱾ ଆମମାନଙ୍କର ସବୁ ବିବରଣୀ ସେଇଦିନ ଈଶ୍ୱର କରିଥିଲେ। ᱟᱵᱚᱣᱟᱜ ᱯᱷᱳᱴᱳ ᱥᱟᱶᱛᱮ, ଆମ୍ଭମାନଙ୍କର ଫଟୋ ସହିତ, ᱟᱵᱚᱣᱟᱜ ᱯᱩᱨᱟᱹ ᱪᱮᱦᱨᱟ ᱥᱟᱶᱛᱮ, ଆମ୍ଭମାନଙ୍କ ମୁଖମଣ୍ଡଳ ସହିତ, ᱟᱵᱚᱣᱟᱜ ᱚᱱᱟ ᱯᱷᱤᱝᱜᱟᱨ, ᱚᱱᱟ ᱤᱭᱟᱹ ᱪᱮᱫ ᱠᱚ ᱢᱮᱛᱟᱜᱼᱟ, ᱚᱱᱟ ᱥᱟᱶᱛᱮ, ᱚᱱᱟ ᱚᱱᱮ ᱠᱚ ᱟᱫᱷᱟᱨ ᱵᱮᱱᱟᱣ ᱥᱚᱢᱚᱭ ᱠᱚ ᱡᱚᱛᱚ ᱠᱟᱹᱴᱩᱵ ᱠᱚ ᱪᱷᱟᱯᱟ ᱦᱚᱪᱚ ᱵᱚᱱ ᱫᱚ, ᱚᱱᱟ ᱠᱚ ᱥᱟᱶᱛᱮ, ଆଉ ସେଇ ଫିଙ୍ଗର ପ୍ରିଣ୍ଟ ସହିତ, ᱢᱮᱫ ᱨᱮᱭᱟᱜ ᱥᱟᱱᱟᱢ ᱚᱱᱟ ᱤᱭᱟᱹ ᱠᱚ ᱥᱟᱶᱛᱮ, ଚକ୍ଷୁର ରେଟିନା ସହିତ, ᱚᱱᱟ ᱥᱟᱱᱟᱢ ᱠᱚ ᱢᱤᱫ ᱥᱟᱶᱛᱮ ᱤᱥᱥᱚᱨ ᱫᱚ ᱮᱱ ᱦᱤᱞᱳᱜ ᱨᱮᱜᱮ ᱚᱸᱰᱮ ᱮᱠᱫᱚᱢ ᱯᱩᱨᱟᱹᱭ ᱨᱮᱰᱤ ᱟᱠᱟᱫᱟ᱾ ଆଉ ସମସ୍ତ ବିଷୟ ସେଇଦିନ ଆମ୍ଭମାନଙ୍କ ନିମନ୍ତେ ସେ ରେଡି କରି ᱤᱥᱥᱚᱨ ᱫᱚ ᱢᱤᱫ ᱫᱷᱟᱣ ᱜᱮ ᱠᱟᱹᱢᱤᱭᱟ, ᱵᱟᱨ ᱵᱟᱨ ᱫᱚ ᱵᱟᱭ ᱠᱟᱹᱢᱤᱭᱟ᱾ ଈଶ୍ୱର ଏକାଥରେ କାର୍ଯ୍ୟ କରନ୍ତି, ବାର ବାର କାର୍ଯ୍ୟ କରନ୍ତି ᱟᱸᱡᱚᱢ ᱯᱮ, ᱟᱹᱰᱤ ᱫᱷᱮᱭᱟᱱ ᱟᱛᱮ ᱟᱸᱡᱚᱢ ᱯᱮ᱾ ଏହା ଉତ୍ତମ ଭାବରେ ଶୁଣନ୍ତୁ, ଧ୍ୟାନ ଦେଇ। ᱛᱤᱦᱤᱧ ᱡᱩᱫᱤ ᱢᱤᱫᱴᱮᱱ ᱜᱤᱫᱽᱨᱟᱹ ᱱᱚᱣᱟ ᱫᱷᱟᱹᱨᱛᱤ ᱨᱮ ᱡᱟᱱᱟᱢᱮ ᱦᱟᱛᱟᱣ ᱠᱮᱫᱟ, ଆଜି ଯଦି ଗୋଟେ ପିଲା ଏଇ ଜଗତରେ ଜନ୍ମ ଗ୍ରହଣ କରୁଅଛି, ᱛᱟᱦᱞᱮ ᱚᱱᱟ ᱨᱮᱱᱟᱜ ᱛᱟᱨ ᱢᱟᱱᱮ ᱫᱚ ᱱᱚᱣᱟ ᱫᱚ ᱵᱟᱝ ᱠᱟᱱᱟ ᱡᱮ ᱤᱥᱥᱚᱨ ᱮᱱ ᱦᱤᱞᱳᱜ ᱜᱮ ᱩᱱᱤ ᱞᱟᱹᱜᱤᱫ ᱛᱮ ᱠᱟᱹᱢᱤ, ᱩᱱᱤ ᱡᱟᱱᱟᱢ ᱮᱢᱟᱭ ᱞᱟᱹᱜᱤᱫ ᱛᱮ ᱠᱟᱹᱢᱤ ᱠᱮᱫᱟ ᱟᱨ ᱩᱱᱤ ᱡᱚᱱᱢᱚᱭ ᱮᱢᱟ ᱫᱮᱭᱟ᱾ ଆଉ ଏହା ମାନେ ନୁହେଁ ଯେ ସେଇଦିନ ହିଁ ତାକୁ ଏଇ ଜଗତକୁ ପଠାଇଲେ ଏବଂ ସେଇଦିନ ତାକୁ ସୃଷ୍ଟି କଲେ। ᱚᱱᱟ ᱞᱟᱹᱜᱤᱫ ᱛᱮ ᱤᱥᱥᱚᱨ ᱮᱱ ᱦᱤᱞᱳᱜ ᱜᱮ ᱠᱟᱹᱢᱤ ᱠᱮᱫᱟ, ᱚᱱᱠᱟ ᱫᱚ ᱵᱟᱝ ᱠᱟᱱᱟ᱾ ସେଇଦିନ ହିଁ କାର୍ଯ୍ୟ କଲେ, ଏପରି ନୁହେଁ। ᱢᱮᱱᱠᱷᱟᱱ ᱫᱚ ᱤᱥᱥᱚᱨ ᱫᱚ ᱢᱤᱫ ᱫᱤᱱ ᱨᱮ ᱠᱟᱹᱢᱤ ᱯᱩᱨᱟᱹᱣ ᱟᱠᱟᱫ ᱛᱟᱭᱟ᱾ ହେଲେ ଈଶ୍ୱର ଏକାଥରେ ତାଙ୍କ କାର୍ଯ୍ୟ ସମାପ୍ତ କରି ᱡᱮ ᱦᱤᱞᱳᱜ ᱢᱟᱱᱣᱟ ᱡᱟᱹᱛᱤ ᱟᱫᱚᱢᱮ ᱵᱮᱱᱟᱣ ᱠᱮᱫᱮᱭᱟ, ଯେବେ ମାନବ ଜାତି ଆଦମକୁ ସେ ସୃଷ୍ଟି କଲେ, ᱟᱨ ᱮᱱ ᱦᱤᱞᱳᱜ ᱨᱮᱜᱮ ᱤᱥᱥᱚᱨ ᱫᱚ ᱱᱚᱣᱟ ᱫᱷᱟᱹᱨᱛᱤ ᱨᱮᱱ ᱥᱟᱱᱟᱢ ᱢᱟᱹᱱᱢᱤ ᱠᱚᱣᱟᱜ ᱟᱠᱨᱤᱛᱤ, ᱟᱠᱚᱣᱟᱜ ᱪᱮᱦᱨᱟ ᱮᱱ ᱦᱤᱞᱳᱜ ᱨᱮᱜᱮ ᱩᱱᱤ ᱫᱚ ᱵᱮᱱᱟᱣ ᱴᱷᱤᱠ ᱟᱠᱟᱫᱟ, ᱰᱮᱴ ᱥᱟᱶᱛᱮ, ᱵᱚᱪᱷᱚᱨ ᱥᱟᱶᱛᱮ᱾ ସେଇଦିନ ସମସ୍ତଙ୍କର ଆକୃତି, ଡେଟ୍ ଏବଂ କାଳ ତିଥି ସହିତ ସେ ସବୁ କିଛି ଯୋଜନା କରି ᱟᱯᱮ ᱚᱠᱚᱭ ᱚᱠᱟ ᱵᱚᱪᱷᱚᱨ ᱨᱮ, ᱡᱟᱦᱟᱸᱭ ᱜᱮ ᱡᱟᱦᱟᱸ ᱵᱚᱪᱷᱚᱨ ᱨᱮᱯᱮ ᱡᱟᱱᱟᱢ, ᱱᱚᱣᱟ ᱫᱷᱟᱹᱨᱛᱤ ᱨᱮᱯᱮ ᱡᱟᱱᱟᱢ ᱯᱮ ᱧᱟᱢ ᱟᱠᱟᱫᱟ, ଯେଉଁମାନେ ଯେଉଁ ବର୍ଷରେ ଆପଣମାନେ ଜନ୍ମ ଗ୍ରହଣ ପାଇଅଛନ୍ତି, ᱢᱮᱱᱠᱷᱟᱱ ᱫᱚ ᱚᱱᱟ ᱫᱚ, ᱚᱱᱟ ᱯᱞᱮᱱ ᱫᱚ ᱚᱱᱟ ᱵᱚᱪᱷᱚᱨ ᱨᱮᱭᱟᱜ ᱫᱚ ᱵᱟᱝ ᱠᱟᱱᱟ᱾ ସେଇ ଯୋଜନା ସେଇ ବର୍ଷର ନୁହେଁ। ᱰᱟᱠᱛᱟᱨ ᱠᱚ ᱱᱚᱝᱠᱟ ᱠᱚ ᱢᱮᱱᱟ, ଡକ୍ଟରମାନେ ଏପରି କହନ୍ତି, ᱯᱷᱮᱢᱮᱞᱤ ᱯᱞᱮᱱᱤᱝ᱾ Family plan. ᱢᱟᱱᱮ ᱜᱤᱫᱽᱨᱟᱹ ᱩᱰᱩᱠ ᱞᱟᱹᱜᱤᱫ ᱛᱮ ᱯᱷᱮᱢᱮᱞᱤ ᱯᱞᱮᱱᱤᱝ ᱠᱚ ᱵᱮᱱᱟᱣ ᱦᱚᱪᱚ ᱠᱚ, ᱵᱮᱱᱟᱣ ᱠᱟᱛᱷᱟ ᱠᱚ ᱨᱚᱲᱟ, ᱱᱚᱝᱠᱟ ᱣᱟᱨᱰ ᱠᱚ ᱤᱭᱩᱡᱟ᱾ ଗୋଟେ ପିଲା ଜନ୍ମିବା ନିମନ୍ତେ ଗୋଟେ ଫ୍ୟାମିଲି ପ୍ଲାନିଂ ଗୋଟେ ତିଆରି କରନ୍ତି। ᱚᱱᱟ ᱫᱚ ᱰᱟᱠᱛᱟᱨ ᱠᱚᱣᱟᱜ ᱵᱷᱟᱥᱟ ᱠᱟᱱᱟ᱾ ଏଇ ଭାଷା ଡକ୍ଟରଙ୍କର। ᱚᱱᱟ ᱫᱚ ᱢᱮᱰᱤᱠᱮᱞ ᱥᱟᱭᱮᱱᱥ ᱟᱜ ᱵᱷᱟᱥᱟ ᱠᱟᱱᱟ᱾ ଏହା ମେଡିକାଲ ସାଇନ୍ସର ଭାଷା। ᱢᱮᱱᱠᱷᱟᱱ ᱤᱥᱚᱨᱟᱜ ᱵᱷᱟᱥᱟ ᱫᱚ ᱚᱱᱟ ᱫᱚ ᱵᱟᱝ ᱠᱟᱱᱟ᱾ ହେଲେ ଈଶ୍ୱରଙ୍କର ଭାଷା ଏହା ନୁହେଁ। ᱤᱥᱚᱨᱟᱜ ᱵᱷᱟᱥᱟ ᱫᱚ ᱱᱚᱣᱟ ᱠᱟᱱᱟ᱾ ଈଶ୍ୱରଙ୍କ ଭାଷା ଏହା। ᱡᱮ ᱢᱤᱫ ᱫᱤᱱ ᱨᱮ ᱤᱥᱚᱨ ᱥᱟᱱᱟᱢ ᱢᱟᱱᱣᱟ ᱥᱚᱢᱟᱡᱽ ᱮ ᱵᱮᱱᱟᱣ ᱟᱠᱟᱫ ᱵᱚᱱ ᱛᱟᱦᱮᱸ ᱠᱟᱱᱟ᱾ ᱦᱟᱞᱮᱞᱩᱭᱟ᱾ ଏକା ଦିନେ ସମଗ୍ର ମାନବ ଜାତି ସୃଷ୍ଟି କରିଥିଲେ। ᱟᱨ ᱚᱠᱚᱭᱟᱜ ᱚᱠᱟ ᱚᱠᱛᱚ ᱚᱱᱟ ᱥᱮᱴ ᱟᱠᱟᱱᱟ, ଯାହାର ଯେଉଁ କାଳ ସ୍ଥିତି ନିରୂପଣ କରାଯାଇଥିଲା, ᱴᱷᱤᱠ ᱚᱱᱟ ᱚᱠᱛᱚ ᱨᱮ, ᱚᱱᱟ ᱰᱮᱴ ᱨᱮ, ᱚᱱᱟ ᱵᱚᱪᱷᱚᱨ ᱨᱮ ᱩᱱᱤ ᱫᱚ ᱱᱚᱣᱟ ᱫᱷᱟᱹᱨᱛᱤ ᱨᱮ ᱡᱚᱱᱚᱢᱮ ᱧᱟᱢ ᱮᱫᱟ᱾ ସେଇ କାଳ, ସେଇ ତିଥିରେ ହିଁ ସେ ଏଇ ଜଗତରେ ଜନ୍ମ ଗ୍ରହଣ, ଜନ୍ମ ଅଛି। ᱟᱨ ᱩᱱᱤ ᱟᱭᱳ ᱵᱟᱵᱟ ᱦᱚᱛᱮᱡ ᱛᱮᱜᱮ ᱡᱚᱱᱚᱢᱮ ᱧᱟᱢ ᱮᱫᱟ᱾ ସେଇ ପିତାମାତାଙ୍କ ଦ୍ୱାରା ସେ ଜନ୍ମ ଗ୍ରହଣ। ᱡᱟᱦᱟᱸᱭ ᱞᱟᱹᱜᱤᱫ ᱛᱮ ᱤᱥᱚᱨ ᱢᱟᱲᱟᱝ ᱠᱷᱚᱱᱮ ᱥᱮᱴ ᱫᱚᱦᱚ ᱟᱠᱟᱫᱮᱭᱟ᱾ ଯାହାଙ୍କ ଦ୍ୱାରା ଈଶ୍ୱର ଯୋଜନା କରି ରଖିଥିଲେ। ᱚᱱᱟᱛᱮ ᱡᱟᱦᱟᱸᱭ ᱠᱚ ᱟᱭᱳ ᱵᱟᱵᱟ ᱱᱚᱰᱮ ᱢᱮᱱᱟᱜ ᱯᱮᱭᱟ, ଯୋଉ ପିତାମାତା ଏଠାରେ ଅଛନ୍ତି, ᱜᱤᱫᱽᱨᱟᱹ ᱠᱚ ᱵᱟᱠᱷᱨᱟ ᱛᱮ ᱱᱚᱝᱠᱟ ᱚᱫᱷᱤᱠᱟᱨ ᱟᱞᱚᱯᱮ ᱩᱫᱩᱜᱟ ᱡᱮ ᱱᱩᱭ ᱫᱚ ᱤᱧ ᱨᱮᱱ ᱜᱤᱫᱽᱨᱟᱹ ᱠᱟᱱᱟᱭ, ᱤᱧ ᱜᱤᱨᱡᱟᱹ ᱵᱟᱹᱧ ᱥᱮᱱ ᱦᱚᱪᱚᱭᱟ, ᱯᱨᱟᱨᱛᱷᱚᱱᱟ ᱵᱟᱹᱧ ᱥᱮᱱ ᱦᱚᱪᱚᱭᱟ, ᱦᱤᱱᱟᱹ ᱵᱟᱹᱧ ᱦᱚᱪᱚᱭᱟ, ᱚᱱᱠᱟ ᱫᱚ ᱛᱤᱥ ᱜᱮ ᱟᱞᱚᱯᱮ ᱵᱷᱩᱞᱟ᱾ ସେଇ ପିତାମାତା ମାନେ ଏପରି ଚିନ୍ତା କରନ୍ତୁ ନାହିଁ ଯେ ଏଇ ପିଲାଟି ମୋର, ମୁଁ ତାକୁ ଗିର୍ଜା ଯିବାକୁ ଦେବି ନାହିଁ, ମୁଁ ତାକୁ ଅମୁକ ଜାଗା ଯିବାକୁ ଦେବି ନାହିଁ, ଏପରି ଅଧିକାର ଦେଖାନ୍ତୁ ନାହିଁ। ᱤᱧ ᱡᱟᱦᱟᱸ ᱴᱷᱮᱱᱤᱧ ᱠᱷᱚᱡᱚᱜᱼᱟ ᱚᱸᱰᱮ ᱜᱮ ᱪᱟᱞᱟᱜᱼᱟ, ᱵᱟᱠᱷᱟᱱ ᱫᱚ ᱵᱟᱭ ᱥᱮᱱᱚᱜᱼᱟ, ᱚᱱᱠᱟ ᱫᱚ ᱟᱞᱚᱯᱮ ᱢᱚᱱᱮᱭᱟ᱾ ମୁଁ ଯେଠାରେ ଇଚ୍ଛା କରିବି ସେଠାକୁ ଯିବ, ଆଉ ଅନ୍ୟ ଜାଗାକୁ ଯାଇପାରିବ ନାହିଁ, ସେପରି ଇଚ୍ଛା କରନ୍ତୁ ନାହିଁ। ᱟᱢ ᱫᱚ ᱪᱤᱞᱤ ᱜᱮ ᱵᱟᱝ ᱠᱟᱱᱟᱢ᱾ ଆପଣ କେହି ନୁହନ୍ତି। ᱟᱢ ᱫᱚ ᱢᱤᱫᱴᱮᱱ ᱢᱟᱫᱽᱫᱷᱚᱢ ᱠᱟᱱᱟᱢ, ᱢᱟᱫᱽᱫᱷᱚᱢ᱾ ଆପଣ ଜଣେ ମାଧ୍ୟମ ଅଟନ୍ତି। ᱟᱢᱟᱜ ᱢᱟᱫᱽᱫᱷᱚᱢ ᱛᱮ ᱤᱥᱚᱨ ᱩᱱᱤ ᱫᱚ ᱱᱚᱣᱟ ᱫᱷᱟᱹᱨᱛᱤ ᱨᱮ ᱵᱷᱮᱡᱟ ᱟᱠᱟᱫᱮᱭᱟ᱾ ଆପଣଙ୍କ ମାଧ୍ୟମରେ ତାକୁ ଏଇ ଜଗତକୁ ପଠାଇଲେ। ᱤᱧ ᱱᱚᱣᱟ ᱫᱷᱟᱹᱨᱛᱤ ᱨᱮ ᱦᱤᱡᱩᱜ ᱞᱟᱹᱜᱤᱫ ᱛᱮ ᱤᱥᱚᱨ ᱡᱟᱦᱟᱸ ᱯᱞᱮᱱ ᱮ ᱵᱮᱱᱟᱣ ᱞᱮᱫᱟ ᱟᱫᱚᱢ ᱚᱠᱛᱚ ᱨᱮ, ଆଉ ମୁଁ ଏଇ ଜଗତକୁ ଆସିବା ନିମନ୍ତେ ଏ ଯୋଉ ଯୋଜନା ଈଶ୍ୱର ସୃଷ୍ଟି କରିଥିଲେ ସେ ଆଦମଙ୍କ ଠାରେ, ᱟᱨ ᱚᱱᱟ ᱯᱞᱮᱱ ᱥᱟᱠᱥᱮᱥ ᱞᱟᱹᱜᱤᱫ ᱛᱮ ᱤᱥᱚᱨ ᱫᱚ ᱤᱧ ᱨᱮᱱ ᱟᱭᱳ ᱵᱟᱵᱟᱭ ᱵᱮᱵᱚᱦᱟᱨ ᱞᱮᱫ ᱠᱤᱱᱟ᱾ ସେଇ ଯୋଜନା ସଫଳ କରିବା ନିମନ୍ତେ ଆଉ ଈଶ୍ୱର ମୋ ପିତାମାତାଙ୍କୁ ବ୍ୟବହାର କଲେ। ᱱᱚᱣᱟ ᱠᱟᱛᱷᱟ ᱤᱧ ᱫᱚ ᱛᱤᱥᱤᱧ ᱵᱟᱲᱟᱭ ᱠᱮᱫᱟ, ଏଇ କଥା ମୁଁ ଯେତେବେଳେ ଜାଣିଲି, ᱮᱱ ᱦᱤᱞᱳᱜ ᱠᱷᱚᱱ ᱟᱭᱳ ᱵᱟᱵᱟ ᱫᱚ ᱢᱟᱹᱱ ᱫᱚᱧ ᱮᱢᱟ ᱠᱤᱱ ᱠᱟᱱ ᱛᱟᱦᱮᱸ ᱠᱟᱱᱟ᱾ ପିତାମାତାଙ୍କୁ ମୁଁ ସମ୍ମାନ ଦେଉଥିଲି। ᱟᱹᱠᱤᱱ ᱫᱩᱞᱟᱹᱲᱮᱫ ᱠᱤᱱ ᱛᱟᱦᱮᱸ ᱠᱟᱱᱟ᱾ ତାଙ୍କୁ ମୁଁ ପ୍ରେମ କରୁଥିଲି। ᱢᱮᱱᱠᱷᱟᱱ ᱟᱹᱠᱤᱱᱟᱜ ᱠᱟᱛᱷᱟ ᱞᱮᱠᱟ ᱛᱮᱫᱚ ᱤᱥᱚᱨᱟᱜ ᱰᱟᱦᱟᱨ ᱛᱮ ᱤᱧ ᱫᱚ ᱵᱟᱹᱧ ᱛᱟᱲᱟᱢᱮᱫ ᱛᱟᱦᱮᱸ ᱠᱟᱱᱟ᱾ ଆଉ ତାଙ୍କ କଥା ଅନୁସାରେ ମୁଁ ଈଶ୍ୱରଙ୍କ ପଥରେ ଚାଲୁ ନଥିଲି। ᱤᱧ ᱫᱚ ᱤᱥᱚᱨᱟᱜ ᱠᱟᱛᱷᱟ ᱫᱚ, ᱤᱥᱚᱨᱟᱜ ᱦᱚᱨ ᱨᱮᱫᱚ ᱤᱧ ᱫᱚ ᱤᱧ ᱚᱠᱟ ᱞᱮᱠᱟᱧ ᱵᱟᱲᱟᱭ ᱠᱮᱫᱟ, ᱚᱱᱠᱟ ᱞᱮᱠᱟ ᱜᱤᱧ ᱛᱟᱲᱟᱢᱮᱫ ᱛᱟᱦᱮᱸ ᱠᱟᱱᱟ᱾ ଆଉ ଈଶ୍ୱରଙ୍କ ପଥ ଅନୁସାରେ, ଈଶ୍ୱରଙ୍କ ପଥ ମୁଁ ନିଜ ଅନୁସାରେ ଯେପରି ଜାଣିଥିଲି, ମୁଁ ସେପରି ଚାଲୁଥିଲି। ᱟᱹᱠᱤᱱ ᱵᱟᱹᱠᱤᱱ ᱠᱩᱥᱤᱭᱟᱫᱟ, ᱚᱱᱟᱛᱮ ᱤᱧ ᱠᱤᱱ ᱡᱩᱫᱟᱹ ᱠᱤᱫᱤᱧᱟ᱾ ସେମାନେ ପସନ୍ଦ କଲେ ନାହିଁ, ସେଥିପାଇଁ ମତେ ଅଲଗା କଲେ। ᱚᱱᱟ ᱫᱚ ᱟᱹᱠᱤᱱᱟᱜ ᱵᱮᱯᱟᱨ ᱠᱟᱱᱟ᱾ ତାହା ତାଙ୍କର ବ୍ୟାପାର। ᱢᱮᱱᱠᱷᱟᱱ ᱤᱧ ᱯᱟᱦᱴᱟ ᱠᱷᱚᱱ ᱫᱚ ᱤᱧ ᱫᱚ ᱩᱱᱠᱤᱱ ᱞᱟᱹᱜᱤᱫ ᱛᱮ ᱤᱥᱥᱚᱨ ᱫᱚ ᱵᱟᱹᱧ ᱵᱟᱹᱜᱤᱭᱟᱭ ᱠᱟᱱᱟ᱾ ତାଙ୍କ ନିମନ୍ତେ ମୁଁ ଈଶ୍ୱରଙ୍କୁ ଛାଡ଼ି ପାରିବି। ᱤᱧ ᱨᱮᱱ ᱵᱟᱨᱭᱟ ᱜᱤᱫᱽᱨᱟᱹ ᱢᱮᱱᱟᱜ ᱠᱤᱱ ᱛᱤᱧᱟ᱾ ମୋର ଦୁଇଟି ସନ୍ତାନ ᱤᱧ ᱫᱚ ᱛᱤᱥ ᱜᱮ ᱩᱱᱠᱤᱱ ᱫᱚ ᱚᱱᱠᱟ ᱫᱚ ᱵᱟᱹᱧ ᱢᱮᱛᱟ ᱠᱤᱱᱟ᱾ ସେମାନଙ୍କୁ ମୁଁ କେବେ ମଧ୍ୟ ସେମିତି କହି ନାହିଁ। ᱤᱧ ᱫᱚ ᱤᱥᱥᱚᱨ ᱴᱷᱮᱱ ᱱᱚᱝᱠᱟᱧ ᱯᱨᱟᱨᱛᱷᱚᱱᱟᱭᱟ ᱡᱚᱛᱚ ᱜᱷᱟᱹᱲᱤᱡ᱾ ମୁଁ ସବୁବେଳେ ଏପରି ପ୍ରାର୍ଥନା କରେ ᱡᱮ ᱱᱩᱠᱤᱱ ᱫᱚ ᱟᱢᱨᱮᱱ ᱠᱟᱱᱟ ᱠᱤᱱ᱾ ଏ ଦୁହେଁ ତୁମ୍ଭର। ᱟᱢᱮᱢ ᱠᱩᱞ ᱟᱠᱟᱫ ᱠᱤᱱᱟ᱾ ତୁମ୍ଭେ ତାଙ୍କୁ ପଠାଇଅଛ। ᱟᱢᱟᱜ ᱯᱞᱮᱱ ᱞᱮᱠᱟ ᱠᱤᱱ ᱦᱮᱡ ᱟᱠᱟᱱᱟ᱾ ତୁମ ଯୋଜନା ଅନୁସାରେ ଆସିଅଛନ୍ତି। ᱤᱧ ᱫᱚ ᱢᱟᱫᱽᱫᱷᱚᱢ ᱞᱮᱠᱟᱢ ᱵᱮᱵᱚᱦᱟᱨ ᱠᱤᱫᱤᱧᱟ, ᱚᱱᱟ ᱞᱟᱹᱜᱤᱫ ᱟᱢ ᱫᱷᱚᱱᱭᱚᱵᱟᱫ ᱤᱧ ᱮᱢᱟᱢᱟ᱾ ମତେ ମାଧ୍ୟମ କଲ, ସେଥିପାଇଁ ଧନ୍ୟବାଦ ଦେଉଛି। ᱟᱨ ᱱᱩᱠᱤᱱ ᱫᱚ ᱟᱢᱨᱮᱱ ᱠᱟᱱᱟ ᱠᱤᱱ᱾ ଏମାନେ ତୁମର। ᱚᱱᱟᱛᱮ ᱟᱢ ᱞᱮᱠᱟ ᱜᱮ ᱱᱩᱠᱤᱱ ᱫᱚᱢ ᱛᱮᱭᱟᱨ ᱠᱤᱱᱟ᱾ ତୁମ୍ଭ ପରି ଏମାନଙ୍କୁ ତୋଳି ଗଢ଼। ᱤᱧᱟᱹᱜ ᱥᱟᱱᱟ ᱫᱚ ᱵᱟᱝ, ᱟᱢᱟᱜ ᱥᱟᱱᱟ ᱱᱩᱠᱤᱱᱟᱜ ᱡᱤᱵᱚᱱ ᱨᱮ ᱯᱩᱨᱟᱹᱣ ᱢᱮ᱾ ମୋ ଇଚ୍ଛା ନୁହେଁ, ତୁମ୍ଭ ଇଚ୍ଛା ଏମାନଙ୍କ ଜୀବନରେ ᱤᱧ ᱫᱚ ᱚᱱᱠᱟᱧ ᱯᱨᱟᱨᱛᱷᱚᱱᱟᱭᱟ᱾ ଏପରି ମୁଁ ପ୍ରାର୍ଥନା କରେ। ᱟᱢᱮᱱ᱾ ᱦᱟᱞᱮᱞᱩᱭᱟ᱾ ᱦᱟᱞᱮᱞᱩᱭᱟ᱾ ᱥᱟᱱᱟᱢ ᱟᱭᱳ ᱵᱟᱵᱟ ᱠᱚ ᱱᱚᱣᱟ ᱠᱚ ᱪᱮᱫ ᱯᱮ᱾ ଏ ସମସ୍ତ ପିତାମାତା ଏ ସବୁ ଶିଖନ୍ତୁ। ᱟᱢᱨᱮᱱ ᱜᱤᱫᱽᱨᱟᱹ ᱠᱟᱱᱟᱭ ᱢᱮᱱᱛᱮ ᱡᱚᱛᱚ ᱜᱷᱟᱹᱲᱤᱡ ᱫᱟᱵᱟᱣ ᱫᱚᱦᱚ ᱨᱮᱱᱟᱜ ᱠᱟᱛᱷᱟ ᱫᱚ ᱟᱞᱚᱢ ᱪᱤᱱᱛᱟᱹᱭᱟ᱾ ଆପଣଙ୍କର ପିଲା ବୋଲିକି ତାକୁ ସବୁବେଳେ ଦବେଇ ରଖିବା ᱢᱮᱱᱠᱷᱟᱱ ᱟᱢ ᱫᱚ ଚିନ୍ତା କରନ୍ତୁ ନାହିଁ। ᱱᱚᱣᱟ ᱪᱤᱱᱛᱟᱹᱭ ᱢᱮ ᱡᱮ ᱟᱢ ᱫᱚ ᱢᱟᱫᱽᱫᱷᱚᱢ ᱞᱮᱠᱟᱛᱮ ᱤᱥᱚᱨᱮ ᱵᱮᱵᱚᱦᱟᱨ ᱟᱠᱟᱫ ᱢᱮᱭᱟ, ᱚᱱᱟ ᱞᱟᱹᱜᱤᱫ ᱛᱮ ᱯᱚᱨᱚᱢ ᱯᱨᱚᱵᱷᱩ ᱫᱷᱚᱱᱭᱚᱵᱟᱫ ᱮᱢᱟᱭ ᱢᱮ᱾ ଆଉ ଏହା ଚିନ୍ତା କରନ୍ତୁ ଯେ ଆପଣଙ୍କୁ ମାଧ୍ୟମ ପରି ଈଶ୍ୱର କରିଛନ୍ତି, ସେଥିପାଇଁ ଈଶ୍ୱରଙ୍କୁ ଧନ୍ୟବାଦ ଦିଅନ୍ତୁ। ᱦᱟᱞᱮᱞᱩᱭᱟ᱾ ᱦᱟᱞᱮᱞᱩᱭᱟ᱾ ᱟᱵᱚᱣᱟᱜ ᱡᱟᱱᱟᱢ ᱫᱚ ᱮᱱ ᱦᱤᱞᱳᱜ ᱢᱤᱫ ᱫᱤᱱ ᱨᱮᱜᱮ ᱦᱩᱭ ᱟᱠᱟᱱ ᱛᱟᱦᱮᱸ ᱠᱟᱱᱟ᱾ ଆମମାନଙ୍କର ଜନ୍ମ ସେଇ ଦିନ ହୋଇଛି। ᱟᱨ ᱚᱱᱟ ᱫᱚ ᱡᱮ ᱦᱤᱞᱳᱜ ᱟᱫᱚᱢᱮ ᱡᱟᱱᱟᱢ ᱞᱮᱱᱟ, ᱮᱱ ᱦᱤᱞᱳᱜ ᱨᱮᱜᱮ᱾ ଯେଦିନ ଆଦମଙ୍କର ଜନ୍ମ ହୋଇଥିଲା ସେଇ ଦିନ। ᱴᱷᱤᱠ, ᱟᱫᱚ ᱚᱱᱟ ᱟᱫᱚᱢ ᱨᱮ ᱡᱟᱦᱟᱸ ᱵᱚᱱ ᱡᱟᱱᱟᱢ ᱞᱮᱱᱟ, ଆଉ ଆଦମଙ୍କ ଠାରେ ଯେତେ ଆମେ ଜନ୍ମ ହେଇଛୁ, ᱟᱵᱚ ᱫᱚ ᱪᱮᱫᱟᱜ ᱥᱮ ᱟᱫᱚᱢ ᱨᱮᱵᱚᱱ ᱡᱟᱱᱟᱢ ᱟᱠᱟᱱ ᱛᱟᱦᱮᱸ ᱠᱟᱱᱟ᱾ କାରଣ ଆମ୍ଭେମାନେ ଯୋଉ ଆଦମଙ୍କ ଠାରେ ଜନ୍ମ ହେଇଥିଲୁ, ᱟᱸᱡᱚᱢ ᱯᱮ ᱟᱹᱰᱤ ᱫᱷᱮᱭᱟᱱ ᱟᱛᱮ, ᱪᱮᱫᱟᱜ ᱥᱮ ᱟᱵᱚ ᱫᱚ ᱟᱫᱚᱢ ᱨᱮᱵᱚᱱ ᱡᱟᱱᱟᱢ ᱟᱠᱟᱱ ᱛᱟᱦᱮᱸ ᱠᱟᱱᱟ᱾ ଯେହେତୁ ଆମ୍ଭେମାନେ ଆଦମଙ୍କ ଠାରେ ଜନ୍ମ ଗ୍ରହଣ କରିଥିଲୁ, ᱚᱱᱟ ᱦᱚᱛᱮᱡ ᱛᱮ ଏଇଥିପାଇଁ ᱟᱫᱚᱢᱮ ᱠᱟᱹᱭ ᱠᱮᱫ ᱛᱮ ଆଦମ ପାପ କରିବା ଦ୍ୱାରା ᱟᱵᱚ ᱦᱚᱸ ᱠᱟᱹᱭ ᱨᱮᱵᱚᱱ ᱧᱩᱨ ᱮᱱᱟ᱾ ଆମ୍ଭେମାନେ ମଧ୍ୟ ପାପରେ ପଡ଼ିଲୁ। ᱟᱵᱚ ᱠᱷᱚᱱ ᱛᱚ ᱟᱭᱢᱟ ᱵᱚᱪᱷᱚᱨ ᱢᱟᱲᱟᱝ ᱨᱮ ᱟᱫᱚᱢᱮ ᱠᱟᱹᱭ ᱞᱮᱫᱟ᱾ ଆମଠାରୁ ଅନେକ ବର୍ଷ ପୂର୍ବରୁ ଆଦମ ପାପ କରିଥିଲେ। ᱛᱟᱦᱞᱮ ᱩᱱᱤᱭᱟᱜ ᱠᱟᱹᱭ ᱦᱚᱛᱮᱡ ᱛᱮ ᱟᱵᱚ ᱫᱚ ᱪᱮᱫᱟᱜ ᱠᱟᱹᱭ ᱢᱮᱱᱛᱮ ᱵᱚᱱ ᱞᱮᱠᱷᱟᱭᱮᱱᱟ? ତାଙ୍କ ପାପ ଦ୍ୱାରା ଆମ୍ଭେମାନେ ପାପୀ ବୋଲି କାହିଁ ଗଣିତ ହେଲୁ? ᱵᱩᱡᱽ ᱧᱟᱢ ᱮᱫᱟ ᱯᱮ? ବୁଝିପାରୁଛନ୍ତି? ᱟᱵᱚ ᱢᱟ ᱵᱟᱝ ᱵᱚᱱ ᱞᱮᱠᱷᱟ ᱫᱟᱲᱮᱭᱟᱜ ᱠᱮᱭᱟ᱾ ଆମ୍ଭେମାନେ ତ ଗଣିତ ହୋଇନଥାନ୍ତୁ। ᱢᱮᱱᱠᱷᱟᱱ ᱪᱮᱫᱟᱜ ᱠᱟᱹᱭ ᱢᱟᱹᱱᱢᱤ ᱢᱮᱱᱛᱮ ᱵᱚᱱ ᱞᱮᱠᱷᱟᱭᱮᱱᱟ? କାହିଁକି ଆମେ ପାପୀ ବୋଲି ଗଣିତ ହେଲୁ? ᱱᱚᱣᱟ ᱤᱭᱟᱹᱛᱮ ᱟᱫᱚ ᱠᱟᱹᱭ ᱢᱮᱱᱛᱮ ᱵᱚᱱ ᱞᱮᱠᱷᱟᱭᱮᱱᱟ᱾ ଏଥିପାଇଁ ଯେ ଆମେ, ଏଥି ନିମନ୍ତେ ଆମେ ପାପୀ ବୋଲି ଗଣିତ ହେଲୁ। ᱪᱮᱫᱟᱜ ᱥᱮ ᱡᱮ ᱦᱤᱞᱳᱜ ᱟᱫᱚᱢᱮ ᱡᱟᱱᱟᱢ ᱮᱱᱟ, ଯେଉଁଦିନ ଆଦମ ଜନ୍ମିଲେ, ᱮᱱ ᱦᱤᱞᱳᱜ ᱜᱮ ᱟᱵᱚᱣᱟᱜ ᱡᱟᱱᱟᱢ ᱦᱚᱸ ᱦᱩᱭ ᱟᱠᱟᱱᱟ᱾ ସେଇଦିନ ଆମମାନଙ୍କର ଜନ୍ମ ହୋଇଅଛି। ᱚᱱᱟᱛᱮ ᱟᱫᱚᱢᱮ ᱠᱟᱹᱭ ᱠᱮᱫ ᱛᱮ, ଏଥିପାଇଁ ଯେ ଆଦମ ପାପ କଲାରୁ, ᱩᱱᱤ ᱥᱟᱶᱛᱮ ᱟᱵᱚ ᱵᱚᱱ ᱠᱟᱹᱭ ᱠᱮᱫᱟ᱾ ତାଙ୍କ ଦ୍ୱାରା ଆମ୍ଭେମାନେ ମଧ୍ୟ ପାପ କଲୁ। ᱵᱩᱡᱽ ᱧᱟᱢ ᱠᱮᱫᱟ? ବୁଝିପାରିଲେ? ᱚᱱᱟᱛᱮ ᱵᱟᱭᱵᱮᱞ ᱮ ᱢᱮᱱ ᱮᱫᱟ, ଏଥିପାଇଁ ବାଇବେଲ କୁହେ, ᱥᱟᱱᱟᱢ ᱠᱚᱠᱚ ᱠᱟᱹᱭ ᱟᱠᱟᱫᱟ᱾ ସମସ୍ତେ ପାପ କରିଅଛନ୍ତି। ᱥᱟᱱᱟᱢ ᱠᱚᱠᱚ ᱠᱟᱹᱭ ᱟᱠᱟᱫᱟ᱾ ସମସ୍ତେ ପାପ କରି। ᱫᱷᱚᱨᱚᱢᱟᱱ ᱫᱚ ᱢᱤᱫᱴᱮᱱ ᱦᱚᱸ ᱵᱟᱹᱱᱩᱜ ᱠᱚᱣᱟ᱾ ଧାର୍ମିକ କେହି ନାହାନ୍ତି। ᱥᱟᱱᱟᱢ ᱠᱚᱠᱚ ᱠᱟᱹᱭ ᱟᱠᱟᱫᱟ᱾ ସମସ୍ତେ ପାପ କରିଅଛନ୍ତି। ᱟᱢᱮᱱ᱾ ᱵᱩᱡᱽ ᱧᱟᱢ ᱫᱟᱯᱮ? ବୁଝିପାରୁଛନ୍ତି? ᱦᱮᱸ, ᱟᱫᱚᱢ ᱨᱮᱵᱚᱱ ᱡᱟᱱᱟᱢ ᱟᱠᱟᱱ ᱦᱚᱛᱮᱡ ᱛᱮ᱾ ଆଦମଙ୍କ ଠାରେ ଆମେ ଜନ୍ମି ଅଛୁ ବୋଲି। ᱚᱱᱟᱛᱮ ᱟᱫᱚᱢ ᱨᱮᱜᱮ ᱠᱟᱹᱭ ᱨᱮᱵᱚᱱ ᱡᱩᱨᱤ᱾ ଏଥିପାଇଁ ଆଦମଙ୍କ ଠାରେ ଆମେମାନେ ପାପରେ ପତିତ। ᱟᱞᱚᱯᱮ ᱡᱟᱹᱯᱤᱫᱟ᱾ କେହି ଶୁଅନ୍ତୁ ନାହିଁ। ᱟᱫᱚᱢ ᱦᱚᱛᱮᱡ ᱛᱮ ᱟᱵᱚ ᱠᱟᱹᱭ ᱨᱮᱵᱚᱱ ᱧᱩᱨᱮᱱᱟ᱾ ଆଦମଙ୍କ ଦ୍ୱାରା ଆମେମାନେ ପାପରେ ପଡ଼ିଲୁ। ᱴᱷᱤᱠ ᱚᱱᱠᱟ ᱜᱮ᱾ ଠିକ ସେହିପରି। ᱟᱨ ᱡᱤᱥᱩ ᱢᱟᱹᱥᱤ ᱛᱤᱥᱮ ᱡᱟᱱᱟᱢᱮᱱᱟ? ଯୀଶୁ ଖ୍ରୀଷ୍ଟ ଯେବେ ଜନ୍ମିଲେ, ᱱᱩᱭ ᱫᱚ ᱟᱛᱢᱤᱠ ᱯᱨᱚᱵᱷᱩ, ᱟᱛᱢᱤᱠ ᱟᱫᱚᱢ ᱠᱟᱱᱟᱭ᱾ ଏ ଆତ୍ମିକ ଆଦମ। ᱱᱩᱭ ᱫᱚ ᱢᱩᱪᱟᱹᱫ ᱟᱫᱚᱢ ᱠᱟᱱᱟᱭ᱾ ସେ ଶେଷ ଆଦମ। ᱱᱩᱭ ᱫᱚ ᱫᱚᱥᱟᱨ ᱟᱫᱚᱢ ᱠᱟᱱᱟᱭ᱾ ଏ ଦ୍ୱିତୀୟ ଆଦମ। ᱱᱩᱭ ᱡᱤᱥᱩ ᱢᱟᱹᱥᱤ ᱛᱤᱥᱮ ᱡᱟᱱᱟᱢᱮᱱᱟ? ଯୀଶୁ ଖ୍ରୀଷ୍ଟ ଯେବେ ଜନ୍ମିଲେ, ᱢᱟᱱᱮ ᱱᱩᱭᱴᱟᱜ ᱫᱚᱥᱟᱨ ᱟᱫᱚᱢ ᱛᱤᱥᱮ ᱡᱟᱱᱟᱢᱮᱱᱟ? ଦ୍ୱିତୀୟ ଆଦମ ଯେବେ ଜନ୍ମିଲେ, ᱱᱩᱭ ᱫᱚ ᱟᱛᱢᱤᱠ ᱟᱫᱚᱢ ᱠᱟᱱᱟᱭ, ᱛᱤᱥᱮ ᱡᱟᱱᱟᱢᱮᱱᱟ? ଯେ ଆତ୍ମିକ ଆଦମ ଯେବେ ଜନ୍ମିଲେ, ᱟᱨ ᱮᱱ ᱦᱤᱞᱳᱜ ᱜᱮ ସେହି ଦିନ ᱩᱱᱤ ᱟᱫᱚᱢ ᱥᱟᱶᱛᱮ ଏଇ ଆଦମଙ୍କ ସହିତ ᱟᱵᱚᱣᱟᱜ ᱡᱟᱱᱟᱢ ᱦᱚᱸ ᱦᱩᱭᱮᱱᱟ᱾ ଆମ୍ଭର ଜନ୍ମ ହେଲା। ᱟᱛᱢᱤᱠ ᱵᱷᱟᱵᱚ ᱨᱮᱵᱚᱱ ᱡᱟᱱᱟᱢᱮᱱᱟ᱾ ଆତ୍ମିକ ଭାବରେ ଜନ୍ମିଲୁ। ᱟᱨ ᱪᱮᱫᱟᱜ ᱥᱮ ᱡᱤᱥᱩ ᱥᱟᱶᱛᱮ ᱟᱵᱚ ᱫᱚ ᱟᱛᱢᱤᱠ ᱵᱷᱟᱵ ᱛᱮᱵᱚᱱ ᱡᱟᱱᱟᱢᱮᱱᱟ᱾ ଯେହେତୁ ଆମ୍ଭେମାନେ ଯୀଶୁଙ୍କ ସହିତ ଆତ୍ମିକ ଭାବରେ ଜନ୍ମିଲୁ, ᱚᱱᱟ ᱦᱚᱛᱮᱡ ᱛᱮ ଏଇଥିପାଇଁ ᱟᱵᱚ ᱫᱚ ᱡᱤᱥᱩ ᱵᱚᱱ ᱟᱸᱜᱚᱪ ᱫᱟᱲᱮᱣᱟᱠᱟᱫᱮᱭᱟ᱾ ଏଥିପାଇଁ ଆମେ ଯୀଶୁଙ୍କୁ ଗ୍ରହଣ କରିପାରିଅଛୁ। ᱚᱱᱟ ᱦᱚᱛᱮᱡ ᱛᱮ ᱟᱵᱚ ᱫᱚ ᱯᱟᱨᱟᱝᱜᱚᱛ ᱵᱚᱱ ᱧᱟᱢ ᱫᱟᱲᱮ ᱟᱠᱟᱫᱟ᱾ ଏଥିପାଇଁ ଆମେମାନେ ପରିତ୍ରାଣ ପାଇପାରିଅଛୁ। ᱚᱱᱟ ᱦᱚᱛᱮᱡ ᱛᱮ ᱟᱵᱚ ᱫᱚ ᱤᱥᱚᱨ ᱨᱮᱱ ᱜᱤᱫᱽᱨᱟᱹ ᱢᱮᱱᱛᱮ ᱵᱚᱱ ᱞᱮᱠᱷᱟ ᱫᱟᱲᱮᱭᱟᱜ ᱠᱟᱱᱟ᱾ ଏଥିପାଇଁ ଆମେମାନେ ଈଶ୍ୱରଙ୍କ ସନ୍ତାନ ବୋଲି ଗଣିତ ହୋଇପାରିଅଛୁ। ᱱᱚᱝᱠᱟ ᱫᱚ ᱟᱞᱚᱯᱮ ᱢᱚᱱᱮᱭᱟ ଏପରି ମନେ କରନ୍ତୁ ନାହିଁ। ᱤᱧ ᱡᱤᱥᱩᱧ ᱯᱟᱹᱛᱭᱟᱹᱣ ᱟᱫᱮᱭᱟ᱾ ଆଜି ମୁଁ ଯୀଶୁଙ୍କୁ ବିଶ୍ୱାସ କଲି। ᱤᱧ ᱡᱤᱥᱩᱧ ᱟᱸᱜᱚᱪ ᱠᱮᱫᱮᱭᱟ᱾ ମୁଁ ଯୀଶୁଙ୍କୁ ଗ୍ରହଣ କଲି। ᱤᱧ ᱡᱤᱥᱩᱣᱟᱜ ᱰᱟᱦᱟᱨ ᱛᱤᱧ ᱛᱟᱲᱟᱢ ᱠᱮᱫᱟ᱾ ମୁଁ ଯୀଶୁଙ୍କ ପଥରେ ଚାଲିଲି। ᱤᱧ ᱡᱤᱥᱩ ᱞᱟᱹᱜᱤᱫ ᱛᱮ ᱫᱩᱠ ᱤᱧ ᱥᱟᱦᱟᱣ ᱠᱮᱫᱟ᱾ ମୁଁ ଯୀଶୁଙ୍କ ନିମନ୍ତେ କ୍ଳେଶ ସହିଲି। ᱤᱧ ᱡᱤᱥᱩ ᱞᱟᱹᱜᱤᱫ ᱛᱮ ᱛᱟᱲᱚᱱᱟᱧ ᱥᱟᱦᱟᱣ ᱠᱮᱫᱟ᱾ ମୁଁ ଯୀଶୁଙ୍କ ନିମନ୍ତେ କଷ୍ଟ ସହିଲି। ᱱᱚᱝᱠᱟ ᱫᱚ ᱛᱤᱥ ᱜᱮ ᱟᱞᱚᱯᱮ ᱢᱚᱱᱮᱭᱟ᱾ ଏପରି ଭାବନ୍ତୁ ନାହିଁ। ᱟᱯᱮ ᱫᱚ ᱛᱟᱲᱚᱱᱟ ᱵᱟᱯᱮ ᱥᱟᱦᱟᱣ ᱮᱫᱟ᱾ ଆପଣମାନେ ତାଡ଼ନା ସହୁନାହାନ୍ତି। ᱟᱯᱮ ᱫᱚ ᱪᱮᱫ ᱜᱮ ᱵᱟᱯᱮ ᱪᱤᱠᱟᱹᱭᱮᱫᱟ᱾ ଆପଣମାନେ କିଛି କରୁନାହାନ୍ତି। ᱱᱚᱣᱟ ᱫᱚ ᱢᱟᱲᱟᱝ ᱠᱷᱚᱱ ᱤᱥᱚᱨ ᱡᱮ ᱦᱤᱞᱳᱜ ᱡᱤᱥᱩᱭ ᱡᱟᱱᱟᱢ ᱞᱮᱱᱟ, ᱮᱱ ᱦᱤᱞᱳᱜ ᱨᱮ ᱟᱢᱟᱜ ᱡᱚᱱᱢᱚ ᱡᱤᱥᱩ ᱥᱟᱶᱛᱮ ᱦᱩᱭ ᱞᱮᱱ ᱦᱚᱛᱮᱡ ᱛᱮ ᱛᱮᱦᱮᱧ ᱟᱢ ᱡᱤᱥᱩ ᱨᱮᱢ ᱡᱟᱱᱟᱢᱮᱢ ᱧᱟᱢ ᱠᱮᱫᱟ, ᱵᱟᱢ ᱧᱟᱢ ᱠᱮᱭᱟ᱾ ଏହା ଅନେକ ଦିନ ପୂର୍ବରୁ ଯୀଶୁ ଏହା ଶୋଇଥିଲେ ବୋଲି, ଆଉ ଯୀଶୁଙ୍କ ଠାରେ ଆପଣମାନଙ୍କର ଜନ୍ମ ହେଇଛି ବୋଲି ଆପଣ ଆଜି ଯୀଶୁଙ୍କୁ ଗ୍ରହଣ କରିପାରୁଛନ୍ତି। ᱚᱱᱟᱛᱮ ᱵᱟᱭᱵᱮᱞ ᱮ ᱢᱮᱱ ᱮᱫᱟ, ଏଥିପାଇଁ ବାଇବେଲ କହୁଅଛି, ᱯᱟᱨᱟᱝᱜᱚᱛ ᱫᱚ ᱤᱥᱚᱨᱟᱜ ᱫᱟᱭᱟ ᱦᱚᱛᱮᱡ ᱛᱮᱜᱮ ᱧᱟᱢ ᱟᱠᱟᱱᱟ᱾ ପରିତ୍ରାଣ ଈଶ୍ୱରଙ୍କ ଅନୁଗ୍ରହ ଦ୍ୱାରା ହୋଇଅଛି। ᱱᱚᱣᱟ ᱫᱚ ᱡᱟᱦᱟᱸᱭ ᱢᱟᱹᱱᱢᱤᱭᱟᱜ ᱠᱟᱹᱢᱤ ᱨᱮᱭᱟᱜ ᱯᱷᱚᱞ ᱫᱚ, ᱡᱚ ᱫᱚ ᱵᱟᱝ ᱠᱟᱱᱟ᱾ ଏହା ମନୁଷ୍ୟର କର୍ମର ଫଳ ନୁହେଁ। ᱱᱚᱣᱟ ᱫᱚ ᱡᱟᱦᱟᱸᱭ ᱢᱟᱹᱱᱢᱤᱭᱟᱜ ᱠᱟᱹᱢᱤ ᱨᱮᱭᱟᱜ ᱡᱚ ᱫᱚ ᱵᱟᱝ ᱠᱟᱱᱟ᱾ ଏହା କୌଣସି ମନୁଷ୍ୟର କର୍ମର ଫଳ ନୁହେଁ। ᱡᱮ ᱱᱚᱣᱟ ᱨᱮᱢ ᱨᱟᱹᱥᱠᱟᱹᱜᱼᱟ᱾ ଏଥିରେ ଆମେ ଆନନ୍ଦ କରୁ ବୋଲି। ᱚᱱᱠᱟᱱ ᱡᱤᱱᱤᱥ ᱫᱚ ᱵᱟᱝ ᱠᱟᱱᱟ᱾ ଏପରି ଜିନିଷ ନୁହେଁ। ᱟᱢᱮᱢ ᱜᱚᱨᱵᱚᱭᱟ᱾ ତୁମେ ଗର୍ବ କରିପାର। ᱜᱚᱨᱵᱚ, ᱜᱚᱨᱵᱚ, ᱚᱦᱚᱝᱠᱟᱨᱟᱢ᱾ ତୁମେମାନେ ଗର୍ବ କରିବ। ᱵᱟᱭᱵᱮᱞ ᱮ ᱢᱮᱱᱫᱟ, ᱟᱞᱚᱢ ᱚᱦᱚᱝᱠᱟᱨᱟ᱾ ତୁମେମାନେ ଅହଙ୍କାର କର ନାହିଁ। ᱟᱢ ᱫᱚ ᱡᱤᱥᱩ ᱦᱚᱨ ᱛᱮᱢ ᱛᱟᱲᱟᱢ ᱮᱫᱟ ᱢᱮᱱᱛᱮ ᱟᱞᱚᱢ ᱚᱦᱚᱝᱠᱟᱨᱟ᱾ ତୁମେ ଯୀଶୁଙ୍କ ପଥରେ ଚାଲୁଛ ବୋଲି କେଉଁ ଅହଙ୍କାର କର ନାହିଁ। ᱡᱤᱥᱩᱢ ᱟᱸᱜᱚᱪ ᱠᱮᱫᱮᱭᱟ ᱢᱮᱱᱛᱮ ᱟᱞᱚᱢ ᱚᱦᱚᱝᱠᱟᱨᱟ᱾ ଯୀଶୁଙ୍କୁ ଗ୍ରହଣ କରିଅଛ ବୋଲି ଅହଙ୍କାରୀ ହୁଅ ନାହିଁ। ᱡᱤᱥᱩ ᱞᱟᱹᱜᱤᱫ ᱛᱟᱲᱟᱢ ᱥᱟᱦᱟᱣ ᱮᱫᱟ ᱢᱮᱱᱛᱮ ᱟᱞᱚᱢ ᱚᱦᱚᱝᱠᱟᱨᱟ᱾ ଯୀଶୁଙ୍କ ପାଇଁ ତୁମେ ତାଡ଼ନା ସହୁଛ ବୋଲି ଅହଙ୍କାରୀ ହୁଅ ନାହିଁ। ᱫᱩᱠ ᱮᱢ ᱥᱟᱦᱟᱣ ᱮᱫᱟ ᱢᱮᱱᱛᱮ ᱟᱞᱚᱢ ᱚᱦᱚᱝᱠᱟᱨᱟ᱾ ଦୁଃଖ ସହୁଛ ବୋଲି ଗର୍ବ କର ନାହିଁ। ᱪᱮᱫᱟᱜ ᱟᱞᱚᱢ ᱚᱦᱚᱝᱠᱟᱨᱟ? କାହିଁକି ଗର୍ବ କରିବ ନାହିଁ? ᱪᱮᱫᱟᱜ ᱥᱮ ᱱᱚᱣᱟ ᱫᱚ ᱟᱢᱟᱜ ᱠᱟᱹᱢᱤ ᱨᱮᱭᱟᱜ ᱡᱚ ᱫᱚ ᱵᱟᱝ ᱠᱟᱱᱟ᱾ କାରଣ ଏହା ତୁମ କର୍ମର ଫଳ ନୁହେଁ। ᱟᱢᱮᱱ᱾ ᱟᱢᱮᱱ᱾ ᱪᱮᱫ ᱜᱮ ᱵᱟᱯᱮ ᱨᱚᱲ ᱮᱫᱟ᱾ ᱦᱟᱞᱮᱞᱩᱭᱟ᱾ ᱦᱟᱞᱮᱞᱩᱭᱟ᱾ ᱟᱢᱟᱜ ᱠᱟᱹᱢᱤ ᱨᱮᱭᱟᱜ ᱡᱚ ᱫᱚ, ᱟᱭᱢᱟ ᱦᱚᱲ ᱠᱚ ᱢᱮᱱᱟ, "ᱤᱧ ᱱᱚᱝᱠᱟ ᱠᱮᱫᱟ, ᱤᱧ ᱦᱟᱱᱠᱟ ᱠᱮᱫᱟ, ᱤᱧ ᱦᱟᱱᱠᱟ ᱠᱮᱫᱟ, ᱱᱚᱝᱠᱟ ᱠᱮᱫᱟ᱾" ᱟᱢ ᱫᱚ ᱪᱮᱫ ᱜᱮ ᱵᱟᱢ ᱪᱤᱠᱟᱹ ᱟᱠᱟᱫᱟ᱾ ଅନେକ ଲୋକ କହନ୍ତି, "ମୁଁ କଲି, ମୋ ଦ୍ୱାରା ହେଲା, ମୁଁ ଏମିତି କରିଛି, ଏମିତି କରିପାରିବି।" ତୁମ ଦ୍ୱାରା କିଛି ହୋଇନାହିଁ। ᱥᱟᱱᱟᱢᱟᱜ ᱤᱥᱚᱨᱟᱜ ᱯᱞᱮᱱ ᱞᱮᱠᱟᱛᱮ ᱦᱩᱭ ᱟᱠᱟᱱᱟ᱾ ସବୁ କିଛି ଈଶ୍ୱରଙ୍କ ଯୋଜନା ଅନୁସାରେ ହୋଇଅଛି। ᱩᱱᱤᱭᱟᱜ ᱥᱟᱱᱟ ᱞᱮᱠᱟᱛᱮ ᱦᱩᱭᱩᱜ ᱠᱟᱱᱟ᱾ ତାଙ୍କ ଇଚ୍ଛା ଅନୁସାରେ ହୋଇଅଛି। ᱟᱢ ᱡᱩᱫᱤ ᱛᱮᱦᱮᱧ ᱱᱚᱰᱮ ᱢᱮᱱᱟᱢᱟ, ଆଜି ଯଦି ଆପଣ ଏଠାରେ ଅଛନ୍ତି, ᱛᱚ ᱱᱚᱣᱟ ᱫᱚ ᱤᱥᱚᱨᱟᱜ ᱥᱟᱱᱟ ᱞᱮᱠᱟᱛᱮ ᱟᱢ ᱱᱚᱰᱮ ᱢᱮᱱᱟᱢᱟ᱾ ᱟᱢᱮᱱ, ᱦᱟᱞᱮᱞᱩᱭᱟ᱾ ଏହା ଈଶ୍ୱରଙ୍କ ଇଚ୍ଛା ଅନୁସାରେ ଆପଣ ଏଠାରେ ଅଛନ୍ତି। ᱩᱱᱤ ᱡᱩᱫᱤ ᱵᱟᱭ ᱠᱚᱭ ᱠᱚᱜᱼᱟ, ᱛᱟᱦᱞᱮ ᱱᱚᱰᱮ ᱟᱢ ᱫᱚ ᱵᱟᱢ ᱦᱮᱡ ᱠᱚᱜᱼᱟ᱾ ସେ ଯଦି ଚାହିଁନଥାନ୍ତେ, ଆପଣ ଏଠାରେ ପହଞ୍ଚି ପାରିନଥାନ୍ତେ। ᱟᱫᱚ ᱩᱱᱤᱭᱟᱜ ᱥᱟᱱᱟ ᱞᱮᱠᱟᱛᱮ ᱱᱚᱰᱮᱢ ᱦᱮᱡ ᱟᱠᱟᱱᱟ᱾ ଏହା ତାଙ୍କ ଇଚ୍ଛା ଅନୁସାରେ ଆପଣ ଆସିଛନ୍ତି। ᱟᱢ ᱫᱚ ᱵᱚᱨᱚᱝ ᱨᱟᱹᱥᱠᱟᱹᱜ ᱢᱮ᱾ ଆପଣ ଆନନ୍ଦ କରନ୍ତୁ। ᱵᱚᱨᱚᱝ ᱯᱨᱚᱵᱷᱩ ᱫᱷᱚᱱᱭᱚᱵᱟᱫ ᱮᱢᱟᱭ ᱢᱮ᱾ ବରଞ୍ଚ ତାକୁ ଧନ୍ୟବାଦ ଦିଅନ୍ତୁ। ᱡᱮ ᱯᱨᱚᱵᱷᱩ ᱟᱢ ᱫᱚ ᱱᱚᱣᱟ ᱫᱟᱣᱮ ᱮᱢ ᱟᱠᱟᱫ ᱢᱮᱭᱟ᱾ ଯେ ପ୍ରଭୁ ଏଇ ସୁଯୋଗ ଆପଣଙ୍କୁ ଦେଲେ। ᱟᱨ ᱫᱷᱟᱹᱨᱛᱤ ᱨᱮ ᱟᱭᱢᱟ ᱦᱚᱲ ᱢᱮᱱᱟᱜ ᱠᱚᱣᱟ, ᱩᱱᱠᱩ ᱱᱚᱣᱟ ᱫᱟᱣ ᱵᱟᱠᱚ ᱧᱟᱢ ᱟᱠᱟᱫᱟ᱾ ଏଇ ଜଗତରେ ଅନେକ ଲୋକ ଅଛନ୍ତି, ଏଇ ସୁଯୋଗ ପାଇନାହାନ୍ତି। ᱟᱞᱚᱢ ᱚᱦᱚᱝᱠᱟᱨᱟ, ᱤᱧ ᱫᱚ ᱵᱤᱥᱣᱟᱥᱤ ᱠᱟᱹᱱᱟᱹᱧ᱾ ଆଉ ଗର୍ବ କର ନାହିଁ ଯେ ମୁଁ ବିଶ୍ୱାସୀ ବୋଲି। ᱤᱧ ᱫᱚ ᱢᱟᱨᱟᱝ ᱪᱟᱨᱪ ᱨᱮ ᱥᱟᱶᱛᱮ ᱢᱤᱱᱟᱹᱧᱟ᱾ ମୁଁ ବଡ ଚର୍ଚ୍ଚ ସହିତ ଅଛି। ᱤᱧ ᱫᱚ ᱟᱹᱰᱤ ᱢᱟᱨᱟᱝ ᱟᱛᱢᱤᱠ ᱪᱟᱨᱪ ᱥᱟᱶᱛᱮ ᱢᱤᱱᱟᱹᱧᱟ᱾ ମୁଁ ବହୁତ ବଡ ଆତ୍ମିକ ଚର୍ଚ୍ଚ ସହିତ ଅଛି। ᱤᱧ ᱫᱚ ᱱᱟᱝᱠᱟ ᱢᱤᱱᱟᱹᱧᱟ᱾ ମୁଁ ଏପରି ଅଛି। ᱱᱟᱝᱠᱟ ᱦᱟᱱᱠᱟ ᱟᱭᱢᱟ ᱠᱤᱪᱷᱩ ᱚᱱᱠᱟ ᱟᱞᱚᱢ ᱜᱚᱨᱵᱚᱭ᱾ ଏପରି ସେପରି ଏପରି ଗର୍ବ କର ନାହିଁ। ᱢᱮᱱᱠᱷᱟᱱ ᱟᱢ ᱫᱚ ᱠᱨᱤᱛᱚᱜᱽᱜᱚ, ᱯᱨᱚᱵᱷᱩ ᱫᱷᱚᱱᱭᱚᱵᱟᱫ ᱮᱢᱟᱭ ᱢᱮ᱾ ଆଉ କୃତଜ୍ଞତା ସହିତ ପ୍ରଭୁଙ୍କୁ ଧନ୍ୟବାଦ ଦିଅ। ᱡᱮ ᱟᱢ ᱫᱚ ᱯᱨᱚᱵᱷᱩᱭ ᱵᱟᱪᱷᱟᱣ ᱟᱠᱟᱫ ᱢᱮᱭᱟ᱾ ଯେ ପ୍ରଭୁ ଆପଣଙ୍କୁ ମନୋନୀତ କଲେ। ᱟᱢ ᱫᱚ ᱮᱱ ᱦᱤᱞᱳᱜ ᱨᱮᱜᱮ, ᱡᱮ ᱦᱤᱞᱳᱜ ᱡᱤᱥᱩᱭ ᱡᱟᱱᱟᱢ ᱞᱮᱱᱟ, ଯେଉଁଦିନ ଯୀଶୁ ଜନ୍ମିଲେ, ᱮᱱ ᱦᱤᱞᱳᱜ ᱜᱮ ᱟᱵᱚᱣᱟᱜ ᱡᱟᱱᱟᱢ ᱦᱚᱸ ᱡᱤᱥᱩ ᱥᱟᱶᱛᱮ ᱦᱩᱭ ᱞᱮᱱᱟ᱾ ସେଇଦିନ ଆମମାନଙ୍କର ଯୀଶୁଙ୍କ ସହିତ ଜନ୍ମ ହୋଇଅଛି। ᱱᱤᱛᱚᱜ ᱫᱚ ᱚᱱᱟ ᱫᱚ ᱟᱸᱜᱚᱪ ᱫᱚᱨᱠᱟᱨ ᱠᱟᱱ ᱛᱟᱵᱚᱱᱟ᱾ ଏହା ବର୍ତ୍ତମାନ ଗ୍ରହଣ କରିବାର ଅଛି। ᱢᱟᱱᱮ ᱱᱚᱣᱟ ᱫᱚ ᱢᱟᱱᱟᱣ ᱫᱚᱨᱠᱟᱨ ᱠᱟᱱ ᱛᱟᱢᱟ᱾ ଏ କଥା ମାନେ ମାନି ନେବା ଅଛି। ᱮᱠᱥᱮᱯᱴ ᱫᱚᱨᱠᱟᱨ ᱠᱟᱱ ᱛᱟᱢᱟ᱾ ଏହାକୁ ଗ୍ରହଣ କରିବା ଅଛି। ᱯᱟᱹᱛᱭᱟᱹᱜ ᱫᱚᱨᱠᱟᱨ ᱠᱟᱱ ᱛᱟᱢᱟ᱾ ବିଶ୍ୱାସ କରିବା ଅଛି। ᱪᱮᱫ ᱮᱢ ᱯᱟᱹᱛᱭᱟᱹᱜᱼᱟ? କଣ ବିଶ୍ୱାସ କରିବେ? ᱡᱚᱛᱚ ᱠᱷᱚᱱ ᱢᱟᱲᱟᱝ ᱪᱮᱫ ᱮᱢ ᱯᱟᱹᱛᱭᱟᱹᱜᱼᱟ? ସର୍ବପ୍ରଥମେ କଣ ବିଶ୍ୱାସ କରିବେ? ᱡᱮ ᱡᱤᱥᱩ ᱥᱟᱶᱛᱮ ᱤᱧᱟᱹᱜ ᱡᱟᱱᱟᱢ ᱦᱩᱭ ᱟᱠᱟᱱᱟ᱾ ଯୀଶୁଙ୍କ ସହିତ ମୋର ଜନ୍ମ ହୋଇଅଛି। ᱡᱤᱥᱩ ᱥᱟᱶᱛᱮ ᱤᱧᱟᱹᱜ ᱡᱟᱱᱟᱢ᱾ ଯୀଶୁଙ୍କ ସହିତ ମୋର ଜନ୍ମ ହୋଇସାରିଛି। ᱚᱱᱟ ᱦᱚᱛᱮᱡ ᱛᱮ ᱡᱤᱥᱩᱭ ᱢᱮᱱ ᱠᱮᱫᱟ, ଏଥିପାଇଁ ଯୀଶୁ କହିଲେ, ᱡᱚᱦᱚᱱ ᱟᱜ ᱵᱷᱟᱜᱮ ᱥᱚᱢᱵᱟᱫ ᱚᱱᱟ 3 ᱦᱟᱹᱴᱤᱧ ᱨᱮ, ଯୋହନ ଲିଖିତ ସୁସମାଚାର 3 ଅଧ୍ୟାୟରେ, ᱚᱱᱟ 3 ᱠᱟᱹᱞᱤ ᱟᱨ 5 ᱠᱟᱹᱞᱤ ᱨᱮ ᱡᱤᱥᱩ ᱱᱚᱝᱠᱟᱭ ᱢᱮᱱ ᱠᱮᱫᱟ, 3 ଏବଂ 5 ପଦରେ ଏପରି ଲେଖେ, ᱡᱮ ᱱᱟᱣᱟ ᱡᱚᱱᱢᱚ ᱵᱟᱝ ᱦᱩᱭ ᱞᱮᱱᱠᱷᱟᱱ ᱫᱚ, ନୂତନ ଜନ୍ମ ନହେଲେ, ᱟᱢ ᱫᱚ ᱥᱮᱨᱢᱟ ᱯᱩᱨᱤ ᱵᱟᱢ ᱪᱟᱞᱟᱣ ᱫᱟᱲᱮᱭᱟᱜᱼᱟ᱾ ଆପଣ ସ୍ୱର୍ଗକୁ ଯାଇପାରିବେ ନାହିଁ। ᱱᱟᱣᱟ ᱡᱚᱱᱢᱚ ᱵᱟᱝ ᱦᱩᱭ ᱞᱮᱱ ᱛᱟᱢ ᱠᱷᱟᱱ ᱫᱚ, ନୂତନ ଜନ୍ମ ନ ପାଇଲେ, ᱥᱮᱨᱢᱟ ᱯᱩᱨᱤ ᱵᱟᱢ ᱧᱮᱞ ᱧᱟᱢᱟ᱾ ସ୍ୱର୍ଗ ଦେଖିପାରିବେ ନାହିଁ। ᱟᱢ ᱫᱚ ᱥᱮᱨᱢᱟ ᱯᱩᱨᱤ ᱵᱟᱢ ᱪᱟᱞᱟᱣ ᱫᱟᱲᱮᱭᱟᱜᱼᱟ᱾ ସ୍ୱର୍ଗକୁ ଯାଇପାରିବେ ନାହିଁ। ᱢᱟᱱᱮ ᱟᱢᱟᱜ ᱡᱟᱱᱟᱢ ᱫᱚ ᱦᱩᱭᱩᱜ ᱫᱚᱨᱠᱟᱨ ᱠᱟᱱ ᱛᱟᱢᱟ᱾ ଆପଣଙ୍କ ଜନ୍ମ ହେବା ଆବଶ୍ୟକ। ᱚᱠᱟᱨᱮ ᱡᱟᱱᱟᱢ ᱦᱩᱭᱩᱜ ᱫᱚᱨᱠᱟᱨ ᱠᱟᱱ ᱛᱟᱢᱟ? କୋଉଥିରେ ଜନ୍ମିବା ଆବଶ୍ୟକ? ᱚ, ᱤᱥᱚᱨᱟᱜ ᱨᱟᱡᱽ ᱨᱮ ᱡᱟᱱᱟᱢ ᱦᱩᱭᱩᱜ ᱫᱚᱨᱠᱟᱨ ᱠᱟᱱ ᱛᱟᱢᱟ᱾ ଈଶ୍ୱରଙ୍କ ରାଜ୍ୟରେ ଜନ୍ମିବା ଆବଶ୍ୟକ। ᱱᱚᱣᱟ ᱫᱷᱟᱹᱨᱛᱤ ᱨᱮ ᱟᱫᱚᱢ ᱦᱚᱛᱮᱡ ᱛᱮ ᱡᱟᱦᱟᱸᱢ ᱡᱟᱱᱟᱢ ᱞᱮᱱᱟ, ଏଇ ଜଗତରେ ଆଦମଙ୍କ ଦ୍ୱାରା ଯୋଉ ଜନ୍ମ ଗ୍ରହଣ ᱚᱱᱟ ᱫᱚ ᱫᱷᱟᱹᱨᱛᱤ ᱨᱮᱢ ᱡᱟᱱᱟᱢ ᱞᱮᱱᱟ᱾ ତାହା ଜଗତରେ ଜନ୍ମିଥିଲେ। ᱚᱸᱰᱮ ᱫᱚ ᱠᱟᱹᱭ ᱨᱮᱢ ᱧᱩᱨ ᱮᱱᱟ᱾ ପାପରେ ପଡ଼ିଲେ। ᱟᱢ ᱫᱚ ᱠᱟᱹᱭ ᱨᱮᱢ ᱧᱩᱨ ᱮᱱᱟ᱾ ଆପଣ ପାପରେ ପଡ଼ିଲେ। ᱟᱨ ᱟᱢ ᱫᱚ ᱜᱚᱡ ᱨᱮᱢ ᱧᱩᱨ ᱮᱱᱟ᱾ ଆପଣମାନେ ମୃତ୍ୟୁରେ ପଡ଼ିଲେ। ᱢᱮᱱᱠᱷᱟᱱ ᱚᱱᱟ ᱜᱚᱡ ᱠᱷᱚᱱ ହେଲେ ସେଇ ମୃତ୍ୟୁରୁ ᱟᱢ ᱫᱚ ᱤᱥᱚᱨᱟᱜ ᱨᱟᱡᱽ ᱨᱮ ᱛᱤᱱ ᱫᱷᱟᱹᱵᱤᱡ ᱡᱟᱱᱟᱢ ᱵᱟᱢ ᱧᱟᱢ ᱮᱫᱟ, ସେଇ ମୃତ୍ୟୁରୁ ଈଶ୍ୱରଙ୍କ ରାଜ୍ୟରେ ଯେତେ ଦିନ ପର୍ଯ୍ୟନ୍ତ ଜନ୍ମ ଗ୍ରହଣ ପାଉନାହାନ୍ତି, ᱩᱱ ᱫᱷᱟᱹᱵᱤᱡ ସେତେ ଦିନ ପର୍ଯ୍ୟନ୍ତ ᱟᱢ ᱫᱚ ᱤᱥᱚᱨᱟᱜ ᱨᱟᱡᱽ ᱨᱮᱫᱚ ᱵᱟᱢ ᱞᱮᱠᱷᱟᱜᱼᱟ᱾ ଈଶ୍ୱରଙ୍କ ରାଜ୍ୟରେ ᱢᱟᱱᱮ ᱤᱥᱚᱨᱟᱜ ᱨᱟᱡᱽ ᱨᱮ ᱟᱢ ᱫᱚ ᱡᱚᱱᱚᱢ ᱦᱩᱭᱩᱜ ᱛᱟᱢᱟ᱾ ଈଶ୍ୱରଙ୍କ ରାଜ୍ୟ ନିମନ୍ତେ ଜନ୍ମ ଗ୍ରହଣ କରିବାକୁ ହେବ। ᱤᱥᱚᱨᱟᱜ ᱨᱟᱡᱽ ᱨᱮ ᱡᱚᱱᱢᱚ ᱦᱩᱭᱩᱜ ᱛᱟᱢᱟ᱾ ଈଶ୍ୱରଙ୍କ ରାଜ୍ୟରେ ଜନ୍ମିବାକୁ ହେବ। ᱪᱮᱫ ᱞᱮᱠᱟᱛᱮᱢ ᱡᱚᱱᱢᱚᱜᱼᱟ? କିପରି ଜନ୍ମିବେ? ᱡᱤᱥᱩ ᱡᱟᱦᱟᱸ ᱟᱢ ᱞᱟᱹᱜᱤᱫ, ᱡᱤᱥᱩ ᱥᱟᱶᱛᱮ ᱚᱱᱮ ᱡᱮᱢ ᱡᱚᱱᱚᱢ ᱞᱮᱱᱟ, ଯୀଶୁଙ୍କ ସହିତ ଯୋଉ ଜନ୍ମିଥିଲେ, ᱚᱱᱟ ᱟᱢ ᱫᱚ ᱯᱟᱹᱛᱭᱟᱹᱜ ᱦᱩᱭᱩᱜ ᱛᱟᱢᱟ᱾ ତାକୁ ଆପଣ ବିଶ୍ୱାସ କରିବା ଉଚିତ। ᱟᱛᱢᱤᱠ ᱵᱷᱟᱵᱚᱨᱮ ᱟᱵᱚᱣᱟᱜ ᱡᱚᱱᱚᱢ ᱫᱚ ᱛᱤᱥ ᱦᱩᱭ ᱟᱠᱟᱱᱟ? ଆତ୍ମିକ ଭାବରେ ଆମମାନଙ୍କର ଜନ୍ମ କେବେ ହୋଇଅଛି? ᱡᱮᱫᱤᱱ ᱡᱤᱥᱩ ᱡᱚᱱᱚᱢ ᱞᱮᱱᱟ᱾ ଯେଦିନ ଯୀଶୁ ଖ୍ରୀଷ୍ଟ ଜନ୍ମିଲେ। ᱟᱢᱮᱱ᱾ ᱟᱢᱮᱱ᱾ ᱦᱟᱞᱮᱞᱩᱭᱟ᱾ ᱦᱟᱞᱮᱞᱩᱭᱟ᱾ ᱟᱨ ᱮᱱ ᱦᱤᱞᱳᱜ ᱮᱢ ᱡᱚᱱᱚᱢ ᱞᱮᱱ ᱦᱚᱛᱮᱡ ᱛᱮᱜᱮ, ସେଇଦିନ ଜନ୍ମି ଥିବାରୁ, ᱟᱢ ᱫᱚ ᱛᱮᱦᱮᱧ ᱯᱟᱨᱟᱝ ᱜᱚᱛᱮᱢ ᱧᱟᱢ ᱟᱠᱟᱫᱟ᱾ ଆଜି ପରିତ୍ରାଣ ପାଇଲେ। ᱟᱢ ᱫᱚᱢ, ᱟᱨ ᱡᱟᱦᱟᱸ ᱛᱤᱱᱟᱹᱜ ᱦᱚᱲ ᱢᱟᱹᱱᱢᱤ ᱥᱩᱥᱚᱢᱟᱪᱟᱨ ᱠᱚ ᱟᱸᱡᱚᱢᱟ, ᱡᱚᱛᱚ ᱦᱚᱲ ᱠᱚ ᱯᱟᱹᱛᱭᱟᱹᱣ ᱫᱟᱲᱮᱭᱟᱜ ᱠᱟᱱᱟ? ଯେତେ ଲୋକ ସୁସମାଚାର ଶୁଣୁଛନ୍ତି, ସମସ୍ତେ କି ବିଶ୍ୱାସ କରିପାରୁଛନ୍ତି? ᱡᱚᱛᱚ ᱦᱚᱲ ᱠᱚ ᱟᱸᱜᱚᱪ ᱫᱟᱲᱮᱭᱟᱜ ᱠᱟᱱᱟ? ସମସ୍ତେ କି ସ୍ୱୀକାର କରିପାରୁଛନ୍ତି? ᱡᱚᱛᱚ ᱦᱚᱲ ᱱᱚᱣᱟ ᱦᱚᱨ ᱨᱮᱠᱚ ᱛᱟᱲᱟᱢ ᱫᱟᱲᱮᱭᱟᱜ ᱠᱟᱱᱟ? ସମସ୍ତେ କି ଏ ପଥରେ ଚାଲି ପାରୁଛନ୍ତି? ᱵᱟᱠᱚ ᱫᱟᱲᱮᱭᱟᱜ ᱠᱟᱱᱟ᱾ ପାରୁନାହାନ୍ତି। ᱢᱮᱱᱠᱷᱟᱱ ᱟᱢᱮᱢ ᱫᱟᱲᱮ ᱠᱟᱣᱫᱟ᱾ ହେଲେ ଆପଣ ପାରିଛନ୍ତି। ᱪᱤᱠᱟᱛᱮᱢ ᱫᱟᱲᱮ ᱠᱟᱣᱫᱟ? କାହିଁକି ପାରିଛନ୍ତି? ᱪᱤᱠᱟᱛᱮ ᱥᱚᱢᱵᱷᱚᱵ ᱦᱩᱭ ᱟᱠᱟᱱᱟ? କିପରି ସମ୍ଭବ ହେଲା? ᱪᱤᱠᱟᱛᱮ ᱥᱚᱢᱵᱷᱚᱵ ᱦᱩᱭᱱᱟ? କିପରି ସମ୍ଭବ ହେଲା? ᱦᱮᱞᱳ, ᱦᱮᱞᱳ᱾ ᱟᱢ ᱵᱟᱝ ᱠᱟᱹᱭ ᱠᱟᱛᱮ ᱨᱮᱦᱚᱸ ᱟᱢ ᱫᱚ ᱠᱟᱹᱭ ᱢᱮᱱᱛᱮᱢ ᱞᱮᱠᱷᱟᱭᱮᱱᱟ᱾ ଆପଣ ପାପ ନ କଲେ ମଧ୍ୟ ଆପଣ ପାପୀ ବୋଲି ଗଣିତ ହେଲେ। ᱪᱤᱠᱟᱛᱮᱢ ᱞᱮᱠᱷᱟᱭᱮᱱᱟ? କାହିଁକି ଗଣିତ ହେଲେ? ᱪᱤᱠᱟᱛᱮ ᱱᱚᱣᱟ ᱫᱚ ᱥᱚᱢᱵᱷᱚᱵ ᱮᱱᱟ? କାହିଁକି ସମ୍ଭବ ହେଲା? ᱪᱮᱫᱟᱜ ᱥᱮ ᱟᱢᱟᱜ ᱡᱚᱱᱢᱚ ᱫᱚ ᱚᱠᱚᱭ ᱥᱟᱶᱛᱮ ᱦᱩᱭ ᱠᱟᱱ ᱛᱟᱦᱮᱸ? ᱟᱫᱚᱢ ᱥᱟᱶᱛᱮ᱾ କାରଣ ଆପଣଙ୍କ ଜନ୍ମ ଆଦମଙ୍କ ସହିତ ହୋଇଥିଲା। ᱟᱨ ᱠᱟᱹᱭ ᱞᱮᱫᱟᱭ ᱟᱫᱚᱢ᱾ ଆଉ ପାପ କରିଥିଲେ ଆଦମ। ᱟᱫᱚᱢ ᱥᱟᱶᱛᱮᱢ ᱡᱚᱱᱢᱚ ᱠᱟᱱ ᱛᱟᱦᱮᱸ ᱠᱟᱱᱟ᱾ ଆଦମଙ୍କ ସହିତ ଜନ୍ମିଥିଲେ। ᱚᱱᱟ ᱦᱚᱛᱮᱡ ᱛᱮ ᱟᱫᱚᱢ ᱥᱟᱶ ᱛᱮᱜᱮᱢ ᱠᱟᱹᱭ ᱞᱮᱱᱟ᱾ ଏଥିପାଇଁ ଆଦମଙ୍କ ସହିତ ପାପ ହେବ। ᱚᱱᱟ ᱦᱚᱛᱮᱡ ᱛᱮ ᱵᱟᱭᱵᱮᱞ ᱮ ᱢᱮᱱᱫᱟ ᱥᱟᱱᱟᱢ ᱠᱚᱠᱚ ᱠᱟᱹᱭ ᱟᱠᱟᱱᱟ᱾ ଏଥିପାଇଁ ବାଇବେଲ କହେ ସମସ୍ତେ ପାପ କରିଅଛନ୍ତି। ᱛᱤᱱᱟᱹᱜ ᱢᱚᱡᱽ ᱠᱟᱛᱷᱟ᱾ ᱟᱢᱮᱱ᱾ ᱟᱢᱮᱱ᱾ ᱦᱟᱞᱮᱞᱩᱭᱟ᱾ ᱦᱟᱞᱮᱞᱩᱭᱟ᱾ ᱦᱮᱸ ᱥᱮ ᱵᱟᱝ? ᱴᱷᱤᱠ ᱚᱱᱠᱟ ᱜᱮ᱾ ଠିକ ସେହିପରି। ᱪᱤᱠᱟᱛᱮ ᱥᱚᱢᱵᱷᱚᱵ ᱟᱠᱟᱱᱟ ᱟᱢ ᱡᱤᱥᱩᱢ ᱯᱟᱹᱛᱭᱟᱹᱣ ᱫᱟᱲᱮ ᱠᱟᱣᱫᱮᱭᱟ? କିପରି ସମ୍ଭବ ହେଲା ଆପଣ ଯୀଶୁଙ୍କୁ ବିଶ୍ୱାସ କରିପାରିଛନ୍ତି? ᱪᱤᱠᱟᱛᱮ ᱥᱚᱢᱵᱷᱚᱵ ᱮᱱᱟ ᱟᱢ ᱫᱚ ᱯᱚᱵᱤᱛᱨᱚ ᱠᱟᱱᱟᱢ ᱢᱮᱱᱛᱮ? କିପରି ସମ୍ଭବ ହେଲା ଆପଣ ପବିତ୍ର ବୋଲିକି? ᱪᱤᱠᱟᱛᱮ ᱥᱚᱢᱵᱷᱚᱵ ᱮᱱᱟ ᱟᱢ ᱫᱚ ᱫᱷᱚᱨᱚᱢᱟᱱ ᱠᱟᱱᱟᱢ ᱢᱮᱱᱛᱮ? କିପରି ସମ୍ଭବ ହେଲା ଆପଣ ଧାର୍ମିକ ବୋଲିକି? ᱪᱤᱠᱟᱛᱮ ᱥᱚᱢᱵᱷᱚᱵ ᱮᱱᱟ? କିପରି ସମ୍ଭବ ହେଲା? ᱪᱮᱫᱟᱜ ᱥᱮ କାରଣ ᱟᱢᱟᱜ ᱡᱚᱱᱢᱚ ᱫᱚ ଆପଣଙ୍କ ଜନ୍ମ ᱡᱤᱥᱩ ᱥᱟᱶᱛᱮ ᱦᱩᱭ ᱟᱠᱟᱱᱟ᱾ ଯୀଶୁଙ୍କ ସହିତ ହୋଇଅଛି। ᱦᱟᱞᱮᱞᱩᱭᱟ᱾ ᱦᱟᱞᱮᱞᱩᱭᱟ᱾ ᱡᱤᱥᱩ ᱥᱟᱶᱛᱮ ᱟᱢᱟᱜ ᱡᱚᱱᱢᱚ ᱦᱩᱭ ᱞᱮᱱ ᱦᱚᱛᱮᱡ ᱛᱮ, ଯୀଶୁଙ୍କ ସହିତ ଆପଣଙ୍କ ଜନ୍ମ ହେଇଥିବାରୁ, ᱟᱢ ᱡᱤᱥᱩᱢ ᱟᱸᱜᱚᱪ ᱫᱟᱲᱮ, ᱚᱱᱟ ᱯᱟᱨᱟᱝᱜᱚᱛᱮᱢ ᱟᱸᱜᱚᱪ ᱫᱟᱲᱮ ᱠᱟᱣᱫᱟ᱾ ସେଇ ପରିତ୍ରାଣ ଆପଣ ସ୍ୱୀକାର କରିପାରିଛନ୍ତି। ᱛᱤ ᱛᱷᱟᱭᱚ ᱠᱟᱛᱮ ᱯᱨᱚᱵᱷᱩ ᱥᱟᱨᱦᱟᱣ ᱢᱮ᱾ ᱦᱟᱞᱮᱞᱩᱭᱟ᱾ ᱵᱩᱡᱽ ᱧᱟᱢ ᱠᱮᱫᱟ ᱯᱮ? ବୁଝିପାରୁଛନ୍ତି? ᱱᱚᱣᱟ ᱨᱮᱱᱟᱜ ᱠᱟᱛᱷᱟ ᱢᱟᱱᱮ ᱯᱮ ᱵᱩᱡᱽ ᱠᱮᱫᱟ? ଏଇ କଥାର ଅର୍ଥ ବୁଝିପାରିଲେ? ᱪᱮᱫᱟᱜ ᱤᱧ ᱢᱟᱲᱟᱝ ᱨᱮᱜᱮᱧ ᱞᱟᱹᱭ ᱟᱠᱟᱫᱟ? କାହିଁକି ମୁଁ ଆଗୁଆ ଏ କଥା ଜଣେଇଲି? ᱡᱮ ᱟᱯᱮᱭᱟᱜ ᱡᱟᱱᱟᱢ ᱫᱤᱱ ᱠᱟᱛᱷᱟᱧ ᱞᱟᱹᱭᱟ᱾ ଆପଣଙ୍କ ଜନ୍ମଦିନ ବିଷୟରେ କହିବି। ᱡᱤᱥᱩᱣᱟᱜ ᱡᱟᱱᱟᱢ ᱫᱤᱱ ᱢᱟᱱᱮ? ଯୀଶୁଙ୍କ ଜନ୍ମଦିନ ମାନେ? ᱵᱤᱥᱣᱟᱥᱤᱭᱟᱜ ᱡᱟᱱᱟᱢ ᱫᱤᱱ᱾ ବିଶ୍ୱାସୀଙ୍କର ଜନ୍ମଦିନ। Hallelujah. Hallelujah. Praise the Lord. ᱚᱱᱟ ᱦᱚᱛᱮᱡ ᱛᱮ ଏଇଥିପାଇଁ ᱛᱤᱨᱮ ᱠᱮᱠ ᱵᱚᱱ ᱡᱚᱢᱟ, ଯେତେବେଳେ ଆମ୍ଭେମାନେ କେକ୍ ଖାଉ, ᱡᱤᱥᱩ ᱫᱚ ᱵᱟᱭ ᱡᱚᱢ, ᱟᱡ ᱫᱚ ᱵᱟᱭ ᱦᱤᱡᱩᱜᱼᱟ ᱡᱚᱢ ᱞᱟᱹᱜᱤᱫ᱾ ଯୀଶୁ ଆସନ୍ତି ନାହିଁ ଖାଇବା ପାଇଁ। ᱡᱤᱥᱩ ᱫᱚ ᱩᱱᱤ ᱚᱨᱡᱩᱱ ᱞᱮᱠᱟ ᱠᱳᱴ ᱵᱟᱭ ᱦᱚᱨᱚᱜᱟ᱾ ଯୀଶୁ ଅର୍ଜୁନଙ୍କ ପରିକା କୋଟ୍ ପିନ୍ଧନ୍ତି ନାହିଁ। ᱚᱠᱚᱭ ᱦᱚᱨᱚᱜ ᱟᱠᱟᱫᱟ ᱠᱳᱴ? କିଏ ପିନ୍ଧିଛନ୍ତି କୋଟ୍? ᱚᱨᱡᱩᱱ᱾ ଅର୍ଜୁନ ପିନ୍ଧିଛନ୍ତି। ᱦᱟᱞᱮᱞᱩᱭᱟ᱾ ᱦᱟᱞᱮᱞᱩᱭᱟ᱾ ᱪᱮᱫᱟᱜ ᱮ ᱦᱚᱨᱚᱜ ᱟᱠᱟᱫᱟ? କାହିଁକି ପିନ୍ଧିଛନ୍ତି? ᱪᱮᱫᱟᱜ ᱥᱮ ᱱᱚᱣᱟ ᱫᱚ ᱩᱱᱤᱭᱟᱜ ᱡᱟᱱᱟᱢ ᱫᱤᱱ ᱠᱟᱱᱟ᱾ କାହିଁକି ନା ଆଜି ତାଙ୍କର ଜନ୍ମଦିନ। ᱠᱮᱠ ᱡᱚᱢ ᱚᱠᱛᱚ ᱨᱮ ᱚᱠᱚᱭ ᱨᱟᱹᱥᱠᱟᱹᱜ ᱠᱟᱱᱟ? କେକ୍ ଖାଇବା ସମୟରେ କିଏ ଆନନ୍ଦିତ ହୁଏ? ᱜᱮᱨ ᱮᱫᱟᱭ, ᱦᱮᱲᱮᱢᱮ ᱵᱩᱡᱷᱟᱹᱣ ᱮᱫᱟ, ᱨᱟᱹᱥᱠᱟᱹᱭ ᱵᱩᱡᱷᱟᱹᱣ ᱮᱫᱟ᱾ ᱚᱠᱚᱭ? ᱩᱱᱤ ᱫᱚ᱾ ତାକୁ କାମୁଡୁଛି ଏବଂ ତାକୁ ମିଠା ଲାଗୁଛି। ᱦᱮᱸ। ଆନନ୍ଦ କରୁଛି କିଏ? ᱚᱠᱚᱭ ᱨᱟᱹᱥᱠᱟᱹᱜ ᱠᱟᱱᱟ? କିଏ ଆନନ୍ଦ କରୁଛି? ᱡᱟᱦᱟᱸᱭᱟᱜ ᱡᱟᱱᱟᱢ ᱫᱤᱱ ᱠᱟᱱᱟ᱾ ଯାହାର ଜନ୍ମଦିନ। ᱟᱢᱮᱱ᱾ ᱟᱢᱮᱱ᱾ ᱡᱟᱦᱟᱸᱭᱟᱜ ᱡᱟᱱᱟᱢ ᱫᱤᱱ᱾ ଯାହାର ଜନ୍ମଦିନ। ᱚᱠᱚᱭᱟᱜ ᱡᱟᱱᱟᱢ ᱫᱤᱱ? କାହାର ଜନ୍ମଦିନ? ᱦᱚᱞᱟ ᱫᱚ ᱚᱠᱚᱭᱟᱜ ᱡᱟᱱᱟᱢ ᱫᱤᱱ ᱯᱟᱨᱚᱢᱮᱱᱟ? ଗତକାଲି କାହାର ଜନ୍ମଦିନ? ଆସିଗଲା। ᱡᱚᱛᱚ ᱞᱟᱹᱭ ᱯᱮ, ᱚᱠᱚᱭᱟᱜ ᱡᱟᱱᱟᱢ ᱫᱤᱱ ᱯᱟᱨᱚᱢᱮᱱᱟ? ᱦᱮᱞᱳ, ᱚᱠᱚᱭᱟᱜ ᱯᱟᱨᱚᱢᱮᱱᱟ? ᱟᱵᱚ ᱠᱚᱣᱟᱜ᱾ ᱵᱟᱯᱮ ᱞᱟᱹᱭ ᱫᱟᱲᱮᱭᱟᱜ ᱠᱟᱱᱟ᱾ ᱟᱵᱚ ᱠᱚᱣᱟᱜ᱾ ᱱᱤᱛ ᱦᱚᱸ ᱟᱹᱣᱨᱤ ᱯᱮ ᱜᱟᱱᱟ ᱱᱚᱣᱟ ᱠᱟᱛᱷᱟ ᱫᱚ᱾ ᱚᱠᱚᱭᱟᱜ ᱡᱟᱱᱟᱢ ᱫᱤᱱ ᱯᱟᱨᱚᱢᱮᱱᱟ ᱦᱚᱞᱟ? ᱦᱮᱸ, ᱚᱠᱚᱭ ᱫᱚᱠᱚ ᱢᱮᱱᱫᱟ ᱟᱵᱚᱣᱟᱜ, ᱚᱠᱚᱭ ᱫᱚ ᱱᱤᱛ ᱦᱚᱸᱠᱚ ᱢᱮᱱᱫᱟ ᱡᱤᱥᱩᱣᱟᱜ᱾ କିଏ କିଏ କହୁଛନ୍ତି ଯୀଶୁଙ୍କର, କିଏ କିଏ କହୁଛନ୍ତି ଆମ। ᱚᱠᱚᱭᱟᱜ ᱡᱟᱱᱟᱢ ᱫᱤᱱ ᱯᱟᱨᱚᱢᱮᱱᱟ? ᱭᱮᱥ, ᱟᱵᱚᱣᱟᱜ ᱯᱟᱨᱚᱢᱮᱱᱟ᱾ ᱦᱟᱞᱮᱞᱩᱭᱟ᱾ ᱚᱠᱚᱭᱟᱜ ᱡᱟᱱᱟᱢ ᱫᱤᱱ ᱛᱟᱦᱮᱸ ᱠᱟᱱᱟ? କାହାର ଜନ୍ମଦିନ ଥିଲା? ᱟᱵᱚᱣᱟᱜ᱾ किसका जन्मदिन था कल? କାହାର ଜନ୍ମଦିନ ଥିଲା? हमारा जन्मदिन। ଆମର ଜନ୍ମଦିନ। विश्वासियों का जन्मदिन। आमेन। Hallelujah. Praise the Lord. ᱱᱚᱣᱟ ᱫᱚ ᱢᱤᱫᱴᱮᱱ ᱱᱟᱣᱟ ᱯᱨᱚᱠᱟᱥᱚᱱ ᱠᱟᱱᱟ᱾ ଏହା ଏକ ନୂତନ ପ୍ରକାଶନ। ᱱᱚᱣᱟ ᱠᱟᱛᱷᱟ ᱫᱚ ᱵᱟᱯᱮ ᱟᱸᱡᱚᱢᱟ ᱮᱴᱟᱜ ᱨᱮ᱾ ଏଇ କଥା ଆପଣମାନେ କୋଉଠି ଶୁଣିପାରିବେନି। ᱚᱱᱟ ᱦᱚᱛᱮᱡ ᱛᱮ ᱟᱵᱚ ᱵᱚᱱ ᱨᱟᱹᱥᱠᱟᱹᱜ ᱠᱟᱱᱟ᱾ ଏଥିପାଇଁ ଆମେମାନେ ଆନନ୍ଦିତ। ᱚᱱᱟᱛᱮ ᱠᱮᱠ ᱵᱚᱱ ᱡᱚᱢ ᱮᱫᱟ᱾ ଏଥିପାଇଁ ଆମେମାନେ କେକ୍ ଖାଉ। ᱡᱤᱞ ᱵᱚᱱ ᱡᱚᱢ ᱮᱫᱟ᱾ ମାଂସ ଖାଉ। ᱟᱨ ᱚᱱᱟ ᱦᱚᱛᱮᱡ ᱛᱮ ᱤᱧ ᱪᱮᱫ ᱤᱧ ᱢᱮᱛᱟᱫ ᱯᱮ ᱛᱟᱦᱮᱸ ᱠᱟᱱᱟ 25 ᱛᱟᱹᱨᱤᱠᱷ ᱫᱚ? ଏଥିପାଇଁ ମୁଁ 25 ତାରିଖ କ'ଣ ବୋଲି କହିଥିଲି? ᱟᱯᱟᱱ ᱟᱹᱯᱤᱱ ᱯᱚᱨᱤᱵᱟᱨ ᱥᱮᱫ ᱛᱮ ᱛᱟᱦᱮᱱ ᱯᱮ᱾ ᱛᱟᱦᱮᱱ ᱯᱮ, ᱭᱮᱥ, ᱦᱟᱞᱮᱞᱩᱭᱟ᱾ ନିଜ ନିଜ ପରିବାର ସହିତ ଖାଅ। ᱩᱱᱠᱩ ᱱᱟᱢᱫᱷᱟᱨᱤ ᱠᱷᱨᱤᱥᱴᱟᱱ ᱠᱚ ᱞᱮᱠᱟ, ସେ ନାମଧାରୀ ଖ୍ରୀଷ୍ଟିଆନ ପରି, ᱩᱱᱠᱩ ᱨᱤᱛᱤ ᱨᱮᱣᱟᱡᱟᱱ ᱠᱷᱨᱤᱥᱴᱟᱱ ᱠᱚ ᱞᱮᱠᱟ, ଯେଉଁମାନେ ରୀତି ରିବାଜରେ ଚାଲନ୍ତି ସେଇ ଖ୍ରୀଷ୍ଟିଆନ ପରି, ᱵᱚᱲᱚ ᱫᱤᱱ ᱠᱟᱱᱟ, ᱜᱤᱨᱡᱟᱹ ᱦᱤᱡᱩᱜ ᱛᱮᱜᱮ ᱦᱩᱭᱩᱜᱼᱟ᱾ ଆଜି ବଡ଼ ଦିନ, ଗିର୍ଜା ଆସିବାକୁ ହିଁ ହବ। ᱚᱱᱠᱟ ᱫᱚ ᱵᱟᱹᱧ ᱞᱟᱹᱭ ᱠᱟᱜ ᱯᱮᱭᱟ᱾ ମୁଁ ଆପଣଙ୍କୁ ସେମିତି କହି ନାହିଁ। ᱢᱮᱱᱠᱷᱟᱱ ᱪᱮᱫ ᱞᱮᱠᱟᱧ ᱞᱟᱹᱭ ᱠᱟᱜ ᱯᱮᱭᱟ? ହେଲେ ମୁଁ ଆପଣଙ୍କୁ କେମିତି କହିଲି? ᱟᱯᱮᱭᱟᱜ ᱚᱲᱟᱜ ᱨᱮ ᱛᱟᱦᱮᱱ ᱯᱮ᱾ ନିଜ ପରିବାରରେ ରୁହନ୍ତୁ। ᱜᱤᱫᱽᱨᱟᱹ ᱠᱚ ᱥᱟᱶᱛᱮ ᱨᱟᱹᱥᱠᱟᱹᱜ ᱯᱮ᱾ ଆଉ ପିଲାମାନଙ୍କ ସହିତ ଆନନ୍ଦ କର। ᱟᱭᱳ ᱵᱟᱵᱟ ᱥᱟᱶᱛᱮ ᱨᱟᱹᱥᱠᱟᱹᱜ ᱯᱮ᱾ ପିତାମାତାଙ୍କ ସହିତ ଆନନ୍ଦ କର। ᱵᱷᱟᱹᱜᱤ ᱵᱷᱟᱹᱜᱤ ᱤᱥᱤᱱ ᱯᱮ᱾ ଉତ୍ତମ ଉତ୍ତମ ରନ୍ଧାରନ୍ଧି କରନ୍ତୁ। ᱟᱨ ᱡᱚᱢ ᱯᱮ᱾ ଆଉ ଖାଆନ୍ତୁ। ᱨᱟᱹᱥᱠᱟᱹᱭ ᱯᱮ᱾ ଆନନ୍ଦ କରନ୍ତୁ। ᱯᱨᱚᱵᱷᱩ ᱫᱷᱚᱱᱭᱚᱵᱟᱫ ᱥᱟᱶᱛᱮ ᱡᱚᱢ ᱯᱮ᱾ ପ୍ରଭୁଙ୍କୁ ଧନ୍ୟବାଦ ଦେଇ ଆନନ୍ଦ କରନ୍ତୁ। ᱪᱮᱫᱟᱜ ᱚᱱᱟ ᱠᱟᱛᱷᱟᱧ ᱢᱮᱛᱟᱫ ᱯᱮ ᱛᱟᱦᱮᱸ ᱠᱟᱱᱟ? କାହିଁକି ଏ କଥା କହିଥିଲି? ᱪᱮᱫᱟᱜ ᱥᱮ ᱚᱱᱟ ᱫᱚ ᱟᱯᱮᱭᱟᱜ ᱡᱚᱱᱚᱢ ᱫᱤᱱ ᱛᱟᱦᱮᱸ ᱠᱟᱱᱟ᱾ କାହିଁକି ନା ସେଇଟା ଆପଣଙ୍କର ଜନ୍ମଦିନ ଥିଲା। ᱦᱟᱞᱮᱞᱩᱭᱟ᱾ ᱦᱟᱞᱮᱞᱩᱭᱟ᱾ ᱡᱤᱥᱩ ᱥᱟᱶᱛᱮ ᱟᱵᱚᱣᱟᱜ ᱡᱚᱱᱚᱢ ᱦᱩᱭ ᱟᱠᱟᱱᱟ᱾ ଯୀଶୁଙ୍କ ସହିତ ଆମର ଜନ୍ମ ହୋଇଛି। ᱟᱵᱚ ᱫᱚ ᱥᱮᱨᱢᱟ ᱨᱟᱡᱽ ᱨᱮᱱ ᱠᱟᱱᱟ ᱵᱚᱱ᱾ ଆମେମାନେ ସ୍ୱର୍ଗ ରାଜ୍ୟର। ᱚᱱᱟ ᱦᱚᱛᱮᱡ ᱛᱮ ᱵᱟᱭᱵᱮᱞ ᱮ ᱢᱮᱱᱫᱟ᱾ ଏଥିପାଇଁ ବାଇବେଲ କୁହେ। ᱨᱳᱢᱤᱭᱳ 8 ᱦᱟᱹᱴᱤᱧ ᱨᱮᱭᱟᱜ ରୋମୀୟ 8 ପର୍ବର 16 ᱟᱨ 17 ᱠᱟᱹᱞᱤ ᱯᱚᱫ ᱨᱮ᱾ 16 ଏବଂ 17 ପଦରେ। ଆମ୍ଭେମାନେ ଈଶ୍ୱରଙ୍କ ସନ୍ତାନ ବୋଲି ସେହି ଆତ୍ମା ସ୍ୱୟଂ ଆମ୍ଭମାନଙ୍କ ଆତ୍ମା ସହିତ ସାକ୍ଷ୍ୟ ପ୍ରଦାନ କରନ୍ତି। ଆଉ ଯଦି ସନ୍ତାନ, ତେବେ ଉତ୍ତରାଧିକାରୀ, ଅର୍ଥାତ୍ ଯଦି ଖ୍ରୀଷ୍ଟଙ୍କ ସହିତ ଗୌରବାନ୍ୱିତ ମଧ୍ୟ ହେବା ନିମନ୍ତେ ଆମ୍ଭେମାନେ ତାହାଙ୍କ ସାଙ୍ଗରେ ଦୁଃଖ ଭୋଗ କରୁ, ତେବେ ଈଶ୍ୱରଙ୍କ ଉତ୍ତରାଧିକାରୀ ଓ ଖ୍ରୀଷ୍ଟଙ୍କ ସହ ଉତ୍ତରାଧିକାରୀ ଅଟୁ। ᱟᱢᱮᱱ᱾ ᱢᱮᱱᱫᱟᱭ, ᱟᱵᱚ ᱫᱚ ᱟᱹᱭᱫᱟᱹᱨᱤ ᱵᱚᱱ ᱧᱟᱢ ᱟᱠᱟᱫᱟ᱾ ଆମ୍ଭେମାନେ ଅଧିକାର ପାଇଅଛୁ। ᱪᱮᱫ ᱵᱚᱱ ᱧᱟᱢ ᱟᱠᱟᱫᱟ? କ'ଣ ପାଇଅଛୁ? ᱟᱹᱭᱫᱟᱹᱨᱤ ᱵᱚᱱ ᱧᱟᱢ ᱟᱠᱟᱫᱟ᱾ ଅଧିକାର ପାଇଅଛୁ। ᱚᱫᱷᱤᱠᱟᱨ ᱵᱚᱱ ᱧᱟᱢ ᱟᱠᱟᱫᱟ᱾ ଅଧିକାର ପାଇଅଛୁ। ᱚᱠᱟᱨᱮ ᱚᱫᱷᱤᱠᱟᱨ ᱵᱚᱱ ᱧᱟᱢ ᱟᱠᱟᱫᱟ? କୋଉଠି ଅଧିକାର ପାଇଅଛୁ? ᱥᱮᱨᱢᱟ ᱨᱟᱡᱽ ᱚᱫᱷᱤᱠᱟᱨ ᱵᱚᱱ ᱧᱟᱢ ᱟᱠᱟᱫᱟ᱾ ସ୍ୱର୍ଗ ରାଜ୍ୟର ଅଧିକାର ପାଇଅଛୁ। ᱪᱮᱫᱟᱜ ᱥᱮᱨᱢᱟ ᱨᱟᱡᱽ ᱚᱫᱷᱤᱠᱟᱨ ᱵᱚᱱ ᱧᱟᱢ ᱟᱠᱟᱫᱟ? କାହିଁକି ସ୍ୱର୍ଗ ରାଜ୍ୟର ଅଧିକାର ପାଇଅଛୁ? ᱪᱮᱫᱟᱜ ᱥᱮ ᱟᱵᱚᱣᱟᱜ ᱡᱟᱱᱟᱢ ᱥᱮᱨᱢᱟ ᱨᱟᱡᱽ ᱦᱩᱭ ᱟᱠᱟᱱᱟ᱾ କାରଣ ଆମର ସ୍ୱର୍ଗ ରାଜ୍ୟରେ ଜନ୍ମ ହୋଇଛି। ᱢᱮᱱᱫᱟᱭ, ᱟᱯᱮ ᱫᱚ ᱚᱫᱷᱤᱠᱟᱨᱤ ᱯᱮ ᱧᱟᱢ, ᱟᱯᱮ ᱫᱚ ᱚᱫᱷᱤᱠᱟᱨᱤ ᱠᱟᱱᱟ ᱯᱮ᱾ କୁହାଯାଉଅଛି, ତୁମେମାନେ ଅଧିକାରୀ ଅଟ। ᱤᱥᱥᱚᱨ ᱨᱮᱱ ᱚᱫᱷᱤᱠᱟᱨᱤ᱾ ଈଶ୍ୱରଙ୍କର ଅଧିକାରୀ। ᱤᱥᱥᱚᱨ ᱟᱵᱚᱨᱮᱱ ᱵᱟᱵᱟ ᱠᱟᱱᱟᱭ᱾ ଈଶ୍ୱର ଆମ୍ଭମାନଙ୍କର ପିତା। ᱟᱵᱚ ᱫᱚ ᱟᱡ ᱨᱮᱱ ᱜᱤᱫᱽᱨᱟᱹ ᱠᱟᱱᱟ ᱵᱚᱱ᱾ ଆମ୍ଭେମାନେ ତାଙ୍କ ସନ୍ତାନ। ᱤᱥᱥᱚᱨ ᱨᱮᱱ ᱚᱫᱷᱤᱠᱟᱨᱤ ᱵᱚᱱ ᱦᱩᱭ ᱟᱠᱟᱱᱟ᱾ ଈଶ୍ୱରଙ୍କ ଅଧିକାରୀ ହୋଇଅଛୁ। ᱢᱮᱱᱫᱟᱭ, ᱟᱯᱮ ᱫᱚ ᱤᱥᱥᱚᱨ ᱨᱮᱱ ᱚᱫᱷᱤᱠᱟᱨᱤ ᱠᱟᱱᱟ ᱯᱮ᱾ କୁହାଯାଉଛି, ତୁମେମାନେ ଈଶ୍ୱରଙ୍କ ଅଧିକାରୀ। ᱥᱟᱱᱟᱢ ᱠᱚ ᱟᱹᱰᱤ ᱫᱷᱮᱭᱟᱱ ᱛᱮ ᱟᱸᱡᱚᱢ ᱯᱮ, ᱢᱮᱱᱫᱟᱭ, ᱟᱯᱮ ᱫᱚ ᱤᱥᱥᱚᱨ ᱨᱮᱱ ᱚᱫᱷᱤᱠᱟᱨᱤ ᱠᱟᱱᱟ ᱯᱮ᱾ ଆପଣମାନେ ଈଶ୍ୱରଙ୍କର ଅଧିକାର। ᱟᱯᱮ ᱫᱚ ᱟᱹᱭᱫᱟᱹᱨᱤ ᱯᱮ ᱧᱟᱢ ᱟᱠᱟᱫᱟ᱾ ତୁମେମାନେ ଅଧିକାର ପାଇଅଛ। ᱢᱮᱱᱠᱷᱟᱱ ᱫᱚ ᱡᱤᱥᱩ ᱥᱟᱶᱛᱮ ᱟᱹᱭᱫᱟᱹᱨᱤ ᱯᱮ ᱧᱟᱢ ᱟᱠᱟᱫᱟ᱾ ହେଲେ ଯୀଶୁଙ୍କ ସହିତ ଅଧିକାର ପାଇଅଛ। ᱚᱸᱰᱮ ᱚᱞ ᱟᱠᱟᱱᱟ ᱚᱱᱠᱟ᱾ ଏଠାରେ ଏପରି ଲେଖା ଅଛି। ᱢᱮᱱᱫᱟ, ᱡᱤᱥᱩ ᱥᱟᱶᱛᱮ ᱚᱫᱷᱤᱠᱟᱨ ᱯᱮ ᱧᱟᱢ ᱟᱠᱟᱫᱟ᱾ ଯୀଶୁଙ୍କ ସହିତ ସହ ଅଧିକାରୀ। ᱤᱥᱥᱚᱨ ᱨᱮ, ᱟᱫᱚ ᱤᱥᱥᱚᱨ ᱴᱷᱮᱱ ᱚᱫᱷᱤᱠᱟᱨ ᱯᱮ ᱧᱟᱢ ᱟᱠᱟᱫᱟ᱾ ଈଶ୍ୱରଙ୍କ ଠାରେ ଅଧିକାର ପାଇଅଛ। ᱤᱥᱥᱚᱨᱟᱜ ᱨᱟᱡᱽ ᱨᱮ ᱚᱫᱷᱤᱠᱟᱨ ᱯᱮ ᱧᱟᱢ ᱟᱠᱟᱫᱟ᱾ ଈଶ୍ୱରଙ୍କ ରାଜ୍ୟରେ ଅଧିକାର ପାଇଅଛ। ᱡᱤᱥᱩ ᱥᱟᱶᱛᱮ ᱯᱮ ᱧᱟᱢ ᱟᱠᱟᱫᱟ᱾ ଯୀଶୁଙ୍କ ସହିତ ପାଇଅଛ। ᱪᱮᱫᱟᱜ ᱡᱤᱥᱩ ᱥᱟᱶᱛᱮ ᱯᱮ ᱧᱟᱢ ᱟᱠᱟᱫᱟ? କାହିଁକି ଯୀଶୁଙ୍କ ସହିତ ପାଇଅଛ? ᱪᱮᱫᱟᱜ ᱥᱮ ᱡᱤᱥᱩ ᱤᱥᱥᱚᱨ ᱨᱮᱱ ᱦᱚᱯᱚᱱ ᱠᱟᱱᱟᱭ᱾ କାରଣ ଯୀଶୁ ଈଶ୍ୱରଙ୍କ ପୁତ୍ର। ᱟᱨ ᱪᱮᱫᱟᱜ ᱥᱮ ᱡᱤᱥᱩ ᱤᱥᱥᱚᱨ ᱨᱮᱱ ᱦᱚᱯᱚᱱ ᱠᱟᱱᱟᱭ? କାରଣ ଯୀଶୁ ଈଶ୍ୱରଙ୍କ ପୁତ୍ର। ᱚᱱᱟ ᱦᱚᱛᱮᱡ ᱛᱮ ᱟᱯᱮ ᱦᱚᱸ ᱤᱥᱥᱚᱨ ᱨᱮᱱ ᱦᱚᱯᱚᱱ ᱠᱟᱱᱟ ᱯᱮ᱾ ଏଥିପାଇଁ ଆପଣ ମଧ୍ୟ ଈଶ୍ୱରଙ୍କ ପୁତ୍ର। ᱪᱮᱫᱟᱜ ᱤᱥᱥᱚᱨ ᱨᱮᱱ ᱦᱚᱯᱚᱱ ᱯᱮ ᱦᱩᱭ ᱫᱟᱲᱮᱭᱟᱫᱟ? କାହିଁକି ଈଶ୍ୱରଙ୍କ ପୁତ୍ର ହୋଇଅଛ? ᱪᱮᱫᱟᱜ ᱥᱮ ᱟᱯᱮ ᱫᱚ ᱡᱤᱥᱩ ᱥᱟᱶ ᱛᱮᱜᱮ ᱡᱚᱱᱢᱚ ᱦᱩᱭ ᱟᱠᱟᱱ ᱛᱟᱯᱮᱭᱟ᱾ କାରଣ ଯୀଶୁଙ୍କ ସହିତ ଆପଣଙ୍କର ଜନ୍ମ ହୋଇଅଛି। ᱦᱟᱞᱮᱞᱩᱭᱟ᱾ ᱡᱤᱥᱩ ᱥᱟᱶᱛᱮ ᱡᱚᱱᱢᱚ ᱦᱩᱭ ᱟᱠᱟᱱᱟ᱾ ଯୀଶୁଙ୍କ ସହିତ ଆପଣଙ୍କର ଜନ୍ମ ହୋଇଅଛି। ᱚᱱᱟ ᱦᱚᱛᱮᱡ ᱛᱮ ᱟᱯᱮ ᱦᱚᱸ ᱡᱤᱥᱩ ᱤᱥᱥᱚᱨ ᱨᱮᱱ ᱦᱚᱯᱚᱱ ᱢᱮᱱᱛᱮ ᱯᱮ ᱞᱮᱠᱷᱟᱭᱮᱱᱟ᱾ ଏଥିପାଇଁ ଆପଣ ଈଶ୍ୱରଙ୍କ ପୁତ୍ର ପରି ଗଣିତ ହେଲେ। ᱟᱨ ᱪᱮᱫᱟᱜ ᱥᱮ ᱤᱥᱥᱚᱨ ᱨᱮᱱ ᱦᱚᱯᱚᱱ ᱢᱮᱱᱛᱮᱢ ᱞᱮᱠᱷᱟᱭᱮᱱᱟ, କାହିଁକି ନା ଆପଣ ଈଶ୍ୱରଙ୍କ ସହିତ ଗଣିତ ହେଲେ, ᱚᱱᱟ ᱦᱚᱛᱮᱡ ᱛᱮ ᱤᱥᱥᱚᱨᱟᱜ ᱨᱟᱡᱽ ᱨᱮ ᱟᱢ ᱫᱚ ᱯᱩᱨᱟᱹ ᱥᱚᱢᱟᱱ ᱚᱫᱷᱤᱠᱟᱨ, ᱡᱤᱥᱩᱣᱟᱜ ᱪᱮᱫ ᱞᱮᱠᱟ ᱥᱚᱢᱟᱱ ᱚᱫᱷᱤᱠᱟᱨ ᱢᱮᱱᱟᱜ ᱛᱟᱭᱟ, ᱚᱱᱠᱟ ᱥᱚᱢᱟᱱ ᱚᱫᱷᱤᱠᱟᱨ ᱟᱢ ᱦᱚᱸᱢ ᱧᱟᱢ ᱠᱮᱫᱟ᱾ ଏଇଥିପାଇଁ ଯୀଶୁଙ୍କର ଯେପରି ସ୍ୱର୍ଗ ରାଜ୍ୟରେ ସମ୍ପୂର୍ଣ୍ଣ ଅଧିକାର ଅଛି, ତାଙ୍କ ସହିତ ଆପଣଙ୍କ ମଧ୍ୟ ସମ୍ପୂର୍ଣ୍ଣ ଅଧିକାର ଅଛି। ᱟᱢᱮᱱ᱾ ᱦᱟᱞᱮᱞᱩᱭᱟ᱾ ᱦᱟᱞᱮᱞᱩᱭᱟ᱾ ᱱᱤᱛᱚᱜ ᱡᱩᱫᱤ ᱡᱤᱥᱩ ᱡᱤᱥᱩᱣᱟᱜ ᱚᱫᱷᱤᱠᱟᱨ ᱵᱟᱠᱷᱨᱟ ᱛᱮ ᱢᱤᱫᱴᱮᱡ ᱵᱟᱨᱭᱟ ᱠᱟᱛᱷᱟᱧ ᱞᱟᱹᱭ ᱟᱯᱮ ᱠᱟᱱᱟ᱾ ବର୍ତ୍ତମାନ ଯଦି ଯୀଶୁଙ୍କ ଅଧିକାର ବିଷୟରେ ଆପଣଙ୍କୁ କିଛି କଥା କହୁଅଛି। ᱡᱤᱥᱩᱣᱟᱜ ᱧᱩᱛᱩᱢ ᱛᱮ, ଯୀଶୁଙ୍କ ନାମରେ, ᱡᱤᱥᱩᱣᱟᱜ ᱦᱩᱠᱩᱢ ᱛᱮ, ଯୀଶୁଙ୍କ ଆଦେଶରେ, ᱵᱟᱹᱲᱤᱡ ᱟᱛᱢᱟ ᱠᱚ ᱫᱟᱹᱲᱟ᱾ ମନ୍ଦ ଆତ୍ମା ପଳାନ୍ତି। ᱫᱟᱹᱲ ᱠᱚ ᱥᱮ ᱵᱟᱠᱚ ᱫᱟᱹᱲᱟ? ଛାଡ଼ି ପଳାନ୍ତି କି ନୁହେଁ? ᱵᱟᱭᱵᱮᱞ ᱨᱮ ᱢᱮᱱᱫᱟᱭ, ବାଇବେଲ କୁହେ, ᱟᱯᱮ ᱦᱚᱸ ᱵᱟᱹᱲᱤᱡ ᱟᱛᱢᱟ ᱯᱮ ᱞᱟᱜᱟ ᱫᱟᱲᱮᱭᱟᱠᱚᱣᱟ᱾ ତୁମ୍ଭେମାନେ ମନ୍ଦ ଆତ୍ମାକୁ ତଡ଼ି ଦେଇପାର। ᱡᱤᱥᱩ ᱵᱟᱹᱲᱤᱡ ᱟᱛᱢᱟ ᱦᱩᱠᱩᱢᱮ ᱮᱢᱟ ᱠᱚ ᱠᱟᱱ ᱛᱟᱦᱮᱸ ᱠᱟᱱᱟ᱾ ଯୀଶୁ ମନ୍ଦ ଆତ୍ମାମାନଙ୍କୁ ଆଦେଶ ଦେଉଥିଲେ। ᱵᱟᱹᱲᱤᱡ ᱟᱛᱢᱟ ᱠᱚ ᱫᱟᱹᱲᱮᱫ ᱛᱟᱦᱮᱸ ᱠᱟᱱᱟ᱾ ମନ୍ଦ ଆତ୍ମାମାନେ ପଳେଇ ଯାଉଥିଲେ। ᱩᱱᱤᱭᱟᱜ ᱚᱫᱷᱤᱠᱟᱨ ᱠᱟᱱ ᱛᱟᱭᱟ᱾ ଏହା ଯୀଶୁଙ୍କ ଅଧିକାର ଥିଲା। ᱱᱤᱛ ᱡᱩᱫᱤ ᱡᱤᱥᱩ ᱥᱚᱨᱜᱚᱫᱩᱛ ᱠᱚ ᱡᱩᱫᱤ ᱚᱨᱰᱟᱨ ᱮ ᱮᱢᱟ ᱠᱚᱣᱟ, ᱦᱩᱠᱩᱢᱮ ᱮᱢᱟ ᱠᱚᱣᱟ, ᱩᱱᱠᱩ ᱥᱚᱸᱜᱮ ᱥᱚᱸᱜᱮ ᱠᱚ ᱵᱟᱛᱟᱣ ᱛᱟᱭᱟ᱾ ଯୀଶୁ ଯଦି ବର୍ତ୍ତମାନ ସ୍ୱର୍ଗଦୂତଙ୍କୁ ଅର୍ଡର ଦିଅନ୍ତି, ସେମାନେ ସାଙ୍ଗେ ସାଙ୍ଗେ ତାଙ୍କ କଥା ଶୁଣନ୍ତି। ᱟᱸᱡᱚᱢ ᱠᱚ ᱵᱟᱠᱚ ᱟᱸᱡᱚᱢᱟ? ଶୁଣିବେ ନାହିଁ, ଶୁଣିବେ କି ନାହିଁ? ᱟᱸᱡᱚᱢ ᱠᱚ ᱵᱟᱠᱚ ᱟᱸᱡᱚᱢᱟ? ᱡᱩᱫᱤ ᱡᱤᱥᱩ ᱥᱚᱨᱜᱚᱫᱩᱛ ᱦᱩᱠᱩᱢᱮ ᱮᱢᱟ ᱠᱚᱣᱟ, ଯୀଶୁ ଯଦି ସ୍ୱର୍ଗଦୂତମାନଙ୍କୁ ଆଦେଶ ଦେବେ, ᱩᱱᱠᱩ ᱠᱚ ᱢᱟᱱᱟᱣᱟ ᱥᱮ ᱵᱟᱠᱚ ᱢᱟᱱᱟᱣᱟ? ସେମାନେ ମାନିବେ କି ନୁହେଁ? ᱚᱱᱠᱟ ᱥᱚᱸᱜᱮ ᱥᱚᱸᱜᱮ ᱠᱚ ᱠᱟᱹᱢᱤᱭᱟ ᱥᱮ ᱵᱟᱠᱚ ᱠᱟᱹᱢᱤᱭᱟ? ସେପରି ସାଙ୍ଗେ ସାଙ୍ଗେ କାର୍ଯ୍ୟ କରନ୍ତି କି ନୁହେଁ? ᱴᱷᱤᱠ ᱚᱱᱠᱟ ᱜᱮ᱾ ଠିକ ସେହିପରି। ᱟᱯᱮ ᱦᱚᱸ, ଆପଣମାନେ, ᱡᱟᱦᱟᱸᱭ ᱠᱚ ᱤᱥᱚᱨ ᱨᱮᱱ ᱦᱚᱯᱚᱱ ᱠᱟᱱᱟ ᱯᱮ, ଯେଉଁମାନେ ଈଶ୍ୱରଙ୍କ ସନ୍ତାନ, ᱟᱯᱮ ᱦᱚᱸ ᱡᱤᱥᱩ ᱥᱟᱶᱛᱮ ᱚᱱᱟ ᱥᱚᱢᱟᱱ ᱚᱫᱷᱤᱠᱟᱨ ᱯᱮ ᱧᱟᱢ ᱟᱠᱟᱫᱟ᱾ ଆପଣ ବି ଯୀଶୁଙ୍କ ସହିତ ସେଇ ସମାନ ଅଧିକାର ପାଇଥିବାରୁ ᱥᱚᱨᱜᱚᱫᱩᱛ ᱦᱩᱠᱩᱢ ᱯᱮ ᱮᱢ ᱫᱟᱲᱮᱭᱟᱠᱚᱣᱟ᱾ ସ୍ୱର୍ଗଦୂତମାନଙ୍କୁ ଆଦେଶ ଦେଇପାରିବେ। ᱦᱚᱲ ᱠᱚ ᱢᱮᱱᱟ, ଲୋକମାନେ କୁହନ୍ତି, ᱤᱧ ᱫᱚ ᱠᱩᱠᱢᱩ ᱛᱮ ᱥᱚᱨᱜᱚᱫᱩᱛᱤᱧ ᱧᱟᱢ ᱠᱮᱫᱮᱭᱟ᱾ ମୁଁ ସ୍ୱପ୍ନରେ ସ୍ୱର୍ଗଦୂତଙ୍କୁ ପାଇଲି। ᱤᱧ ᱫᱚ ᱚᱱᱠᱟ ᱫᱚ ᱵᱟᱹᱧ ᱢᱮᱱᱟ᱾ ମୁଁ ସେପରି କୁହେ ନାହିଁ। ᱤᱧ ᱫᱚ ᱱᱚᱝᱠᱟᱧ ᱢᱮᱱᱟ, ମୁଁ ଏପରି କୁହେ, ᱠᱩᱠᱢᱩ ᱛᱮ ମୁଁ ସ୍ୱପ୍ନରେ ᱥᱚᱨᱜᱚᱫᱩᱛ ସ୍ୱର୍ଗଦୂତ ᱡᱮᱢᱚᱱ ᱤᱧ ᱠᱚ ᱧᱟᱢᱤᱧ ᱢᱟ᱾ ସେମାନେ ମୋତେ ପାଆନ୍ତୁ ବୋଲି। ᱦᱟᱞᱮᱞᱩᱭᱟ᱾ ᱚᱠᱚᱭ ᱢᱟᱨᱟᱝᱟ? କିଏ ବଡ଼? ᱥᱚᱨᱜᱚᱫᱩᱛ ᱢᱟᱨᱟᱝᱟ ᱥᱮ ᱤᱧ ᱢᱟᱨᱟᱝᱟ? ସ୍ୱର୍ଗଦୂତ ବଡ଼ ନା ମୁଁ ବଡ଼? ᱦᱮᱞᱳ᱾ ᱱᱤᱡᱮ ᱢᱟᱨᱟᱝ᱾ ᱚᱠᱚᱭ ᱢᱟᱨᱟᱝᱟ? କିଏ ବଡ଼? ᱞᱟᱹᱭ ᱢᱮ, ᱤᱧ ᱢᱟᱨᱟᱝᱟ? ᱟᱢᱮᱢ ᱢᱟᱨᱟᱝᱟ ᱥᱮ ᱵᱟᱢ ᱢᱟᱨᱟᱝᱟ? ଆପଣ ବଡ଼ ନା ନୁହନ୍ତି? ᱛᱟᱦᱞᱮ ᱚᱠᱚᱭ ᱚᱠᱚᱭ ᱠᱩᱠᱢᱩ ᱛᱮ ᱧᱟᱢ ᱫᱚᱨᱠᱟᱨ ᱠᱟᱱᱟ? କିଏ କିଏ ସ୍ୱପ୍ନରେ ପାଇବା ଦରକାର? ᱟᱯᱮ ᱥᱚᱨᱜᱚᱫᱩᱛ ᱠᱩᱠᱢᱩ ᱛᱮᱯᱮ ᱧᱟᱢᱮᱭᱟ, ᱚᱱᱟ ᱟᱥ ᱨᱮᱯᱮ ᱛᱟᱦᱮᱱᱟ, ᱥᱮ ᱥᱚᱨᱜᱚᱫᱩᱛ ᱟᱯᱮ ᱠᱩᱠᱢᱩ ᱛᱮ ᱧᱟᱢ ᱯᱮ, ᱚᱱᱟ ᱟᱥ ᱨᱮᱯᱮ ᱛᱟᱦᱮᱱᱟ? ଆପଣ ସ୍ୱର୍ଗଦୂତଙ୍କୁ ପାଆନ୍ତୁ ବୋଲି ସେଇ ଆଶାରେ ରହିବେ ନା ସ୍ୱର୍ଗଦୂତ ଆପଣଙ୍କୁ ସ୍ୱପ୍ନରେ ପାଆନ୍ତୁ ବୋଲି ସେଇ ଆଶାରେ ରହିବେ? ᱦᱟᱞᱮᱞᱩᱭᱟ᱾ ᱨᱟᱹᱥᱠᱟᱹ ᱨᱮᱱᱟᱜ ᱠᱟᱛᱷᱟ ᱠᱟᱱᱟ᱾ ଆନନ୍ଦର ବିଷୟ। ᱟᱢ ᱥᱚᱨᱜᱚᱫᱩᱛ ᱦᱩᱠᱩᱢᱮᱢ ᱮᱢᱟᱭᱟ᱾ ଆପଣ ସ୍ୱର୍ଗଦୂତଙ୍କୁ ଆଦେଶ ଦେବେ। ᱟᱢᱟᱜ ᱠᱟᱛᱷᱟ ᱠᱚ ᱵᱟᱛᱟᱣᱟ᱾ ଆପଣଙ୍କ କଥା ମାନିବେ। ᱵᱟᱭᱵᱮᱞ ᱨᱮ ᱱᱚᱝᱠᱟ ᱦᱚᱸ ᱚᱞ ᱟᱠᱟᱱᱟ, ବାଇବେଲ ଏପରି ମଧ୍ୟ ଲେଖା ଅଛି। ᱥᱚᱨᱜᱚᱫᱩᱛᱟᱜ ᱟᱵᱚ ᱵᱚᱱ ᱵᱤᱪᱟᱹᱨᱟ᱾ ସ୍ୱର୍ଗଦୂତଙ୍କ ଆମ୍ଭେମାନେ ବିଚାର କରିବୁ। ᱟᱵᱚ ᱵᱚᱱ ᱵᱤᱪᱟᱹᱨᱟ᱾ ଆମ୍ଭେମାନେ ବିଚାର କରିବୁ। ᱵᱟᱭᱵᱮᱞ ᱨᱮ ᱚᱠᱟ ᱨᱮᱜᱮ ᱚᱱᱠᱟ ᱵᱟᱝ ᱚᱞ ᱟᱠᱟᱱᱟ᱾ ବାଇବେଲରେ ଏପରି କୋଉଠି ଲେଖାଯାଏ ନାହିଁ। ᱡᱮ ᱥᱚᱨᱜᱚᱫᱩᱛ ᱠᱚ ᱡᱤᱥᱩ ᱥᱟᱶᱛᱮ ᱵᱤᱪᱟᱹᱨ ᱟᱥᱚᱱ ᱨᱮᱠᱚ ᱫᱩᱲᱩᱵᱚᱜᱼᱟ᱾ ସ୍ୱର୍ଗଦୂତମାନେ ଯୀଶୁଙ୍କ ସହିତ ବିଚାର ଆସନରେ ବସିବେ। ᱢᱮᱱᱠᱷᱟᱱ ᱵᱟᱭᱵᱮᱞ ᱨᱮ ᱱᱚᱝᱠᱟ ᱚᱞ ᱟᱠᱟᱱᱟ, ହେଲେ ବାଇବେଲ ଏପରି ଲେଖା ଅଛି, ᱟᱡ ᱨᱮᱱ ᱦᱚᱯᱚᱱ ᱠᱚ, ତାଙ୍କର ସନ୍ତାନମାନେ, ᱟᱵᱚ ᱠᱚ, ଆମ୍ଭେମାନେ, ᱡᱤᱥᱩ ᱥᱟᱶᱛᱮ, ଯୀଶୁଙ୍କ ସହିତ, ᱵᱤᱪᱟᱹᱨ ᱟᱥᱚᱱ ᱨᱮᱵᱚᱱ, ବିଚାର ଆସନରେ, ᱫᱩᱲᱩᱵᱚᱜᱼᱟ ᱵᱚᱱ, ବସିବୁ, ᱟᱨ ᱵᱚᱱ ᱵᱤᱪᱟᱹᱨᱟ᱾ ଆଉ ବିଚାର କରିବୁ। ହାଲେଲୁୟା। ᱦᱟᱞᱮᱞᱩᱭᱟ᱾ ᱦᱟᱞᱮᱞᱩᱭᱟ᱾ ᱛᱤᱱ ᱢᱟᱨᱟᱝ ᱠᱟᱛᱷᱟ ᱠᱟᱱᱟ? କେତେ ବଡ଼ ବିଷୟ, କେତେ ବଡ଼ କଥା। ᱱᱚᱣᱟ ᱫᱚ ᱪᱮᱫᱟᱜ ᱱᱩᱱ ᱢᱟᱨᱟᱝ ᱠᱟᱛᱷᱟ ᱫᱚ? କାହିଁକି ଏତେ ବଡ଼ କଥା? ᱪᱮᱫᱟᱜ ᱥᱮ ᱟᱵᱚ ᱫᱚ ᱚᱫᱷᱤᱠᱟᱨ ᱵᱚᱱ ᱧᱟᱢ ᱟᱠᱟᱫᱟ᱾ କାରଣ ଆମ୍ଭେମାନେ ଅଧିକାର ପାଇଅଛୁ। ᱡᱤᱥᱩ ᱥᱟᱶᱛᱮ᱾ ଯୀଶୁଙ୍କ ସହିତ। ᱡᱤᱥᱩᱣᱟᱜ ᱪᱮᱫ ᱞᱮᱠᱟ ᱚᱫᱷᱤᱠᱟᱨ ᱢᱮᱱᱟᱜ ᱛᱟᱭᱟ? ଯୀଶୁଙ୍କ ଯେପରି ଅଧିକାର ଥିଲା, ᱥᱚᱢᱟᱱ ᱚᱫᱷᱤᱠᱟᱨ ᱟᱵᱚᱣᱟᱜ᱾ ସେଇ ସମାନ ଅଧିକାର ଆମେ ପାଇଅଛୁ। ᱡᱤᱥᱩ, ᱢᱤᱫᱴᱮᱡ ᱯᱚᱫ ᱵᱚᱱ ᱯᱟᱲᱦᱟᱣᱟ᱾ ᱦᱤᱵᱨᱩ 1 ᱦᱟᱹᱴᱤᱧ ᱨᱮᱭᱟᱜ 14 ᱛᱟᱹᱨᱤ ᱵᱚᱱ ᱯᱟᱲᱦᱟᱣᱟ᱾ ହିବ୍ରୁ 1 ଅଧ୍ୟାୟର 14 ପଦ। ᱦᱤᱵᱨᱩ 1:14। ଏମାନେ ସମସ୍ତେ କ'ଣ ସେବାକାରୀ ଆତ୍ମା ନୁହନ୍ତି? ପୁଣି ପରିତ୍ରାଣର ଭାବୀ ଉତ୍ତରାଧିକାରୀମାନଙ୍କ ସେବା କରିବାକୁ କି ସେମାନେ ପ୍ରେରିତ ହେଇନାହାନ୍ତି? ᱟᱢᱮᱱ᱾ ᱟᱢᱮᱱ᱾ ᱦᱟᱞᱮᱞᱩᱭᱟ᱾ ᱦᱟᱞᱮᱞᱩᱭᱟ᱾ ᱱᱚᱰᱮ ᱱᱚᱝᱠᱟ ᱚᱞ ᱟᱠᱟᱱᱟ᱾ ଏଠାରେ ଏପରି ଲେଖାଯାଏ। ᱱᱚᱣᱟ ᱫᱚ ᱥᱚᱨᱜᱚᱫᱩᱛ ᱠᱚ ᱵᱟᱠᱷᱨᱟ ᱚᱞ ᱟᱠᱟᱱᱟ᱾ ସ୍ୱର୍ଗଦୂତମାନଙ୍କ ବିଷୟରେ ଲେଖା ଅଛି। ᱩᱱᱠᱩ ᱥᱚᱨᱜᱚᱫᱩᱛ ᱵᱟᱠᱷᱨᱟ ᱛᱮ ᱱᱚᱰᱮ ᱪᱮᱫ ᱚᱞ ᱟᱠᱟᱱᱟ? ସ୍ୱର୍ଗଦୂତ ବିଷୟରେ କ'ଣ ଲେଖା ଅଛି? ᱢᱮᱱ ᱮᱫᱟᱭ, ଲେଖାଯାଏ, ᱢᱮᱱᱫᱟᱭ ᱪᱮᱫ ᱱᱩᱠᱩ ᱫᱚ ᱩᱱᱠᱩ ᱥᱮᱵᱟᱠᱟᱨᱤ ᱟᱛᱢᱟ ᱫᱚ ᱵᱟᱝ ᱠᱟᱱᱟ ᱠᱚ? ଏମାନେ କ'ଣ ସେବାକାରୀ ଆତ୍ମା ନୁହନ୍ତି? ᱢᱟᱱᱮ ᱱᱩᱠᱩ ᱫᱚ ᱥᱮᱵᱟ ᱮᱢᱟᱢ ᱞᱟᱹᱜᱤᱫ ᱛᱮ ᱱᱩᱠᱩ ᱫᱚ ᱤᱥᱚᱨᱮ ᱫᱚᱦᱚ ᱟᱠᱟᱫ ᱠᱚᱣᱟ᱾ ଏମାନଙ୍କୁ ଆପଣଙ୍କର ସେବା କରିବା ନିମନ୍ତେ ଈଶ୍ୱର ନିଯୁକ୍ତ ᱢᱮᱱᱫᱟ କରିଅଛନ୍ତି। ᱡᱟᱦᱟᱸᱭ ᱠᱚ ᱯᱟᱨᱟᱝᱜᱚᱛ ᱠᱚ ᱧᱟᱢ ᱮᱫᱟ, ଯେଉଁମାନେ ପରିତ୍ରାଣ ପାଉଛନ୍ତି, ᱩᱱᱠᱩ ᱥᱮᱵᱟ ᱠᱚ ᱞᱟᱹᱜᱤᱫ ᱛᱮ ᱱᱩᱠᱩ ᱫᱩᱛ ᱠᱚᱫᱚ ᱫᱚᱦᱚ ᱦᱩᱭ ᱟᱠᱟᱱᱟ᱾ ସେମାନଙ୍କର ସେବା ନିମନ୍ତେ ଏହି ଦୂତମାନଙ୍କୁ ନିୟୋଜିତ କରାଯାଇଅଛି। ᱟᱯᱮ ᱯᱟᱨᱟᱝᱜᱚᱛ ᱯᱮ ᱟᱸᱜᱚᱪ ᱟᱠᱟᱫᱟ? ପରିତ୍ରାଣ ଗ୍ରହଣ କରିଅଛନ୍ତି? ᱦᱮᱸ, ᱧᱟᱢ ᱟᱠᱟᱫᱟ ᱠᱟᱛᱷᱟ ᱫᱚ ᱵᱟᱝ, ᱟᱸᱜᱚᱪ ᱟᱠᱟᱫᱟ ᱯᱮ? ପରିତ୍ରାଣ ପାଇଅଛନ୍ତି? ପାଇଅଛନ୍ତି, ᱚᱱᱟ ᱜᱮᱛᱚ ᱵᱷᱩᱞᱚᱜ ᱠᱟᱱᱟ᱾ ପାଇଅଛନ୍ତି ନାହିଁ, ପରିତ୍ରାଣ ଗ୍ରହଣ କରିଅଛନ୍ତି କି ନାହିଁ? ବୁଝିପାରିଲେ ମୋର କଥା? ହଁ। ପରିତ୍ରାଣ ପାଇବାର ବିଷୟ ନୁହେଁ, ପରିତ୍ରାଣ କେବଳ ଗ୍ରହଣ କରିବାର ବିଷୟ ଅଟେ। ବୁଝିପାରିଲେ? ᱯᱟᱨᱟᱝᱜᱚᱛ ᱫᱚ ᱧᱟᱢ ᱨᱮᱭᱟᱜ ᱫᱚ ᱵᱟᱝ ᱠᱟᱱᱟ, ᱯᱟᱨᱟᱝᱜᱚᱛ ᱫᱚ ᱟᱸᱜᱚᱪ ᱨᱮᱭᱟᱜ ᱠᱟᱛᱷᱟ ᱠᱟᱱᱟ᱾ ᱦᱟᱞᱮᱞᱩᱭᱟ᱾ ᱯᱚᱨᱤᱛᱨᱟᱱ, ᱯᱟᱨᱟᱝᱜᱚᱛ ᱫᱚ ᱧᱟᱢ ᱨᱮᱭᱟᱜ ᱡᱤᱱᱤᱥ ᱫᱚ ᱵᱟᱝ ᱠᱟᱱᱟ᱾ ପରିତ୍ରାଣ ପାଇବାର ବିଷୟ ନୁହେଁ। ᱟᱭᱢᱟ ᱦᱚᱲ ᱱᱚᱝᱠᱟ ᱠᱚ ᱯᱨᱚᱥᱱᱚ ᱠᱩᱠᱞᱤᱭᱟ, ᱯᱨᱚᱪᱟᱨᱚᱠ ᱠᱚ ᱠᱩᱠᱞᱤᱭᱟ᱾ ଆଉ ଅନେକ ଲୋକ ପ୍ରଶ୍ନ କରନ୍ତି, ପରିତ୍ରାଣ ପାଇଛ କି? ପରିତ୍ରାଣ ପାଇଛ? ପରିତ୍ରାଣ ᱧᱟᱢ ᱟᱠᱟᱫ ᱠᱤ? ପରିତ୍ରାଣ ପାଇଛ କି? ᱵᱟᱧᱪᱟᱣ ᱧᱟᱢ ᱟᱠᱟᱫ ᱥᱮ? ଅନୁଭୂତି ପାଇଛ କି? ଅନୁଭୂତି ᱧᱟᱢ ᱟᱠᱟᱫ ᱠᱤ? ᱟᱭ ᱠᱚଣ ପାଇବେ? ପାଇବେ କଣ? କୋଉଠି ପାଇବେ? ᱧᱟᱢᱟᱢ, ᱚᱠᱟᱨᱮᱢ ᱧᱟᱢᱟ? ᱟᱨ ᱚᱱᱟ ᱦᱚᱛᱮᱡ ᱛᱮ ᱥᱟᱱᱛᱟᱲ ᱠᱚ ᱱᱚᱝᱠᱟ ᱠᱚ ᱥᱮᱨᱮᱧᱟ᱾ ଏଥିପାଇଁ ଲୋକମାନେ ଗାଆନ୍ତି, ᱥᱮᱸᱫᱽᱨᱟ, ᱥᱮᱸᱫᱽᱨᱟ, ᱥᱮᱸᱫᱽᱨᱟ ᱛᱮᱧ ᱞᱟᱸᱜᱟ ᱪᱟᱵᱟᱭᱮᱱᱟ᱾ ଖୋଜି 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 ମୁଁ ଥକି ଗଲିଣି। ᱚᱱᱠᱟ ᱠᱚ ᱥᱮᱨᱮᱧᱟ᱾ ଏପରି ଗାଆନ୍ତି। ᱟᱫᱚ ᱩᱱᱠᱩ ᱫᱚ ᱚᱱᱠᱟ ᱠᱚ ᱵᱟᱲᱟᱭᱟ᱾ ସେମାନେ ଏପରି ହିଁ ତ ଜାଣନ୍ତି। ᱟᱫᱚ ᱯᱚᱨᱤᱛᱨᱟᱱ ᱯᱟᱸᱡᱟ, ᱩᱱᱤ ᱫᱚ ᱯᱟᱸᱡᱟᱭᱮᱫ ᱫᱚ, ᱪᱟᱪᱟ ᱵᱟᱭ ᱥᱮᱸᱫᱽᱨᱟᱭᱟ᱾ ସେ ତ ପରିତ୍ରାଣ ତ ଖୋଜୁଅଛି। ᱚᱱᱟ ᱯᱚᱨᱤᱛᱨᱟᱱ ᱯᱟᱭᱪᱷ ᱠᱤ? ପରିତ୍ରାଣ ପାଇଛ କି? ᱪᱚᱞᱚ, ᱟᱢ ᱥᱮᱸᱫᱽᱨᱟᱭᱟ, ᱛᱚᱵᱮ ᱛᱚᱢ ᱧᱟᱢ᱾ ତୁମେ ତାହା ଖୋଜିଲେ ତ ପାଇବ। ᱟᱫᱚ ᱚᱱᱟᱛᱮ ᱩᱱᱠᱩ ᱫᱚ ᱴᱷᱤᱠ ᱜᱮᱠᱚ ᱥᱮᱨᱮᱧᱟ, ᱥᱮᱸᱫᱽᱨᱟ ᱥᱮᱸᱫᱽᱨᱟ ᱛᱤᱧ ᱞᱟᱸᱜᱟ ᱪᱟᱵᱟᱭᱮᱱᱟ, ᱵᱟᱹᱧ ᱧᱟᱢ ᱟᱠᱟᱫᱟ᱾ ଖୋଜି ଖୋଜି ମୁଁ ହାଲିଆ ହେଇଗଲି, ହେଲେ ପାଇଲିନି। ᱟᱨ ᱚᱱᱟᱛᱮ ᱱᱩᱠᱩ ᱯᱨᱚᱪᱟᱨᱚᱠ ᱦᱚᱸ ᱴᱷᱤᱠ ᱠᱚ ᱯᱨᱚᱪᱟᱨᱟ, ᱯᱚᱨᱤᱛᱨᱟᱱ ᱯᱟᱭᱪᱷ ᱠᱤ? ଏଥିପାଇଁ ପ୍ରଚାରକ ମାନେ ଠିକ ପ୍ରଚାର କରନ୍ତି, ପରିତ୍ରାଣ ᱯᱮ ᱧᱟᱢ ᱟᱠᱟᱫ ᱥᱮ? ᱯᱚᱨᱤᱛᱨᱟᱱ ᱯᱟᱭᱪᱷ ᱠᱤ? ପରିତ୍ରାଣ ᱯᱮ ᱧᱟᱢ ᱟᱠᱟᱫ ᱥᱮ? ᱯᱟᱭᱪᱷ ᱠᱤ? ᱚᱱᱠᱟ ᱜᱮ ᱵᱟᱝ ᱜᱮ? ଏପରି କରନ୍ତି କି ନୁହେଁ? ᱚᱱᱟ ᱫᱚ ᱥᱮᱸᱫᱽᱨᱟ ᱨᱮᱱᱟᱜ ᱡᱤᱱᱤᱥ ᱫᱚ ᱵᱟᱝ ᱠᱟᱱᱟ᱾ ତାହା ଖୋଜିବାର ବିଷୟ ନୁହେଁ। ᱧᱟᱢ ᱨᱮᱭᱟᱜ ᱡᱤᱱᱤᱥ ᱦᱚᱸ ᱵᱟᱝ ᱠᱟᱱᱟ᱾ ତାହା ପାଇବାର ବିଷୟ ବି ନୁହେଁ। ᱚᱱᱟ ᱫᱚ ᱟᱢ ᱴᱷᱮᱱ ᱜᱮ ᱢᱮᱱᱟᱜᱼᱟ᱾ ତାହା ଆପଣଙ୍କ ଠାରେ ଅଛି। ᱡᱮ ᱦᱤᱞᱳᱜ ᱡᱤᱥᱩᱭ ᱡᱟᱱᱟᱢ ᱞᱮᱱᱟ, ᱮᱱ ᱦᱤᱞᱳᱜ ᱨᱮ ᱟᱢᱟᱜ ᱡᱟᱱᱟᱢ ᱫᱚ ᱚᱞᱨᱮᱰᱤ ᱦᱩᱭ ᱟᱠᱟᱱᱟ᱾ ଯେଦିନ ଯୀଶୁ ଜନ୍ମିଲେ, ସେଇଦିନ ହିଁ ଆପଣଙ୍କର ଜନ୍ମ ହୋଇଅଛି। ᱟᱸᱡᱚᱢ ᱯᱮ᱾ ଶୁଣନ୍ତୁ। ᱡᱮ ᱦᱤᱞᱳᱜ ᱡᱤᱥᱩᱭ ᱡᱟᱱᱟᱢ ᱟᱠᱟᱱᱟ, ᱮᱱ ᱦᱤᱞᱳᱜ ᱜᱮ ᱟᱢᱟᱜ ᱡᱟᱱᱟᱢ ᱫᱚ ᱦᱩᱭ ᱟᱠᱟᱱᱟ᱾ ଯେଉଁଦିନ ଯୀଶୁ ଜନ୍ମିଲେ, ସେଦିନ ଆପଣଙ୍କର ଜନ୍ମ ହୋଇଅଛି। ᱤᱥᱚᱨᱟᱜ ᱨᱟᱡᱽ ᱨᱮ ᱡᱟᱱᱟᱢ ᱫᱚ ᱦᱩᱭ ᱟᱠᱟᱱᱟ᱾ ଈଶ୍ୱରଙ୍କ ରାଜ୍ୟରେ ଆପଣଙ୍କର ଜନ୍ମ ହୋଇଅଛି। ᱮᱱ ᱦᱤᱞᱳᱜ ᱜᱮ ᱟᱢ ᱫᱚ ᱟᱛᱢᱤᱠ ᱵᱷᱟᱵᱽ ᱨᱮ ᱡᱟᱱᱟᱢ ᱫᱚ ᱦᱩᱭ ᱟᱠᱟᱱ ᱛᱟᱢᱟ᱾ ସେଇଦିନ ଆତ୍ମିକ ଭାବରେ ଆପଣଙ୍କର ଜନ୍ମ ହୋଇଅଛି। ᱱᱤᱛ ᱫᱚ ᱟᱢ ᱫᱚ ᱚᱱᱟ ᱠᱟᱛᱷᱟ ᱯᱟᱹᱛᱭᱟᱹᱣ ᱦᱩᱭᱩᱜ ᱛᱟᱢᱟ᱾ ବର୍ତ୍ତମାନ ସେ ବିଷୟ ଆପଣଙ୍କୁ ବିଶ୍ୱାସ କରିବା ଉଚିତ। ᱟᱨ ᱟᱸᱜᱚᱪ ᱦᱩᱭᱩᱜ ᱛᱟᱢᱟ᱾ ତାହା ଗ୍ରହଣ ଗ୍ରହଣ କରିବା ଉଚିତ। ᱦᱮᱸ, ᱱᱚᱣᱟ ᱫᱚ ᱤᱧ ᱞᱟᱹᱜᱤᱫ ᱛᱮ ᱠᱟᱱᱟ᱾ ହଁ, ଏହା ମୋ ନିମନ୍ତେ। ᱦᱚᱸ, ᱱᱚᱣᱟ ᱫᱚᱧ ᱦᱟᱛᱟᱣ ᱡᱚᱝᱟᱜᱼᱟ᱾ ହଁ, ମୁଁ ଏହା ଗ୍ରହଣ କରୁଅଛି। ᱱᱚᱣᱟ ᱫᱚᱧ ᱟᱸᱜᱚᱪ ᱡᱚᱝᱟᱜᱼᱟ᱾ ମୁଁ ଏହାକୁ ଗ୍ରହଣ କରୁଅଛି। ᱱᱚᱣᱟ ᱫᱚ ᱞᱩᱛᱩᱨ ᱨᱤᱧ ᱥᱟᱵ ᱫᱚᱦᱚᱭᱟ᱾ ମୁଁ ନିଜ ହୃଦୟରେ ଏହା ᱱᱚᱣᱟ ᱫᱚ ᱵᱟᱹᱧ ᱟᱲᱟᱜᱟ᱾ ମୁଁ ଏହାକୁ ଛାଡ଼ିବି ନାହିଁ। ᱱᱚᱣᱟ ᱫᱚ ᱤᱧ ᱞᱟᱹᱜᱤᱫ ᱛᱮ ᱠᱟᱱ ᱜᱮᱭᱟ᱾ ଏହା ମୋ ନିମନ୍ତେ। ᱱᱚᱣᱟ ᱫᱚ ᱱᱤᱛ ᱫᱚ ᱤᱧ ᱫᱚᱧ ᱟᱸᱜᱚᱪ ᱟᱠᱟᱫᱟ᱾ ମୁଁ ଏହା ଗ୍ରହଣ କରିଅଛି। ᱟᱫᱚ ᱵᱟᱹᱧ ᱟᱲᱟᱜᱟ ᱛᱤᱥ ᱜᱮ᱾ ଏହାକୁ ମୁଁ ଛାଡ଼ିବି ନାହିଁ କେବେ। ᱱᱚᱣᱟ ᱠᱟᱱᱟ ᱯᱟᱨᱟᱝᱜᱚᱱ᱾ ଏହା ହିଁ ପରିତ୍ରାଣ। ᱯᱟᱨᱟᱝᱜᱚᱱ ᱫᱚ ᱟᱸᱜᱚᱪ ᱡᱚᱝᱟᱜ ᱢᱮ᱾ ପରିତ୍ରାଣ ଗ୍ରହଣ କରିବା ବିଷୟ। ᱟᱸᱜᱚᱪ ᱡᱚᱝᱟᱜ ᱢᱮ᱾ ଏହା ଗ୍ରହଣ କର। ᱦᱟᱞᱮᱞᱩᱭᱟ᱾ ᱡᱤᱥᱩ ᱯᱮ ᱟᱸᱜᱚᱪ ᱟᱠᱟᱫᱮᱭᱟ? ଯୀଶୁଙ୍କୁ ଗ୍ରହଣ କରିଛନ୍ତି? ᱡᱤᱥᱩ ᱯᱮ ᱯᱟᱹᱛᱭᱟᱹᱣ ᱟᱠᱟᱫᱮᱭᱟ? ଯୀଶୁଙ୍କୁ ବିଶ୍ୱାସ କରିଛନ୍ତି? ᱛᱟᱨ ᱢᱟᱱᱮ ᱯᱟᱨᱟᱝᱜᱚᱛ ᱮᱢ ᱟᱸᱜᱚᱪ ᱟᱠᱟᱫᱟ᱾ ଏହାର ଅର୍ଥ ଆପଣ ପରିତ୍ରାଣ ଗ୍ରହଣ କରିଛନ୍ତି। ᱛᱟᱨ ᱢᱟᱱᱮ ᱯᱟᱨᱟᱝᱜᱚᱛ ᱮᱢ ᱥᱤᱠᱟᱹᱨ ᱟᱠᱟᱫᱟ᱾ ଏହାର ଅର୍ଥ ପରିତ୍ରାଣ ସ୍ୱୀକାର କରିଛନ୍ତି। ᱢᱟᱱᱮ ᱡᱩᱫᱤ ᱢᱚᱪᱟᱛᱮ ᱡᱤᱥᱩ ᱯᱨᱚᱵᱷᱩ ᱢᱮᱱᱛᱮᱢ ᱥᱤᱠᱟᱹᱨᱮᱭᱟ᱾ ଯଦି ମୁଖରେ ଯୀଶୁଙ୍କୁ ପ୍ରଭୁ ବୋଲି ସ୍ୱୀକାର କରିବେ। ᱛᱟᱨ ᱢᱟᱱᱮ ᱡᱩᱫᱤ ᱟᱢᱟᱜ ᱢᱚᱪᱟᱛᱮ ᱯᱟᱨᱟᱝᱜᱚᱛ ᱮᱢ ᱟᱸᱜᱚᱪ ᱥᱤᱠᱟᱹᱨ ᱠᱮᱫᱟ᱾ ଯଦି ନିଜ ମୁଖରେ ପରିତ୍ରାଣ ସ୍ୱୀକାର କଲେ। ᱛᱟᱦᱞᱮ ᱟᱢ ᱫᱚ ᱯᱟᱨᱟᱝᱜᱚᱛ ᱮᱢ ᱧᱟᱢ ᱠᱮᱫᱟ᱾ ତାହେଲେ ପରିତ୍ରାଣ ପାଇଲେ। ᱦᱟᱞᱮᱞᱩᱭᱟ᱾ ᱦᱟᱞᱮᱞᱩᱭᱟ᱾ ᱛᱚ ᱱᱚᱣᱟ ᱠᱟᱱᱟ ᱵᱤᱥᱚᱭ᱾ ଏହା ହିଁ ବିଷୟ। ᱛᱚ ᱚᱱᱟ ᱦᱚᱛᱮᱡ ᱛᱮ ᱤᱧ ᱢᱮᱛᱟ ᱯᱮ ᱠᱟᱱᱟ᱾ ଏଥିପାଇଁ ମୁଁ କହୁଅଛି। 25 ᱛᱟᱹᱨᱤᱠᱷ ᱰᱤᱥᱮᱢᱵᱚᱨ ᱫᱚ ᱡᱤᱥᱩᱣᱟᱜ ᱡᱟᱱᱟᱢ ᱫᱤᱱ ᱫᱚ ᱵᱟᱝ ᱠᱟᱱᱟ᱾ 25 ତାରିଖ ଡିସେମ୍ବର ଯୀଶୁଙ୍କ ଜନ୍ମଦିନ ନୁହେଁ। 25 ᱛᱟᱹᱨᱤᱠᱷ ᱰᱤᱥᱮᱢᱵᱚᱨ ᱫᱚ ᱮᱠᱷᱮᱱ ᱵᱤᱥᱣᱟᱥᱤ ᱠᱚᱣᱟᱜ ᱡᱟᱱᱟᱢ ᱫᱤᱱ ᱠᱟᱱᱟ᱾ 25 ତାରିଖ ଡିସେମ୍ବର କେବଳ ବିଶ୍ୱାସୀମାନଙ୍କର ଜନ୍ମଦିନ। ᱦᱟᱞᱮᱞᱩᱭᱟ᱾ ᱪᱮᱫᱟᱜ ᱥᱮ ᱟᱵᱚ ᱫᱚ ᱡᱤᱥᱩ ᱨᱮᱵᱚᱱ ᱡᱚᱱᱢᱚ ᱟᱠᱟᱱᱟ᱾ କାରଣ ଆମେମାନେ ଯୀଶୁରେ ଜନ୍ମ ᱟᱨ ᱡᱟᱦᱟᱸᱭ ᱡᱤᱥᱩ ᱨᱮ ᱵᱟᱭ ᱡᱚᱱᱢᱚᱜᱼᱟ, ଯେଉଁମାନେ ଯୀଶୁଙ୍କ ଠାରେ ଜନ୍ମି ନାହାନ୍ତି, ᱩᱱᱤ ᱫᱚ ᱥᱮᱨᱢᱟ ᱯᱩᱨᱤ ᱵᱟᱭ ᱪᱟᱞᱟᱣ ᱫᱟᱲᱮᱭᱟᱜᱼᱟ᱾ ସେମାନେ ସ୍ୱର୍ଗକୁ ଯାଇପାରିବେ ନାହିଁ। ᱡᱟᱦᱟᱸᱭ ᱡᱤᱥᱩ ᱨᱮ ᱵᱟᱭ ᱡᱚᱱᱢᱚᱜᱼᱟ, ଯେ ଯୀଶୁଙ୍କ ଠାରେ ଜନ୍ମି ନାହିଁ, ᱩᱱᱤ ᱫᱚ ᱢᱟᱨᱟᱝ ᱫᱤᱱ ᱯᱟᱞᱚᱱ ᱠᱟᱛᱮ, 25 ᱛᱟᱹᱨᱤᱠᱷ ᱰᱤᱥᱮᱢᱵᱚᱨ ᱯᱟᱞᱚᱱ ᱠᱟᱛᱮ ᱪᱮᱫ ᱜᱮ ᱞᱟᱵᱷ ᱵᱟᱝ ᱦᱩᱭᱩᱜ ᱛᱟᱭᱟ᱾ ବଡ଼ଦିନ ପାଳନ କରିକି, 25 ଡିସେମ୍ବର ପାଳନ କରି ତାର କିଛି ଲାଭ ହେବ ନାହିଁ। Praise the Lord. ᱦᱟᱞᱮᱞᱩᱭᱟ᱾ ᱯᱨᱚᱵᱷᱩ ᱫᱷᱚᱱᱭᱚᱵᱟᱫ ᱤᱧ ᱮᱢᱟᱭ ᱠᱟᱱᱟ᱾ ପ୍ରଭୁଙ୍କୁ ଧନ୍ୟବାଦ ଦେଉଅଛି। ᱩᱱᱤ ᱟᱵᱚ ᱱᱤᱭᱟᱹ ᱥᱚᱢᱚᱭ ᱨᱮ ᱱᱚᱣᱟ ᱠᱟᱛᱷᱟᱭ ᱪᱮᱫ ᱟᱫ ᱵᱚᱱᱟ᱾ ଏହି ସମୟରେ ସେ ଆମକୁ ଏଇ କଥା ଶିଖାଏ। ᱠᱤᱪᱷᱩ ᱱᱟᱣᱟ ᱠᱟᱛᱷᱟ ᱵᱚᱱ ᱪᱮᱫ ᱠᱮᱫᱟ᱾ କିଛି ନୂତନ କଥା ଆମେ ଶିଖିଲେ। ᱚᱱᱟᱛᱮ ᱱᱤᱛᱚᱜ ᱟᱯᱮ ᱢᱤᱫᱴᱮᱡ ᱠᱟᱛᱷᱟ ᱜᱤᱧ ᱢᱮᱛᱟ ᱯᱮ ᱠᱟᱱᱟ᱾ ବର୍ତ୍ତମାନ ଆପଣଙ୍କୁ ଗୋଟିଏ କଥା ମୁଁ କହୁଛି। ᱯᱟᱨᱟᱝᱜᱚᱛ ᱫᱚ ᱟᱸᱜᱚᱪ ᱡᱚᱝᱟᱜ᱾ ᱯᱮ᱾ ପରିତ୍ରାଣ ଗ୍ରହଣ କର। ᱟᱯᱮ ᱵᱷᱤᱛᱨᱤ ᱠᱷᱚᱱ ᱡᱩᱫᱤ ᱡᱟᱦᱟᱸᱭ ᱠᱚ ᱯᱟᱨᱟᱝᱜᱚᱛ ᱱᱤᱛ ᱫᱷᱟᱹᱵᱤᱡ ᱵᱟᱯᱮ ᱟᱸᱜᱚᱪ ᱟᱠᱟᱫᱟ, ଆପଣମାନଙ୍କ ମଧ୍ୟରୁ ଯଦି ଯେଉଁମାନେ ପରିତ୍ରାଣ ଗ୍ରହଣ କରିନାହାନ୍ତି, ᱛᱟᱦᱞᱮ ᱩᱱᱠᱩ ᱱᱤᱛᱚᱜ ᱫᱟᱣ ᱠᱟᱱᱟ, ᱱᱤᱭᱟᱹ ᱥᱚᱵᱷᱟ ᱨᱮ ᱟᱯᱮ ᱫᱚ ᱯᱟᱨᱟᱝᱜᱚᱛ ᱟᱸᱜᱚᱪ ᱠᱟᱛᱮ ᱪᱟᱞᱟᱜ ᱯᱮ᱾ ଏହା ହିଁ ସୁଯୋଗ, ଏଇ ସଭାରେ ଆପଣମାନେ ପରିତ୍ରାଣ ଗ୍ରହଣ କରିକି ଯାଆନ୍ତୁ। ᱡᱤᱥᱩ ᱟᱸᱜᱚᱪ ᱠᱟᱛᱮ ᱪᱟᱞᱟᱜ ᱯᱮ᱾ ଯୀଶୁଙ୍କୁ ଗ୍ରହଣ କରିକି ଯାଆନ୍ତୁ। ᱡᱤᱥᱩ ᱨᱮ ᱯᱩᱨᱟᱹᱯᱩᱨᱤ ᱡᱟᱱᱟᱢ ᱠᱟᱛᱮ ᱪᱟᱞᱟᱜ ᱯᱮ᱾ ଯୀଶୁଙ୍କ ଠାରେ ସମ୍ପୂର୍ଣ୍ଣ ଜନ୍ମ ଗ୍ରହଣ କରି ଯାଆନ୍ତୁ। ᱦᱟᱞᱮᱞᱩᱭᱟ᱾ ᱦᱟᱞᱮᱞᱩᱭᱟ᱾ ᱡᱟᱦᱟᱸ ᱜᱮᱯᱮ ᱡᱚᱢᱟ, ଯାହା ଆପଣମାନେ ଖାଇବେ, ᱟᱯᱮᱭᱟᱜ ᱡᱚᱱᱚᱢ ᱫᱤᱱ ᱢᱚᱱᱮ ᱠᱟᱛᱮ ᱡᱚᱢ ᱯᱮ᱾ ଆପଣଙ୍କ ଜନ୍ମଦିନ ଭାବିକି ଖାଆନ୍ତୁ। ᱪᱮᱫᱟᱜ ᱥᱮ ᱡᱤᱥᱩᱭ ᱡᱟᱱᱟᱢ ᱮᱱᱟ᱾ କାହିଁକି ନା ଯୀଶୁ ଜନ୍ମିଲେ। ᱦᱚᱲᱢᱚ ᱥᱮᱱᱛᱮ ᱩᱱᱤ ᱡᱟᱦᱟᱸᱭ ᱡᱟᱱᱟᱢ ᱞᱮᱱᱟ, ଶାରୀରିକ ଅନୁସାରେ ସେ ଜନ୍ମ ଗ୍ରହଣ କଲେ। ᱡᱮ ᱦᱤᱞᱳᱜ ᱠᱨᱩᱥ ᱨᱮ ᱜᱚᱡ ᱮᱱᱟ, ଯେଉଁଦିନ ସେ ମରିଲେ, ᱡᱮ ᱦᱤᱞᱳᱜ ᱠᱨᱩᱥ ᱨᱮ ᱜᱚᱡ ᱮᱱᱟ, ଯେଉଁଦିନ ସେ କ୍ରୁଶରେ ମଲେ, ᱮᱱ ᱦᱤᱞᱳᱜ ᱜᱮ ᱚᱱᱟ ᱫᱚ ᱢᱩᱪᱟᱹᱫ ᱮᱱᱟ᱾ ସେଇଦିନ ତାହା ସମାପ୍ତ ହେଲା। ᱵᱟᱭᱵᱮᱞ ᱨᱮ ᱢᱤᱫᱴᱮᱱ ᱯᱚᱫ ᱵᱚᱱ ᱧᱮᱞᱟ᱾ ବାଇବେଲରେ ଗୋଟେ ପଦ ଦେଖିବୁ। ᱫᱚᱥᱟᱨ ᱠᱚᱨᱤᱱᱛᱷᱤᱭᱚ᱾ ଦ୍ୱିତୀୟ କରିନ୍ଥୀୟ। 5 ᱦᱟᱹᱴᱤᱧ᱾ 5 ଅଧ୍ୟାୟ। 16 ᱯᱚᱫ᱾ 16 ପଦ। ଅତଏବ ଆଜିଠାରୁ ଆମ୍ଭେମାନେ ଶରୀର ଅନୁସାରେ କାହାରିକୁ ଜାଣି ନାହୁଁ, ଯଦ୍ୟପି ଖ୍ରୀଷ୍ଟଙ୍କୁ ଶରୀର ଅନୁସାରେ ଆମ୍ଭେମାନେ ଜାଣିଅଛୁ, ତଥାପି ଏବେ ଆଉ ତାହାକୁ ସେହି ପ୍ରକାରେ ଜାଣୁନାହୁଁ। ᱟᱢᱮᱱ᱾ ᱟᱢᱮᱱ᱾ ᱢᱮᱱᱫᱟ, ᱡᱚᱫᱽᱫᱚᱯᱤ ᱟᱵᱚ ᱫᱚ ᱡᱤᱥᱩ ᱫᱚ ᱦᱚᱲᱢᱚ ᱥᱮᱱ ᱛᱮᱵᱚᱱ ᱵᱟᱲᱟᱭ ᱠᱟᱫᱮ ᱛᱟᱦᱮᱸ ᱠᱟᱱᱟ᱾ ଯଦ୍ୟପି ଆମ୍ଭେମାନେ ᱟᱸᱡᱚᱢ ᱯᱮ, ᱟᱸᱡᱚᱢ ᱯᱮ᱾ ଯଦ୍ୟପି ଆମ୍ଭେମାନେ ଯୀଶୁଙ୍କୁ ଶରୀର ଅନୁସାରେ ଜାଣିଥିଲୁ, ᱢᱮᱱᱠᱷᱟᱱ ᱱᱤᱛ ᱫᱚ ᱡᱤᱥᱩ ᱫᱚ ᱦᱚᱲᱢᱚ ᱞᱮᱠᱟᱛᱮ ᱫᱚ ᱵᱟᱵᱚᱱ ᱵᱟᱲᱟᱭᱮᱭᱟ᱾ ବର୍ତ୍ତମାନ ଆମ୍ଭେମାନେ ଯୀଶୁଙ୍କୁ ଶାରୀରିକ ଅନୁସାରେ ଆଉ ଜାଣୁନାହୁଁ। ᱦᱮᱞᱳ, ᱡᱤᱥᱩᱣᱟᱜ ᱡᱟᱱᱟᱢ ᱫᱤᱱ ᱫᱚ ᱦᱚᱲᱢᱚ ᱞᱮᱠᱟᱛᱮ ᱦᱩᱭ ᱞᱮᱱᱟ᱾ ଯୀଶୁଙ୍କ ଜନ୍ମ ଶାରୀରିକ ଅନୁସାରେ ହୋଇଥିଲା। ᱢᱮᱱᱠᱷᱟᱱ ᱚᱱᱟ ᱦᱚᱲᱢᱚ ᱥᱮᱱ ᱨᱮᱱᱟᱜ ᱡᱟᱦᱟᱸ ᱡᱟᱱᱟᱢ ᱩᱱᱤ ᱦᱩᱭ ᱞᱮᱱ ᱛᱟᱭᱟ, ଶାରୀରିକ ଅନୁସାରେ ଯୋଉ ଜନ୍ମ ଗ୍ରହଣ ହୋଇଥିଲା, ᱚᱱᱟ ᱫᱚ ᱡᱮ ᱦᱤᱞᱳᱜ ᱠᱨᱩᱥ ᱨᱮ ᱜᱚᱡ ᱮᱱᱟ, ଯେଦିନ ସେ କ୍ରୁଶରେ ମଲେ, ᱮᱱ ᱦᱤᱞᱳᱜ ᱜᱮ ᱚᱱᱟ ᱦᱚᱲᱢᱚ ᱫᱚᱭ ᱪᱟᱵᱟ ᱠᱮᱫ ᱛᱟᱭᱟ᱾ ସେଇଦିନ ସେଇ ଶରୀରକୁ ସେଇଠି ହିଁ ସାରିଲେ। ᱤᱱᱟᱹ ᱛᱟᱭᱚᱢ ᱡᱤᱥᱩ ᱡᱮ ᱡᱮᱣᱮᱫ ᱵᱮᱨᱮᱫ ᱮᱱᱟ, ଯୀଶୁ ଯେ ପୁନର୍ଜୀବିତ ହେଲେ, ᱟᱫᱚ ᱚᱱᱟ ᱦᱚᱲ ᱡᱤᱞ ᱟᱨ ᱢᱟᱭᱟᱝᱟᱱ ᱦᱚᱲᱢᱚ ᱟᱛᱮ ᱫᱚ ᱵᱟᱭ ᱡᱮᱣᱮᱫ ᱵᱮᱨᱮᱫ ᱞᱮᱱᱟ᱾ ଆଉ ସେଇ ରକ୍ତ ମାଂସ ଶରୀର ନେଇ ସେ ଜୀବିତ ହେଲେ ନାହିଁ। ᱢᱮᱱᱠᱷᱟᱱ ᱩᱱᱤ ᱫᱚ ᱢᱚᱦᱤᱢᱟ ᱨᱮᱱᱟᱜ ᱦᱚᱲᱢᱚᱭ ᱧᱟᱢ ᱠᱮᱫᱟ᱾ ହେଲେ ସେ ଗୌରବର ଶରୀର ନେଇ ସେ ଜୀବିତ ହେଲେ। ᱩᱱᱤ ᱫᱚ ᱥᱮᱨᱢᱟ ᱨᱮᱱᱟᱜ ᱦᱚᱲᱢᱚ ᱧᱟᱢ ᱠᱟᱛᱮ ᱡᱮᱣᱮᱫ ᱵᱮᱨᱮᱫ ᱮᱱᱟ᱾ ସେ ସ୍ୱର୍ଗର ଶରୀର ପାଇକି ସେ ଜୀବିତ ହେଲେ। ᱟᱢᱮᱱ, ᱦᱟᱞᱮᱞᱩᱭᱟ᱾ ᱟᱫᱚ ᱦᱚᱲᱢᱚ ᱥᱮᱫ ᱛᱮᱫᱚ ᱵᱟᱭ ᱛᱟᱦᱮᱸ ᱞᱮᱱᱟ ᱩᱱᱤ ᱫᱚ᱾ ସେ ଶାରୀରିକ ଅନୁସାରେ ଆଉ ରହିଲେ ନାହିଁ। ᱛᱚ ᱡᱟᱦᱟᱸᱭ ᱦᱚᱲᱢᱚ ᱥᱮᱫ ᱛᱮ ᱵᱟᱭ ᱛᱟᱦᱮᱸ ᱞᱮᱱᱟ, ᱩᱱᱤᱭᱟᱜ ᱫᱚ ᱦᱚᱲᱢᱚ ᱥᱮᱫ ᱛᱮ ᱪᱮᱫ ᱡᱟᱱᱟᱢ ᱫᱤᱱᱮᱢ ᱢᱟᱱᱟᱣᱟ? ଯେ ଶାରୀରିକ ଅନୁସାରେ ରହିଲେ ନାହିଁ, ଶାରୀରିକ ଅନୁସାରେ ତାର କଣ ଜନ୍ମଦିନ ପାଳନ କରିବେ? ହ୍ୟାଲୋ। ବଡ଼ଦିନ, ଖ୍ରୀଷ୍ଟମାସ, what Christmas? ବଡ଼ଦିନ, ଖ୍ରୀଷ୍ଟମାସ, କଣ ଏସବୁ? ᱦᱚᱲᱢᱚ ᱥᱮᱱ ᱛᱮᱢᱟ ᱩᱱᱤ ᱢᱟ ᱵᱟᱭ ᱛᱟᱦᱮᱸ ᱠᱟᱱᱟ᱾ ଶାରୀରିକ ଅନୁସାରେ ତ ସେ ରହିନାହାନ୍ତି। ᱤᱧ ᱛᱤᱱ ᱫᱤᱱ ᱡᱤᱣᱮᱫ ᱢᱤᱱᱟᱹᱧᱟ, ମୁଁ ଯେତେ ଦିନ ଜୀବିତ ଅଛି, ᱚᱱᱟ ᱦᱚᱲᱢᱚ ᱥᱮᱱ ᱛᱮ ᱡᱤᱣᱮᱫ ᱢᱤᱱᱟᱹᱧᱟ, ଏଇ ଶରୀର ଅନୁସାରେ ମୁଁ ଜୀବିତ ଅଛି, ᱩᱱᱟᱹᱜ ᱫᱤᱱ ᱫᱷᱟᱹᱵᱤᱡ ᱤᱧ ᱨᱮᱱ ᱯᱚᱨᱤᱵᱟᱨ ᱠᱚ ᱤᱧᱟᱹᱜ ᱡᱟᱱᱟᱢ ᱫᱤᱱ ᱠᱚ ᱢᱟᱱᱟᱣ ᱵᱟᱛᱟᱣ ᱫᱟᱲᱮᱭᱟᱜᱼᱟ᱾ ସେତେ ଦିନ ପର୍ଯ୍ୟନ୍ତ ମୋ ପରିବାର ଲୋକମାନେ ମୋ ଜନ୍ମଦିନ ପାଳନ କରିପାରନ୍ତି। ᱤᱧ ᱱᱚᱣᱟ ᱫᱷᱟᱹᱨᱛᱤ ᱠᱷᱚᱱᱤᱧ ᱪᱟᱞᱟᱣ ᱞᱮᱱ ᱛᱟᱭᱚᱢ ᱫᱚ ᱪᱮᱫ ᱨᱮᱭᱟᱜ ᱡᱚᱱᱢᱚ ᱫᱤᱱ? ଏଇ ଜଗତରୁ ମୁଁ ଗଲା ପରେ କଣ ଜନ୍ମଦିନ? ᱡᱟᱦᱟᱸ ᱛᱤᱥ ᱯᱮ ᱟᱸᱡᱚᱢ ᱵᱟᱲᱟ ᱟᱠᱟᱫᱟ, ᱜᱚᱡ ᱟᱠᱟᱱᱟᱭ ᱩᱱᱤ ᱦᱚᱲᱟᱜ ᱡᱟᱱᱟᱢ ᱫᱤᱱ ᱠᱚ ᱢᱟᱱᱟᱣᱟ? ଏପରି କେବେ ଶୁଣିଛନ୍ତି, ଯାହାର ମୃତ୍ୟୁ ହେଇଯାଇଛି ତାର ଜନ୍ମଦିନ ପାଳନ କରାଯାଉଛି? ᱟᱸᱡᱚᱢ ᱟᱠᱟᱫᱟ ᱯᱮ? ଶୁଣିଛନ୍ତି? ᱦᱮᱞᱳ? ᱵᱟᱝᱟ᱾ ᱟᱢᱮᱱ᱾ ᱚᱱᱟ ᱫᱚ ᱡᱤᱥᱩᱣᱟᱜ ᱡᱟᱱᱟᱢ ᱫᱤᱱ ᱫᱚ ᱵᱟᱹᱱᱩᱜᱼᱟ᱾ ଯୀଶୁଙ୍କ ଜନ୍ମଦିନ ନାହିଁ। ᱦᱚᱲᱢᱚ ᱥᱮᱱ ᱛᱮ ᱱᱤᱛ ᱫᱚ ᱟᱵᱚ ᱡᱤᱣᱮᱫ ᱢᱮᱱᱟᱜ ᱵᱚᱱᱟ᱾ ଶାରୀରିକ ଭାବରେ ଆମେମାନେ ଜୀବିତ ଅଛୁ। ᱱᱤᱛ ᱫᱚ ᱟᱵᱚ ᱨᱮ ᱡᱤᱥᱩ ᱢᱮᱱᱟᱭᱟ᱾ ଆମ୍ଭମାନଙ୍କ ଠାରେ ଯୀଶୁ ଅଛନ୍ତି। ᱟᱵᱚ ᱡᱤᱥᱩ ᱨᱮ ᱢᱮᱱᱟᱜ ᱵᱚᱱᱟ᱾ ଆମ୍ଭେମାନେ ଯୀଶୁଙ୍କ ଠାରେ ଅଛୁ। ᱢᱟᱱᱮ ᱟᱵᱚ ᱜᱮ ᱡᱤᱥᱩ ᱫᱚ᱾ ଆମ୍ଭେମାନେ ହିଁ ଯୀଶୁ। ᱦᱟᱞᱮᱞᱩᱭᱟ᱾ ᱚᱱᱟᱛᱮ ᱟᱵᱚᱣᱟᱜ ᱡᱚᱱᱚᱢ ᱫᱤᱱ ᱜᱮ ᱡᱤᱥᱩᱣᱟᱜ ᱡᱚᱱᱚᱢ ᱫᱤᱱ ᱠᱟᱱᱟ᱾ ଏଥିପାଇଁ ଆମ୍ଭର ଜନ୍ମଦିନ ହିଁ ଯୀଶୁଙ୍କର ଜନ୍ମଦିନ। ହାଲେଲୁୟା। ᱚᱱᱟᱛᱮ ᱱᱤᱨᱫᱤᱥᱴᱚ 25 ᱛᱟᱹᱨᱤᱠᱷ ᱰᱤᱥᱮᱢᱵᱚᱨ ᱫᱚ ᱵᱟᱝ ᱠᱟᱱᱟ᱾ ଏଥିପାଇଁ କୌଣସି ନିର୍ଦ୍ଦିଷ୍ଟ ଟାଇମ ବା 25 ତାରିଖ ହିଁ ନୁହେଁ। ᱤᱧᱟᱹᱜ ᱡᱚᱱᱢᱚ ᱫᱤᱱ ମୋର ଜନ୍ମଦିନ ᱡᱟᱱᱩᱣᱟᱨᱤ 24 ᱛᱟᱹᱨᱤᱠᱷ᱾ ଜାନୁଆରୀ 24 ତାରିଖ। ᱤᱧᱟᱹᱜ ᱡᱚᱱᱢᱚ ᱫᱤᱱ ᱡᱮ ᱦᱤᱞᱳᱜ ᱢᱟᱱᱟᱣ ᱵᱟᱛᱟᱣ ᱦᱩᱭᱩᱜ ᱠᱟᱱᱟ, ମୋ ଜନ୍ମଦିନ ଯେବେ ପାଳନ କରାଯାଉଛି, ᱡᱤᱥᱩᱣᱟᱜ ᱡᱟᱱᱟᱢ ᱫᱤᱱ ᱦᱚᱸ ᱮᱱ ᱦᱤᱞᱳᱜ ᱜᱮ᱾ ଯୀଶୁଙ୍କର ଜନ୍ମଦିନ ମଧ୍ୟ ସେଇ ଦିନ। ᱟᱢᱮᱱ᱾ ଆମେନ୍। ᱪᱮᱫᱟᱜ ᱥᱮ ᱡᱤᱥᱩ ᱱᱤᱛᱚᱜ ᱤᱧ ᱨᱮ ᱢᱮᱱᱟᱭᱟ᱾ କାରଣ ଯୀଶୁ ମୋ ଠାରେ ଅଛନ୍ତି। ᱤᱧ ᱨᱮ ᱢᱮᱱᱟᱭᱟ᱾ ମୋ ଠାରେ ଅଛନ୍ତି। ᱟᱨ ᱤᱧ ᱟᱡ ᱨᱮ ᱢᱮᱱᱟᱹᱧᱟ᱾ ମୁଁ ତାଙ୍କ ଠାରେ ଅଛି। ᱦᱟᱞᱮᱞᱩᱭᱟ᱾ ᱤᱧᱟᱹᱜ ᱡᱟᱱᱟᱢ ᱫᱤᱱ ᱢᱟᱱᱟᱜ ᱠᱟᱱᱟ ᱢᱟᱱᱮ? ମୋ ଜନ୍ମଦିନ ପାଳନ କରାଯାଉଛି ମାନେ? ᱡᱤᱥᱩᱣᱟᱜ ᱡᱟᱱᱟᱢ ᱫᱤᱱ ᱢᱟᱱᱟᱜ ᱠᱟᱱᱟ᱾ ଯୀଶୁଙ୍କର ଜନ୍ମଦିନ ପାଳନ କରାଯାଉଛି। ᱱᱤᱛᱚᱜ 25 ᱛᱟᱹᱨᱤᱠᱷ ᱡᱩᱫᱤ ᱡᱤᱥᱩᱣᱟᱜ ᱧᱩᱛᱩᱢ ᱛᱮ ᱡᱟᱱᱟᱢ ᱫᱤᱱ ᱢᱟᱱᱟᱜ ᱠᱟᱱᱟ ᱢᱟᱱᱮ? 25 ତାରିଖ ଯଦି ଯୀଶୁଙ୍କ ନାମରେ ଜନ୍ମଦିନ ପାଳନ କରାଯାଉଛି, ᱛᱟᱦᱞᱮ ᱤᱧᱟᱹᱜ ᱡᱟᱱᱟᱢ ᱫᱤᱱ ᱢᱟᱱᱟᱜ ᱠᱟᱱᱟ᱾ ମୋ ଜନ୍ମଦିନ ପାଳନ କରାଯାଉଛି। ᱟᱹᱰᱤ ᱜᱚᱲᱵᱚᱲ ᱜᱮᱭᱟ ᱠᱟᱛᱷᱟ᱾ ᱚᱱᱟ ᱛᱮᱜᱮ ᱦᱚᱲ ᱠᱚ ᱢᱮᱱᱟ, "ᱱᱩᱭ ᱫᱚ ᱮᱴᱟᱜ ᱞᱮᱠᱟ ᱥᱤᱠᱠᱷᱟᱭ ᱮᱢᱟ ᱠᱚᱣᱟ᱾" ସେଥିପାଇଁ ଲୋକମାନେ କୁହନ୍ତି, "ଇଏ ଅଲଗା ଟାଇପର ଶିକ୍ଷା ଦିଏ।" ᱜᱟᱲᱵᱟᱲ ᱜᱮᱭᱟ ᱥᱮ? ᱚᱱᱠᱟ ᱞᱮᱠᱟᱱ ᱠᱟᱛᱷᱟ᱾ ଏ ଶିକ୍ଷା ଗଡ଼ବଡ଼ି ଲାଗୁଛି ନା? ᱡᱤᱥᱩᱣᱟᱜ ᱡᱚᱱᱚᱢ ᱫᱤᱱ ᱢᱟᱱᱮ ᱟᱵᱚᱣᱟᱜ ᱡᱚᱱᱚᱢ ᱫᱤᱱ᱾ ଯୀଶୁଙ୍କର ଜନ୍ମଦିନ ମାନେ ଆମର ଜନ୍ମଦିନ। ᱟᱵᱚᱣᱟᱜ ᱡᱚᱱᱚᱢ ᱫᱤᱱ ᱢᱟᱱᱮ ᱡᱤᱥᱩᱣᱟᱜ ᱡᱚᱱᱚᱢ ᱫᱤᱱ᱾ ଆମର ଜନ୍ମଦିନ ମାନେ ଯୀଶୁଙ୍କର ଜନ୍ମଦିନ। ᱮᱠᱫᱚᱢ ᱥᱚᱢᱟᱱ ᱮᱱᱟ᱾ ଏହା ପୁରା ସମାନ ହେଇଗଲାଣି। ᱛᱚᱵᱮ ᱛᱚ ᱥᱚᱢᱟᱱ ᱚᱫᱷᱤᱠᱟᱨ ᱫᱚ ᱦᱩᱭᱩᱜᱼᱟ᱾ ତେବେ ତ ପୁରା ସମାନ ଅଧିକାର ବୋଲି ହୋଇପାରିବ। ᱡᱩᱫᱤ ᱱᱚᱰᱮ ᱵᱟᱢ ᱥᱚᱢᱟᱱ ᱫᱟᱲᱮᱭᱟᱫᱟ, ଯଦି ଏଠାରେ ଆମେ ସମାନ କରିପାରୁନାହୁଁ, ᱛᱟᱦᱞᱮ ᱦᱟᱸᱰᱮ ᱥᱚᱢᱟᱱ ᱚᱫᱷᱤᱠᱟᱨ ᱪᱤᱠᱟᱹᱛᱮ ᱦᱩᱭᱩᱜ ᱛᱟᱢᱟ? ସେଠାରେ ସମାନ ଅଧିକାର କିପରି ହେଇପାରିବ? ᱵᱟᱭᱵᱮᱞ ᱮ ᱢᱮᱱᱫᱟ ᱥᱚᱢᱟᱱ ᱚᱫᱷᱤᱠᱟᱨ ᱮ ᱮᱢ ᱠᱟᱜ ᱢᱮᱭᱟ᱾ ବାଇବେଲ ତ କହୁଛି ସମାନ ଅଧିକାର ଦେଇ ସାରିଛି। ᱡᱤᱥᱩ ᱥᱟᱶᱛᱮ ᱥᱚᱢᱟᱱ ᱚᱫᱷᱤᱠᱟᱨ᱾ ଯୀଶୁଙ୍କ ସହିତ ସମାନ ଅଧିକାର। ᱭᱮᱥ᱾ ᱦᱟᱞᱮᱞᱩᱭᱟ᱾ ᱵᱟᱝ ᱛᱷᱤᱨᱚᱜ ᱥᱟᱱᱟᱧ ᱠᱟᱱᱟ᱾ ᱱᱩᱱᱟᱹᱜ ᱮᱠᱥᱟᱭᱤᱴ ᱤᱭᱟᱹᱧ ᱵᱩᱡᱷᱟᱹᱣ ᱮᱫᱟ, ᱵᱟᱝ ᱛᱷᱤᱨᱚᱜ ᱥᱟᱱᱟᱧ ᱠᱟᱱᱟ᱾ ମାନେ ମୁଁ ଏତେ ଏକ୍ସାଇଟେଡ୍ ଯେ ଆଉ ମାନେ ଚୁପ୍ ହେବା ପାଇଁ ଇଚ୍ଛା କରୁନାହିଁ। ᱠᱟᱛᱷᱟ ᱜᱮ ᱱᱚᱝᱠᱟ ᱩᱰᱩᱠᱚᱜ ᱠᱟᱱᱟ᱾ କଥା ଏପରି ବାହାରୁଛି। ᱦᱟᱞᱮᱞᱩᱭᱟ᱾ ᱤᱧ ᱫᱚ ᱛᱤᱦᱤᱧ ᱫᱷᱟᱹᱵᱤᱡ ᱤᱧ ᱫᱚ ᱱᱚᱣᱟ ᱠᱟᱛᱷᱟ ᱫᱚ ᱵᱟᱹᱧ ᱟᱸᱡᱚᱢ ᱠᱟᱫᱟ ᱚᱠᱚᱭ ᱴᱷᱮᱱ᱾ ଏଇ କଥା ମୁଁ ଆଜି ପର୍ଯ୍ୟନ୍ତ କାହାଠାରେ ମୁଁ ଶୁଣି ନାହିଁ। ᱤᱧ ᱦᱚᱸ ᱛᱤᱥ ᱜᱮ ᱱᱚᱣᱟ ᱠᱟᱛᱷᱟ ᱱᱚᱝᱠᱟ ᱫᱚ ᱵᱟᱹᱧ ᱯᱨᱚᱪᱟᱨ ᱟᱠᱟᱫᱟ᱾ ଏଇ କଥା ମୁଁ କେବେ ମଧ୍ୟ କାହାଠାରେ ପ୍ରଚାର ᱦᱮᱸ, ᱤᱧ ᱨᱮᱱ ᱵᱤᱥᱮᱥ ᱱᱩᱠᱩ ᱛᱤᱱᱟᱹᱜ ᱡᱟᱦᱟᱸᱭ ᱤᱧ ᱥᱟᱶᱛᱮ ᱢᱟᱲᱟᱝ ᱠᱷᱚᱱ ᱵᱚᱲᱚᱫᱤᱱ ᱨᱮᱱᱟᱜ ᱯᱨᱚᱪᱟᱨ ᱤᱧ ᱴᱷᱮᱱ ᱠᱚ ᱟᱸᱡᱚᱢ ᱟᱹᱜᱩ ᱠᱟᱫᱟ, ᱩᱱᱠᱩ ᱠᱩᱞᱤ ᱠᱚᱯᱮ, ᱱᱚᱝᱠᱟᱱᱟᱜ ᱱᱚᱣᱟ ᱠᱟᱛᱷᱟ ᱫᱚ ᱤᱧᱟᱹᱜ ᱢᱚᱪᱟ ᱠᱷᱚᱱ ᱛᱤᱥ ᱜᱮ ᱵᱟᱠᱚ ᱟᱸᱡᱚᱢ ᱟᱠᱟᱫᱟ᱾ ହଁ, ଆପଣମାନେ ᱪᱮᱫ ᱚᱠᱚᱭ ᱟᱸᱡᱚᱢ ᱟᱠᱟᱫᱟ? ମୋ ସହିତ ଯେତେ ଭାଇ ଭଉଣୀ ଆଉ ବିଶ୍ୱାସୀ ଭାଇମାନେ ଅଛନ୍ତି, ଏହିପରି ପ୍ରଚାର ଏମାନଙ୍କଠାରେ ମଧ୍ୟ ମୁଁ ପ୍ରଚାର କରି ନାହିଁ। ᱤᱧ ᱦᱚᱸ ᱵᱟᱹᱧ ᱵᱟᱲᱟᱭᱟ᱾ ମୁଁ ବି ଜାଣିନଥିଲି। ᱟᱯᱮ ᱥᱟᱶᱛᱮ ᱤᱧ ᱦᱚᱸ ᱛᱮᱦᱮᱧ ᱜᱤᱧ ᱵᱟᱲᱟᱭ ᱡᱚᱝ ᱠᱟᱱᱟ᱾ ଆପଣଙ୍କ ସହିତ ମୁଁ ଆଜି ଜାଣୁଅଛି। ᱟᱨ ᱚᱱᱟᱛᱮ ᱟᱹᱰᱤ ᱜᱮ ᱮᱠᱫᱚᱢ ᱮᱠᱥᱟᱭᱴᱮᱰ᱾ ଏଥିପାଇଁ ମୁଁ ବହୁତ ଆନନ୍ଦିତ। ᱦᱟᱞᱮᱞᱩᱭᱟ᱾ ᱯᱨᱚᱵᱷᱩ ᱫᱷᱚᱱᱭᱚᱵᱟᱫ ᱮᱢᱟᱭ ᱯᱮ᱾ ᱡᱤᱥᱩ ᱦᱚᱲᱢᱚ ᱥᱮᱱ ᱛᱮᱫᱚ ᱱᱤᱛ ᱫᱚ ᱵᱟᱵᱚᱱ ᱵᱟᱲᱟᱭ ᱠᱟᱱᱟ᱾ ଯୀଶୁଙ୍କୁ ଶାରୀରିକ ଅନୁସାରେ ଆମେମାନେ ଜାଣୁନାହୁଁ। ᱱᱤᱛ ᱫᱚ ᱦᱚᱲᱢᱚ ᱥᱮᱱ ᱛᱮ ᱡᱩᱫᱤ ᱵᱚᱱ ᱵᱟᱲᱟᱭᱮᱫ ᱠᱷᱟᱱ ᱫᱚ, ଯଦି ଶାରୀରିକ ଅନୁସାରେ ଆମେମାନେ ଯଦି ଜାଣୁଅଛୁ, ᱱᱤᱛ ᱫᱚ ᱟᱵᱚ ᱵᱚᱱ ᱵᱟᱲᱟᱭᱚᱜ ᱠᱟᱱᱟ᱾ ପରସ୍ପର ଆମ୍ଭେମାନେ ଜାଣୁ। ᱤᱧ ᱟᱯᱮᱧ ᱵᱟᱲᱟᱭᱮᱫ ᱯᱮᱭᱟ᱾ ମୁଁ ଆପଣଙ୍କୁ ଜାଣୁଅଛି। ᱟᱯᱮ ᱤᱧ ᱯᱮ ᱵᱟᱲᱟᱭ ᱠᱟᱱᱟ᱾ ଆପଣ ମତେ ଜାଣୁଅଛନ୍ତି। ᱦᱚᱲᱢᱚ ᱥᱮᱱ ᱛᱮ ᱵᱟᱲᱟᱭ ᱛᱮᱭᱟᱜ ᱫᱚ ᱱᱤᱛ ᱫᱚ ᱟᱵᱚ ᱟᱵᱚ ᱵᱷᱤᱛᱤᱨ ᱨᱮ᱾ ଆଉ ଶାରୀରିକ ଅନୁସାରେ ଆଉ ଜାଣିବା ଆମ୍ଭମାନଙ୍କ ମଧ୍ୟରେ। ᱢᱮᱱᱠᱷᱟᱱ ᱡᱤᱥᱩ ᱫᱚ ᱪᱮᱫ ᱞᱮᱠᱟ ᱵᱚᱱ ᱵᱟᱲᱟᱭ ᱠᱟᱱᱟ ᱱᱤᱛ ᱫᱚ? ଯୀଶୁଙ୍କୁ କିପରି ଆମେମାନେ ଜାଣୁଅଛୁ? ᱩᱱᱤ ᱫᱚ ᱟᱛᱢᱤᱠ ᱥᱮᱱ ᱛᱮ᱾ ତାଙ୍କୁ ଆତ୍ମିକ ଭାବରେ ଜାଣୁଅଛୁ। ᱦᱟᱞᱮᱞᱩᱭᱟ᱾ ᱚᱱᱟ ᱦᱚᱛᱮᱡ ᱛᱮ ᱡᱤᱥᱩᱣᱟᱜ ᱡᱟᱦᱟᱱᱟᱜ ᱯᱷᱳᱴᱳ ᱥᱮ ᱯᱤᱠᱪᱟᱨ ᱚᱲᱟᱜ ᱨᱮ ᱟᱞᱚ ᱯᱮ ᱫᱚᱦᱚᱭᱟ᱾ ଏଥିପାଇଁ ଯେ ଯୀଶୁଙ୍କର କୌଣସି ଫଟୋ ବା ପିକ୍ଚର ଆପଣମାନେ ଘରେ ରଖନ୍ତୁ ନାହିଁ। ᱱᱚᱣᱟ ᱥᱤᱥᱴᱮᱢ ᱫᱚ ᱠᱮᱛᱷᱚᱞᱤᱠ ᱠᱚ ᱠᱚ ᱟᱹᱜᱩ ᱟᱠᱟᱫᱟ᱾ ଏହି ସିଷ୍ଟମ କାଥଲିକ ମାନେ ଆଣିଅଛନ୍ତି। ᱩᱱᱠᱩ ᱫᱚ ᱡᱤᱥᱩ ᱫᱚ ᱦᱚᱲᱢᱚ ᱥᱮᱱ ᱛᱮᱜᱮ ᱠᱚ ᱧᱮᱞᱮᱭᱟ᱾ ଆଜି ପର୍ଯ୍ୟନ୍ତ ସେମାନେ ଯୀଶୁଙ୍କୁ ଶାରୀରିକ ଅନୁସାରେ ଦେଖନ୍ତି। ᱩᱱᱠᱩ ᱥᱟᱶ ᱥᱟᱶᱛᱮ ᱱᱚᱝᱠᱟᱱ ᱠᱷᱨᱤᱥᱴᱟᱱ ᱠᱚᱦᱚᱸ ᱠᱚ ᱦᱚᱲᱢᱚ ᱥᱮᱱ ᱛᱮᱜᱮ ᱡᱤᱥᱩ ᱠᱚ ᱧᱮᱞᱮᱭᱟ᱾ ଏଥିପାଇଁ ଆଉ ଏପରି ଖ୍ରୀଷ୍ଟିଆନ ମାନେ ମଧ୍ୟ ଯୀଶୁଙ୍କୁ ଶାରୀରିକ ଅନୁସାରେ ଦେଖନ୍ତି। ᱚᱱᱟᱛᱮ ᱡᱤᱥᱩᱣᱟᱜ ᱯᱷᱳᱴᱳ ᱠᱚ ᱫᱚᱦᱚᱭᱟ᱾ ଏଥିପାଇଁ ଯୀଶୁଙ୍କ ଫଟୋ ରଖନ୍ତି। ᱢᱩᱨᱛᱤ ᱠᱚ ᱫᱚᱦᱚᱭᱟ᱾ ତାଙ୍କ ମୂର୍ତ୍ତି ରଖନ୍ତି। ᱢᱮᱱᱠᱷᱟᱱ ᱤᱧᱟᱹᱜ ᱚᱲᱟᱜ ᱨᱮᱫᱚ ᱵᱟᱹᱱᱩᱜ ᱠᱚᱣᱟ ᱚᱱᱟ ᱠᱚᱫᱚ᱾ ମୋ ଘରେ ନାହିଁ ସେସବୁ। ᱤᱧᱟᱹᱜ ᱚᱲᱟᱜ ᱨᱮᱫᱚ ᱚᱱᱟ ᱠᱚᱫᱚ ᱵᱟᱹᱱᱩᱜᱼᱟ᱾ ମୋ ଘରେ ସେସବୁ କିଛି ନାହିଁ। ᱡᱤᱥᱩᱣᱟᱜ ᱯᱷᱳᱴᱳ ᱵᱟᱹᱱᱩᱜᱼᱟ᱾ ଯୀଶୁଙ୍କ ଫଟୋ ନାହିଁ। ᱡᱤᱥᱩᱣᱟᱜ ᱢᱩᱨᱛᱤ ᱵᱟᱹᱱᱩᱜᱼᱟ᱾ ଯୀଶୁଙ୍କ ମୂର୍ତ୍ତି ନାହିଁ। ᱪᱮᱫᱟᱜ ᱵᱟᱹᱱᱩᱜᱼᱟ? କାହିଁକି ନାହିଁ? ᱪᱮᱫᱟᱜ ᱥᱮ ᱡᱤᱥᱩ ᱫᱚ ᱦᱚᱲᱢᱚ ᱥᱮᱱ ᱛᱮᱫᱚ ᱵᱟᱹᱧ ᱵᱟᱲᱟᱭ ᱠᱟᱱᱟ᱾ ଯୀଶୁଙ୍କୁ ମୁଁ ଶରୀର ଅନୁସାରେ ଜାଣି ନାହିଁ। ᱡᱟᱦᱟᱸᱭᱟᱜ ᱦᱚᱲᱢᱚ ᱵᱟᱹᱱᱩᱜᱼᱟ, ଯାହାର ଶରୀର ନାହିଁ, ᱩᱱᱤᱭᱟᱜ ᱫᱚ ᱯᱷᱳᱴᱳ ᱵᱟᱹᱱᱩᱜᱼᱟ᱾ ତାର ଫଟୋ ନାହିଁ। ᱡᱟᱦᱟᱸᱭᱟᱜ ᱦᱚᱲᱢᱚ ᱵᱟᱹᱱᱩᱜᱼᱟ, ଯାହାର ଶରୀର ନାହିଁ, ᱩᱱᱤᱭᱟᱜ ᱫᱚ ᱢᱩᱨᱛᱤ ᱵᱟᱹᱱᱩᱜᱼᱟ᱾ ତାର ମୂର୍ତ୍ତି ବି ନାହିଁ। ᱦᱟᱞᱮᱞᱩᱭᱟ᱾ ᱦᱟᱞᱮᱞᱩᱭᱟ᱾ ᱟᱛᱢᱟ᱾ ଆତ୍ମା। ᱱᱚᱰᱮ ᱦᱚᱸ ᱢᱮᱱᱟᱭᱟ᱾ ଏଠାରେ ଅଛନ୍ତି। ᱟᱢᱮᱨᱤᱠᱟ ᱨᱮᱦᱚᱸ ᱢᱮᱱᱟᱭᱟ᱾ ଆମେରିକାରେ ମଧ୍ୟ ଅଛନ୍ତି। ᱱᱚᱰᱮ ᱦᱚᱸ ᱢᱮᱱᱟᱭᱟ᱾ ଏଠାରେ ଅଛନ୍ତି। ᱥᱚᱨᱜᱚ ᱨᱮᱦᱚᱸ ᱢᱮᱱᱟᱭᱟ᱾ ସ୍ୱର୍ଗରେ ମଧ୍ୟ ଅଛନ୍ତି। ᱪᱮᱫ ᱞᱮᱠᱟᱱ ᱢᱩᱨᱛᱤ ᱵᱮᱱᱟᱣ ᱩᱱᱤᱭᱟᱜ? ତାଙ୍କ ମୂର୍ତ୍ତି କିପରି ସୃଷ୍ଟି କରିବେ? ᱩᱱᱤᱭᱟᱜ ᱢᱩᱨᱛᱤ ᱫᱚ ᱪᱮᱫ ᱞᱮᱠᱟᱱᱟᱜ ᱵᱮᱱᱟᱣ? ତାଙ୍କ ମୂର୍ତ୍ତି କିଭଳି ତିଆରି କରିବେ? ᱢᱤᱫ ᱥᱟᱶᱛᱮ ᱱᱚᱰᱮ ᱦᱚᱸ ᱢᱮᱱᱟᱭᱟ᱾ ଏକ ସଙ୍ଗରେ ଏଠାରେ ମଧ୍ୟ ଅଛନ୍ତି। ᱟᱢᱮᱨᱤᱠᱟ ᱨᱮ ᱢᱮᱱᱟᱭᱟ᱾ ଆମେରିକାରେ ମଧ୍ୟ ଅଛନ୍ତି। ᱢᱤᱫ ᱥᱟᱶᱛᱮ ᱱᱚᱣᱟ ᱫᱷᱟᱹᱨᱛᱤ ᱨᱮᱦᱚᱸ ᱢᱮᱱᱟᱭᱟ᱾ ଏକ ସଙ୍ଗରେ ଏଇ ଜଗତରେ ମଧ୍ୟ ଅଛନ୍ତି। ᱥᱚᱨᱜᱚ ᱨᱮᱦᱚᱸ᱾ ସ୍ୱର୍ଗରେ ମଧ୍ୟ ଅଛନ୍ତି। ᱩᱱᱤᱭᱟᱜ ᱫᱚ ᱪᱮᱫ ᱞᱮᱠᱟᱱ ᱢᱩᱨᱛᱤᱢ ᱵᱮᱱᱟᱣᱟ? ତାଙ୍କ ମୂର୍ତ୍ତି କିଭଳି ଗଢ଼ିବେ? ᱵᱟᱲᱟᱭ ᱠᱮᱫᱟ ᱯᱮ? ବୁଝିପାରିଲେ? ᱵᱩᱡᱽ ᱠᱮᱫᱟ ᱯᱮ ᱱᱚᱣᱟ ᱨᱮᱱᱟᱜ ᱢᱟᱱᱮ? ବୁଝିପାରିଲେ ଏହାର ଅର୍ଥ? ᱦᱟᱞᱮᱞᱩᱭᱟ᱾ ᱚᱱᱟᱛᱮ ᱡᱤᱥᱩ ᱫᱚ ᱯᱷᱳᱴᱳ ᱨᱮ, ᱢᱩᱨᱛᱤ ᱨᱮ ᱟᱞᱚ ᱯᱮ ᱯᱟᱸᱡᱟᱭᱟ᱾ ଏଥିପାଇଁ ଯୀଶୁଙ୍କୁ ଫଟୋରେ ବା ମୂର୍ତ୍ତିରେ ଖୋଜନ୍ତୁ ନାହିଁ। ᱡᱤᱥᱩ ᱫᱚ ᱟᱯᱮ ᱨᱮ ᱢᱮᱱᱟᱭᱟ᱾ ଯୀଶୁ ଆପଣଙ୍କ ଠାରେ ଅଛନ୍ତି। ᱱᱚᱝᱠᱟ ᱫᱚ ᱟᱞᱚ ᱯᱮ ᱥᱮᱨᱮᱧᱟ᱾ ଏପରି ଗାଆନ୍ତୁ ନାହିଁ। ᱦᱮᱸ, ᱥᱮᱸᱫᱽᱨᱟ ᱥᱮᱸᱫᱽᱨᱟ ᱛᱤᱧ ᱞᱟᱸᱜᱟ ᱪᱟᱵᱟᱭᱮᱱᱟ, ᱚᱱᱟ ଖୋଜି ଖୋଜି ମୁଁ ହାଲିଆ ହେଇଗଲିଣି। ᱚᱱᱠᱟ ᱟᱞᱚ ᱯᱮ ᱥᱮᱨᱮᱧᱟ᱾ ଏପରି ଗାଆନ୍ତୁ ନାହିଁ। ᱢᱮᱱᱠᱷᱟᱱ ᱱᱚᱝᱠᱟ ᱥᱮᱨᱮᱧ ᱯᱮ᱾ ଏପରି ଗାଆନ୍ତୁ। ᱤᱧ ᱨᱮ ᱡᱤᱥᱩ ᱢᱮᱱᱟᱭᱟ᱾ ମୋ ଠାରେ ଯୀଶୁ ଅଛନ୍ତି। ᱟᱨ ᱡᱤᱥᱩ ᱤᱧ ᱨᱮ ᱢᱮᱱᱟᱭᱟ᱾ ମୁଁ ଯୀଶୁଙ୍କ ଠାରେ ଅଛି। ᱡᱤᱥᱩ ᱤᱧ ᱨᱮ ᱢᱮᱱᱟᱭᱟ᱾ ଯୀଶୁ ମୋ ଠାରେ ଅଛନ୍ତି। ᱟᱨ ᱤᱧ ᱡᱤᱥᱩ ᱨᱮ ᱢᱮᱱᱟᱭᱟ᱾ ମୁଁ ଯୀଶୁଙ୍କ ଠାରେ ଅଛି। ᱦᱟᱞᱮᱞᱩᱭᱟ᱾ ᱦᱟᱞᱮᱞᱩᱭᱟ᱾ ᱫᱟᱜ ᱱᱟᱹᱲᱤ ᱞᱮᱠᱟ ᱡᱤᱥᱩ ᱟᱢ ᱥᱟᱶ ᱨᱮ, ᱟᱢ ᱵᱮᱜᱚᱨ ᱤᱧ ᱱᱟᱪᱟᱨ ᱢᱟᱹᱱᱢᱤ᱾ ᱡᱤᱥᱩ ᱡᱩᱫᱤ ᱤᱧ ᱨᱮ ᱵᱟᱹᱱᱩᱭᱟ, ᱟᱵᱚ ᱨᱮ ᱵᱟᱹᱱᱩᱭᱟ, ᱛᱟᱦᱞᱮ ᱪᱮᱫ ᱜᱮ ᱵᱟᱵᱚᱱ ᱪᱤᱠᱟᱹ ᱫᱟᱲᱮᱭᱟᱜᱼᱟ᱾ ଯୀଶୁ ଯଦି ଆମ ଠାରେ ନାହାନ୍ତି, ତାହେଲେ ଆମେ କିଛି କରିପାରିବାନି। ᱚᱱᱟᱛᱮ ᱡᱤᱥᱩ ᱨᱮ ᱛᱟᱦᱮᱱ ᱯᱮ᱾ ଏଥିପାଇଁ ଯୀଶୁରେ ରୁହନ୍ତୁ। ᱡᱤᱥᱩ ᱟᱯᱮ ᱨᱮ ᱫᱚᱦᱚᱭᱮ ᱯᱮ᱾ ଆପଣଙ୍କ ଠାରେ ଯୀଶୁଙ୍କୁ ରଖନ୍ତୁ। ᱟᱢᱮᱱ᱾ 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 ᱦᱟᱞᱮᱞᱩᱭᱟ᱾